ᱡᱚᱦᱟᱨ, ᱤᱧ ᱥᱩᱨᱮᱱᱫᱨᱚ ᱥᱚᱨᱮᱱ ᱟᱨ ᱱᱚᱣᱟ ᱫᱟ ᱥᱚᱨᱮᱱ ᱥᱳ ᱨᱮᱧ ᱥᱟᱱᱟᱢᱤᱧ ᱟᱛᱟᱝ ᱫᱟᱨᱟᱢᱮᱫ ᱯᱮᱭᱟ᱾ ᱛᱮᱦᱮᱧ ᱱᱚᱣᱟ ᱥᱳ ᱨᱮ ᱤᱧ ᱥᱚᱸᱜᱮ ᱢᱟᱨᱟᱝ ᱯᱮᱲᱟ ᱞᱮᱠᱟᱛᱮ ᱢᱮᱱᱟᱭᱟ᱾ ᱢᱟᱨᱟᱝ ᱯᱮᱲᱟ ᱠᱟᱱᱟᱭ, ᱩᱢᱮᱨ ᱫᱚ ᱠᱚᱢ ᱜᱮᱛᱟᱭᱟ, ᱢᱮᱱᱠᱷᱟᱱ ᱢᱟᱨᱟᱝ ᱥᱟᱠᱥᱤᱭᱟᱛ ᱨᱮᱱ, ᱢᱟᱨᱟᱝ ᱦᱟᱥᱛᱤ ᱨᱮᱱ, ᱢᱟᱨᱟᱝ ᱭᱳᱜᱽᱫᱟᱱ ᱨᱮᱱ, ᱢᱟᱨᱟᱝ ᱯᱮᱲᱟ ᱞᱮᱠᱟᱛᱮ ᱛᱮᱦᱮᱧ ᱱᱚᱰᱮ ᱢᱮᱱᱟᱭᱟ ᱤᱧ ᱥᱚᱸᱜᱮ ᱢᱚᱱᱰᱚᱞ ᱢᱩᱨᱢᱩ᱾ ᱢᱚᱱᱰᱚᱞ ᱢᱩᱨᱢᱩ ᱚᱠᱚᱭ ᱫᱚ ᱥᱤᱫᱩ ᱠᱟᱹᱱᱦᱩ ᱢᱩᱨᱢᱩ ᱨᱮᱱ ᱵᱚᱝᱥᱚᱡᱽ ᱠᱟᱱ, ᱪᱷᱟᱴᱷᱟ, ᱭᱟᱱᱤ ᱛᱩᱨᱩᱭ ᱵᱚᱝᱥᱚᱡᱽ ᱨᱮᱱ ᱯᱨᱚᱛᱤᱱᱤᱫᱷᱤ ᱠᱟᱱᱟᱭ᱾ ᱢᱚᱱᱰᱚᱞ ᱢᱩᱨᱢᱩ ᱟᱹᱰᱤ ᱡᱟᱜᱽᱨᱩᱠ, ᱟᱹᱰᱤ ᱥᱤᱠᱥᱤᱛ ᱟᱨ ᱟᱹᱰᱤ ᱥᱟᱢᱟᱡᱤᱠ ᱠᱟᱨᱭᱚ ᱨᱮ ᱦᱮᱞᱢᱮᱞ ᱛᱮ ᱛᱟᱦᱮᱱᱤᱡ ᱠᱚᱲᱟ ᱠᱟᱱᱟᱭ᱾ ᱟᱨ ᱛᱤᱦᱤᱧ ᱤᱧ ᱥᱚᱸᱜᱮ ᱢᱮᱱᱟᱭᱟ᱾ ᱫᱮᱞᱟ ᱩᱱᱤ ᱵᱚᱱ ᱟᱛᱟᱝ ᱫᱟᱨᱟᱢᱮᱭᱟ ᱴᱨᱟᱭᱤᱵᱽ ᱴᱤᱵᱷᱤ ᱨᱮ, ᱟᱨ ᱚᱱᱟ ᱥᱟᱶ ᱥᱟᱶᱛᱮ ᱩᱱᱤᱭᱟᱜ ᱛᱮᱦᱮᱧ ᱟᱲᱟᱝ ᱵᱚᱱ ᱟᱸᱡᱚᱢᱟ, ᱩᱱᱤᱭᱟᱜ ᱵᱤᱪᱟᱹᱨ ᱵᱚᱱ ᱟᱸᱡᱚᱢ ᱛᱤᱭᱳᱜᱟ᱾ ᱛᱚ ᱢᱚᱱᱰᱚᱞ ᱡᱤ, ᱴᱨᱟᱭᱤᱵᱽ ᱴᱤᱵᱷᱤ ᱨᱮ ᱟᱢᱟᱜ ᱟᱹᱰᱤ ᱟᱹᱰᱤ ᱥᱟᱹᱜᱩᱱ ᱫᱟᱨᱟᱢ᱾ ᱡᱚᱦᱟᱨ, ᱡᱚᱦᱟᱨ᱾ ᱪᱚᱞᱚ ᱞᱟᱝ ᱮᱦᱚᱵᱟ ᱚᱲᱟᱜ ᱨᱮᱭᱟᱜ, ᱟᱹᱛᱩ ᱨᱮᱭᱟᱜ, ᱥᱚᱢᱟᱡᱽ ᱠᱚ ᱨᱮᱭᱟᱜ ᱠᱟᱛᱷᱟ ᱠᱷᱚᱱ ᱜᱮ᱾ ᱚᱲᱟᱜ ᱨᱮ ᱚᱠᱚᱭ ᱠᱚ ᱢᱮᱱᱟᱜ ᱠᱚᱣᱟ, ᱟᱯᱮ ᱛᱤᱱᱟᱹᱜ ᱵᱚᱭᱦᱟᱣᱟ ᱯᱮ, ᱚᱲᱟᱜ ᱨᱮ ᱚᱠᱚᱭ ᱠᱚ ᱢᱮᱱᱟᱜ ᱠᱚᱣᱟ ᱟᱨ ᱪᱮᱫ ᱠᱚᱠᱚ ᱪᱤᱠᱟ ᱵᱟᱲᱟᱭᱮᱫᱟ? ᱟᱞᱮ ᱥᱟᱱᱛᱷᱟᱞ ᱦᱩᱞ 1855 ᱱᱤᱛ ᱥᱤᱫᱩ ᱠᱟᱹᱱᱦᱩ ᱵᱚᱝᱥᱚᱡᱽ ᱯᱚᱨᱤᱵᱟᱨ ᱨᱮ ᱟᱞᱮ ᱫᱚ 17 ᱴᱤ ᱯᱚᱨᱤᱵᱟᱨ ᱞᱮ ᱦᱩᱭ ᱠᱟᱱᱟ᱾ ᱟᱨ ᱞᱟᱥᱴ ᱡᱮᱱᱟᱨᱮᱥᱚᱱ ᱪᱷᱟᱴᱴᱟ ᱯᱤᱲᱦᱤ ᱪᱟᱞᱟᱜ ᱠᱟᱱ ᱛᱟᱞᱮᱭᱟ᱾ ᱟᱨ 16 ᱜᱷᱟᱨᱚᱸᱡᱽ ᱨᱮᱱ ᱠᱟᱱᱟᱞᱮ᱾ 16 ᱜᱷᱟᱨᱚᱸᱡᱽ ᱨᱮᱱ ᱞᱟᱜᱽᱵᱷᱟᱜᱽ 70, 80 ᱢᱮᱢᱵᱟᱨᱥ ᱢᱮᱱᱟᱜ ᱞᱮᱭᱟ ᱱᱤᱛ ᱫᱚ᱾ 70-80 ᱜᱚᱴᱮᱡ᱾ ᱡᱤ᱾ ᱪᱮᱫ ᱠᱚ ᱯᱚᱨᱤᱥᱛᱷᱤᱛᱤ ᱨᱮ ᱢᱮᱱᱟᱜ ᱠᱚᱣᱟ, ᱪᱮᱫ ᱠᱚ ᱪᱤᱠᱟ ᱵᱟᱲᱟᱭᱮᱫᱟ? ᱠᱷᱮᱛᱤ ᱵᱟᱲᱤ ᱟᱨ ᱪᱮᱫ ᱠᱚ ᱠᱟᱹᱢᱤ ᱠᱟᱡᱽ ᱠᱚ ᱪᱤᱠᱟ ᱵᱟᱲᱟᱭᱮᱫᱟ? ᱡᱟᱦᱟᱸ ᱥᱟᱱᱛᱷᱟᱞ ᱦᱩᱞ ᱵᱚᱱ ᱨᱚᱲᱮᱫ ᱠᱟᱱ, ᱧᱮᱞᱮᱫ ᱠᱟᱱ, ᱠᱟᱛᱷᱟᱭᱮᱫ ᱠᱟᱱ ᱵᱚᱱ, ᱟᱞᱮ ᱵᱚᱝᱥᱚᱡᱽ ᱯᱚᱨᱤᱵᱟᱨ ᱥᱮ ᱤᱧ ᱦᱚᱸ, ᱟᱞᱮ ᱦᱚᱸ ᱡᱚᱛᱚ ᱟᱹᱰᱤ ᱜᱚᱨᱵᱚ ᱞᱮ ᱵᱩᱡᱷᱟᱹᱣ ᱮᱫᱟ ᱠᱤ ᱱᱚᱣᱟ ᱫᱤᱥᱚᱢ ᱞᱟᱹᱜᱤᱫ, ᱱᱚᱣᱟ ᱡᱤᱣᱤ ᱞᱟᱹᱜᱤᱫ, ᱱᱚᱣᱟ ᱡᱚᱞ ᱡᱚᱝᱜᱚᱞ ᱡᱟᱢᱤᱱ ᱞᱟᱹᱜᱤᱫ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱚᱱᱟ ᱥᱟᱶ ᱥᱟᱶ ᱛᱟᱢᱟᱢ ᱵᱤᱨ ᱠᱚ ᱟᱠᱚᱣᱟᱜ ᱢᱟᱭᱟᱝ ᱜᱟᱰᱟ ᱠᱚ ᱟᱹᱛᱩ ᱠᱮᱫᱟ᱾ ᱟᱨ ᱱᱚᱣᱟ ᱵᱚᱝᱥᱚᱡᱽ, ᱤᱧ ᱦᱚᱸ ᱚᱱᱟ ᱵᱚᱝᱥᱚᱡᱽ ᱨᱮᱱ ᱠᱟᱱ ᱜᱤᱭᱟᱹᱧ, ᱪᱷᱟᱴᱴᱟ ᱯᱤᱲᱦᱤ᱾ ᱤᱧ ᱦᱚᱸ ᱟᱹᱰᱤ ᱜᱚᱨᱵᱚ ᱜᱤᱧ ᱵᱩᱡᱷᱟᱹᱣ ᱮᱫᱟ᱾ ᱞᱮᱠᱤᱱ ᱡᱟᱦᱟᱸ ᱥᱤᱫᱩ ᱠᱟᱹᱱᱦᱩᱣᱟᱜ ᱠᱩᱠᱢᱩ ᱛᱟᱦᱮᱸ ᱠᱟᱱ, ᱢᱮᱱ ᱞᱮᱫᱟ ᱠᱤᱱ, "ᱠᱟᱨᱳ ᱭᱟ ᱢᱟᱨᱳ, ᱤᱝᱨᱮᱡᱽ ᱦᱟᱢᱟᱨᱮ ᱢᱟᱴᱤ ᱪᱷᱳᱲᱳ", ᱥᱟᱹᱨᱤᱜᱮ ᱩᱱᱠᱤᱱᱟᱜ ᱠᱟᱛᱷᱟ ᱯᱩᱨᱟᱹᱣᱱᱟ᱾ ᱟᱨ ᱚᱱᱟ ᱛᱮᱜᱮ ᱟᱵᱚᱣᱟᱜ ᱡᱚᱞ ᱡᱚᱝᱜᱚᱞ ᱦᱟᱥᱟ ᱠᱚ, ᱡᱤᱣᱤ ᱠᱚ, ᱫᱷᱟᱹᱨᱛᱤ ᱱᱟᱹᱲᱤ ᱵᱮᱱᱟᱣᱱᱟ᱾ ᱞᱮᱠᱤᱱ ᱟᱞᱮ ᱵᱚᱝᱥᱚᱡᱽ ᱯᱚᱨᱤᱵᱟᱨ ᱱᱚᱜᱼᱚᱭ ᱡᱷᱟᱲᱠᱷᱚᱸᱰ ᱫᱤᱥᱚᱢ ᱧᱟᱢ ᱠᱟᱛᱮ 20 ᱥᱟᱞ, 21 ᱥᱟᱞ ᱦᱩᱭᱱᱟ᱾ ᱟᱨ ᱥᱟᱶ ᱥᱟᱶᱛᱮ ᱱᱚᱣᱟ ᱟᱡᱟᱫᱤ ᱞᱟᱹᱜᱤᱫ ᱟᱵᱚᱨᱮᱱ ᱠᱚ ᱞᱟᱹᱲᱦᱟᱹᱭ ᱞᱮᱱ 70-72 ᱵᱚᱪᱷᱚᱨ ᱦᱩᱭᱱᱟ᱾ ᱞᱮᱠᱤᱱ ᱡᱟᱦᱟᱸ ᱩᱱᱠᱩᱣᱟᱜ ᱠᱩᱠᱢᱩ ᱛᱟᱦᱮᱸ ᱠᱟᱱ ᱟᱵᱚᱨᱮᱱ ᱵᱤᱨ ᱵᱟᱱᱴᱟᱣᱟᱜ, ᱚᱱᱟ ᱦᱤᱥᱟᱹᱵ ᱛᱮ ᱱᱤᱛ ᱫᱚ ᱪᱮᱫ ᱦᱚᱸ ᱵᱟᱝ ᱦᱩᱭ ᱠᱟᱱᱟ᱾ ᱚᱱᱟ ᱤᱭᱟᱹᱛᱮ ᱟᱞᱮ ᱜᱷᱟᱨᱚᱸᱡᱽ ᱦᱚᱸ ᱱᱤᱛᱚᱜ ᱟᱴᱠᱟᱨ ᱞᱮ ᱵᱩᱡᱷᱟᱹᱣ ᱫᱟ, ᱡᱟᱦᱟᱸ ᱠᱩᱠᱢᱩ ᱛᱮ ᱟᱵᱚᱨᱮᱱ ᱠᱚ ᱞᱟᱹᱲᱦᱟᱹᱭ ᱞᱮᱱ, ᱚᱱᱟ ᱦᱚᱸ ᱱᱤᱛ ᱦᱚᱸ ᱚᱱᱟ ᱜᱷᱟᱨᱚᱸᱡᱽ ᱨᱮᱭᱟᱜ ᱢᱩᱞᱵᱷᱩᱛ ᱥᱩᱵᱤᱫᱷᱟ ᱦᱚᱸ᱾ 70-80 ᱜᱚᱴᱮᱡ ᱜᱷᱟᱨᱚᱸᱡᱽ ᱨᱮᱱ ᱦᱚᱲᱮᱢ ᱞᱟᱹᱭ ᱠᱮᱫ ᱠᱚᱣᱟ, ᱩᱱᱠᱩ ᱨᱮᱱ ᱵᱚᱝᱥᱚᱡᱽ ᱨᱮᱱ ᱦᱚᱲᱮᱢ ᱞᱟᱹᱭ ᱠᱮᱫ ᱠᱚᱣᱟ, ᱚᱱᱟ ᱠᱚ ᱢᱩᱫᱽᱨᱮ ᱛᱤᱱᱟᱹᱜ ᱦᱚᱲ ᱠᱚ ᱱᱩᱠᱨᱤ ᱠᱟᱱᱟ? ᱟᱞᱮ ᱱᱤᱛᱚᱜ ᱱᱩᱠᱨᱤ ᱨᱮᱭᱟᱜ ᱢᱚᱛᱞᱚᱵ ᱥᱚᱨᱠᱟᱨᱤ ᱱᱩᱠᱨᱤ ᱭᱟ ᱯᱨᱟᱭᱵᱷᱮᱴ ᱱᱩᱠᱨᱤ? ᱟᱞᱮ 17-18 ᱯᱚᱨᱤᱵᱟᱨ ᱨᱮ ᱯᱩᱱᱭᱟ ᱠᱚ ᱱᱩᱠᱨᱤ ᱠᱟᱱ ᱛᱟᱞᱮᱭᱟ, ᱥᱚᱨᱠᱟᱨᱤ ᱡᱚᱵ ᱨᱮ ᱢᱮᱱᱟᱜ ᱠᱚᱣᱟ, ᱤᱱᱟᱹᱜ ᱜᱮ ᱢᱮᱱᱟᱜ ᱞᱮᱭᱟ᱾ ᱟᱪᱪᱷᱟ, ᱪᱮᱫ ᱞᱮᱠᱟᱱ ᱡᱚᱵ ᱨᱮ ᱢᱮᱱᱠᱷᱟᱱ? ᱱᱚᱣᱟ ᱫᱚ ᱵᱞᱚᱠ ᱞᱮᱵᱮᱞ ᱨᱮᱭᱟᱜ ᱠᱟᱱᱟ, ᱠᱤ ᱚᱱᱟ ᱚᱧᱪᱚᱞ ᱨᱮ ᱠᱚᱨᱢᱪᱟᱨᱤ ᱨᱩᱯ ᱛᱮ ᱢᱮᱱᱟᱜ ᱠᱚᱣᱟ, ᱡᱮᱥᱮ ᱱᱚᱣᱟ ᱡᱟᱹᱛᱤ ᱱᱤᱣᱟᱥ ᱠᱚ ᱨᱤᱯᱳᱨᱴ ᱫᱟ, ᱟᱨ ᱚᱠᱚᱭ ᱫᱚ ᱠᱞᱟᱨᱠ ᱨᱮ ᱢᱮᱱᱟᱜ ᱠᱚᱣᱟ, ᱱᱚᱣᱟ ᱚᱧᱪᱚᱞ ᱵᱞᱚᱠ ᱞᱮᱵᱮᱞ ᱨᱮ ᱢᱮᱱᱟᱜ ᱥᱤᱠᱥᱟ ᱛᱤᱱᱟᱹᱜ ᱦᱟᱹᱵᱤᱡ ᱢᱮᱱᱟᱜ ᱛᱟᱯᱮᱭᱟ? ᱢᱚᱛᱞᱚᱵ ᱩᱱᱠᱩ ᱵᱚᱝᱥᱚᱡᱽ ᱠᱚ ᱛᱟᱞᱟᱨᱮ ᱡᱚᱛᱚ ᱠᱷᱚᱱ ᱡᱟᱹᱥᱛᱤ ᱥᱤᱠᱥᱤᱛ ᱦᱚᱲ ᱛᱤᱱᱟᱹᱜ ᱦᱟᱹᱵᱤᱡ ᱮ ᱯᱟᱲᱦᱟᱣᱟ? ᱡᱟᱦᱟᱸ ᱠᱚ ᱧᱟᱢ ᱵᱟᱲᱟ ᱟᱠᱟᱫ ᱱᱚᱣᱟ ᱡᱚᱵ ᱱᱚᱠᱨᱤ, ᱩᱱᱠᱩ ᱫᱚ ᱜᱨᱮᱡᱩᱭᱮᱥᱚᱱ ᱞᱮᱵᱮᱞ ᱨᱮ ᱢᱮᱱᱟᱜ ᱠᱚᱣᱟ, ᱤᱱᱴᱟᱨ ᱵᱟᱫ ᱜᱨᱮᱡᱩᱭᱮᱥᱚᱱ ᱠᱟᱜᱼᱟ ᱠᱚ, ᱟᱨ ᱚᱠᱚᱭ ᱫᱚ ᱵᱤᱪ ᱨᱮ ᱵᱨᱮᱠ ᱞᱮᱱᱟ, ᱚᱱᱟ ᱛᱟᱞᱟ ᱨᱮᱜᱮ ᱱᱚᱠᱨᱤ ᱠᱚ ᱧᱟᱢ ᱠᱮᱫᱟ, ᱟᱫᱚ ᱚᱱᱟ ᱜᱨᱮᱡᱩᱭᱮᱥᱚᱱ ᱞᱮᱵᱮᱞ ᱨᱮ᱾ ᱜᱨᱮᱡᱩᱭᱮᱥᱚᱱ ᱠᱚ ᱡᱟᱹᱥᱛᱤ ᱪᱮᱛᱟᱱ ᱫᱚ ᱵᱟᱹᱱᱩᱜ ᱠᱚᱣᱟ? ᱦᱚᱸ, ᱱᱤᱛ ᱫᱷᱟᱹᱨᱤᱡ ᱫᱚ ᱢᱚᱛᱞᱚᱵ MA, PhD ᱫᱚ ᱵᱟᱹᱱᱩᱜ ᱠᱚᱣᱟ? ᱵᱟᱹᱱᱩᱜ ᱞᱮᱭᱟ᱾ ᱠᱤ ᱚᱱᱟ ᱤᱭᱟᱹᱛᱮ ᱵᱟᱹᱱᱩᱜ ᱞᱮᱭᱟ ᱠᱤ ᱟᱞᱮ ᱦᱚᱸ ᱡᱟᱦᱟᱸ ᱛᱤᱱᱟᱹᱜ ᱥᱤᱪᱪᱷᱟ ᱞᱮ ᱦᱟᱛᱟᱣ ᱮᱫᱟ, ᱟᱯᱱᱟᱨᱟᱜ ᱡᱟᱦᱟᱸ ᱛᱤᱱᱟᱹᱜ ᱞᱮ ᱠᱩᱨᱩᱢᱩᱴᱩ ᱠᱟᱛᱮ ᱞᱮ ᱯᱚᱭᱥᱟ ᱞᱮ ᱜᱮᱱᱮᱫ ᱠᱟᱱ, ᱯᱚᱭᱥᱟ ᱞᱮ ᱠᱟᱢᱟᱣᱮᱫ ᱠᱟᱱ, ᱚᱱᱟ ᱦᱚᱛᱮ ᱛᱮᱜᱮ ᱡᱟᱦᱟᱱᱟᱜ ᱚᱱᱠᱟᱱᱟᱜ ᱥᱚᱨᱠᱟᱨ ᱠᱷᱚᱱ ᱫᱚ ᱥᱟᱹᱦᱤᱫ ᱯᱚᱨᱤᱵᱟᱨ ᱞᱟᱹᱜᱤᱫ ᱫᱚ ᱚᱱᱠᱟᱱᱟᱜ ᱥᱩᱵᱤᱫᱷᱟ ᱫᱚ ᱵᱟᱹᱱᱩᱜᱼᱟ ᱱᱚᱣᱟ ᱥᱤᱪᱪᱷᱟ ᱞᱟᱹᱜᱤᱫ ᱫᱚ᱾ ᱚᱱᱟ ᱠᱷᱟᱹᱛᱤᱨ ᱛᱮ ᱵᱟᱞᱮ ᱯᱟᱲᱦᱟᱣ ᱫᱟᱲᱮᱭᱟᱜ ᱠᱟᱱᱟ ᱞᱟᱦᱟ ᱥᱮᱫ ᱟᱞᱮ᱾ ᱟᱜᱟᱨ ᱱᱚᱣᱟ ᱧᱮᱞ ᱠᱷᱟᱱ ᱥᱚᱨᱠᱟᱨᱤ ᱥᱩᱵᱤᱫᱷᱟ ᱛᱤᱱᱟᱹᱜ ᱦᱚᱲ ᱠᱚ ᱧᱟᱢ ᱮᱫᱟ? ᱛᱤᱱᱟᱹᱜ 17-18ᱴᱤ ᱯᱚᱨᱤᱵᱟᱨ ᱨᱮ ᱛᱤᱱᱟᱹᱜ ᱦᱚᱲ ᱥᱚᱨᱠᱟᱨᱤ ᱥᱩᱵᱤᱫᱷᱟ ᱠᱚ ᱧᱟᱢ ᱮᱫᱟ? ᱢᱚᱛᱞᱚᱵ ᱥᱟᱢᱟᱡᱤᱠ ᱯᱮᱱᱥᱚᱱ, ᱚᱱᱟ ᱠᱚ? ᱟᱵᱟᱥ ᱠᱚ ᱨᱮᱭᱟᱜ, ᱚᱲᱟᱜ ᱠᱚᱠᱚ ᱧᱟᱢ ᱵᱟᱲᱟ ᱟᱠᱟᱫᱟ? 18 ᱯᱚᱨᱤᱵᱟᱨ ᱨᱮ ᱟᱞᱮ 11ᱴᱤ ᱞᱮᱠᱟ ᱟᱵᱟᱥ ᱞᱮ ᱧᱟᱢ ᱟᱠᱟᱫᱼᱟ᱾ ᱥᱚᱨᱠᱟᱨ ᱠᱷᱚᱱ ᱟᱵᱟᱥ ᱠᱚ ᱮᱢᱟᱣ ᱟᱠᱟᱫ ᱞᱮᱭᱟ᱾ ᱟᱨ ᱱᱚᱜᱼᱚᱭ ᱥᱚᱨᱠᱟᱨ ᱠᱷᱚᱱ ᱱᱤᱛᱚᱜ ᱫᱚ ᱯᱩᱱᱭᱟ ᱠᱚ ᱱᱚᱠᱨᱤ ᱠᱟᱱ ᱛᱟᱞᱮᱭᱟ᱾ ᱥᱚᱨᱠᱟᱨᱤ ᱭᱳᱡᱽᱱᱟ ᱫᱚ ᱟᱞᱮ ᱫᱚ ᱵᱤᱥᱮᱥ ᱟᱜᱟᱨ ᱵᱚᱝᱥᱚᱡᱽ ᱦᱚᱱᱮ ᱠᱮ ᱱᱟᱛᱮ ᱵᱟᱨᱭᱟ ᱜᱮ ᱥᱩᱵᱤᱫᱷᱟ ᱞᱮᱠᱟᱞᱮ ᱧᱟᱢ ᱟᱠᱟᱫᱼᱟ᱾ ᱢᱤᱫᱴᱮᱱ ᱟᱵᱟᱥ, ᱥᱟᱹᱦᱤᱫ ᱯᱚᱨᱤᱵᱟᱨ ᱦᱚᱱᱮ ᱠᱮ ᱱᱟᱛᱮ, ᱟᱨ ᱱᱚᱜᱼᱚᱭ ᱢᱤᱫᱴᱮᱱ ᱱᱚᱠᱨᱤ᱾ ᱚᱱᱟ ᱦᱚᱸ ᱥᱟᱱᱟᱢ ᱫᱚ ᱵᱟᱠᱚ ᱧᱟᱢ ᱯᱩᱨᱟᱹᱣ ᱠᱟᱫᱟ? ᱦᱮᱸ, ᱯᱩᱨᱟᱹ ᱵᱟᱞᱮ ᱧᱟᱢ ᱟᱠᱟᱫᱟ᱾ ᱢᱚᱛᱞᱚᱵ 10-11 ᱴᱩᱠᱩ ᱧᱟᱢ ᱠᱟᱫᱟ᱾ ᱦᱮᱸ, ᱱᱤᱛᱚᱜ ᱚᱱᱟᱨᱮ ᱯᱮᱭᱟ ᱯᱩᱱᱭᱟ ᱵᱟᱹᱠᱤ ᱢᱮᱱᱟᱜᱼᱟ᱾ ᱟᱪᱪᱷᱟ, ᱥᱚᱦᱤᱫ ᱜᱨᱟᱢ ᱵᱤᱠᱟᱥ ᱭᱳᱡᱽᱱᱟ ᱮᱦᱚᱵ ᱞᱮᱱᱟ 2017 ᱨᱮ᱾ ᱦᱟᱞᱟᱝᱠᱤ ᱵᱤᱨᱥᱟ ᱢᱩᱱᱰᱟᱣᱟᱜ ᱟᱹᱛᱩᱧ ᱥᱮᱱ ᱞᱮᱱᱟ, ᱚᱸᱰᱮ ᱦᱚᱸ ᱵᱟᱹᱧ ᱧᱮᱞ ᱛᱤᱭᱳᱜ ᱞᱮᱫᱟ ᱡᱮ ᱚᱱᱟ ᱞᱮᱠᱟᱛᱮ ᱡᱟᱦᱟᱱ ᱥᱩᱵᱤᱫᱷᱟ ᱚᱸᱰᱮ ᱚᱱᱟ ᱟᱹᱛᱩ ᱨᱮ ᱥᱮᱴᱮᱨ ᱟᱠᱟᱱ᱾ ᱟᱯᱮ ᱟᱹᱛᱩ ᱨᱮᱭᱟᱜ ᱪᱮᱫ ᱯᱚᱨᱤᱥᱛᱷᱤᱛᱤ ᱢᱮᱱᱟᱜᱼᱟ? ᱢᱚᱛᱞᱚᱵ, ᱱᱚᱞ ᱛᱮ ᱫᱟᱜ ᱦᱤᱡᱩᱜ ᱠᱟᱱᱟ ᱥᱮ ᱵᱟᱝ? ᱚᱲᱟᱜ ᱥᱟᱱᱟᱢ ᱦᱚᱲᱟᱜ ᱯᱟᱠᱠᱟ ᱢᱮᱱᱟᱜᱼᱟ ᱥᱮ ᱵᱟᱝ? ᱵᱤᱡᱽᱞᱤ ᱢᱮᱱᱟᱜᱼᱟ ᱥᱮ ᱵᱟᱝ? ᱚᱱᱟ ᱠᱚ ᱨᱮᱭᱟᱜ ᱯᱚᱨᱤᱥᱛᱷᱤᱛᱤ ᱪᱮᱫ ᱞᱮᱠᱟ? ᱡᱟᱦᱟᱸ ᱥᱚᱦᱤᱫ ᱜᱨᱟᱢ ᱭᱳᱡᱽᱱᱟ, ᱥᱚᱨᱠᱟᱨᱤ ᱡᱚᱱ ᱠᱟᱞᱭᱟᱱ ᱭᱳᱡᱽᱱᱟᱭ ᱪᱟᱞᱟᱣᱮᱫ ᱠᱟᱱ, ᱱᱤᱛ ᱫᱷᱟᱹᱨᱤᱡ ᱫᱚ ᱵᱷᱚᱜᱽᱱᱟᱰᱤ ᱡᱟᱦᱟᱸ ᱥᱤᱫᱩ ᱠᱟᱹᱱᱩᱣᱟᱜ ᱡᱚᱱᱚᱢ ᱚᱲᱟᱜ ᱠᱟᱱ, ᱯᱨᱟᱭ ᱫᱚ ᱡᱚᱛᱚ ᱦᱚᱲ ᱜᱮ, ᱟᱞᱮ ᱦᱚᱸᱞᱮ ᱧᱟᱢ ᱠᱮᱫᱟ᱾ ᱚᱱᱟ ᱥᱟᱶ ᱥᱟᱶᱛᱮ ᱟᱹᱛᱩ ᱨᱮᱱ ᱦᱚᱲ ᱦᱚᱸ ᱡᱚᱛᱚ ᱞᱮᱠᱟ ᱥᱚᱦᱤᱫ ᱜᱨᱟᱢ, ᱥᱚᱦᱤᱫ ᱟᱣᱟᱥ ᱠᱚ ᱧᱟᱢ ᱠᱟᱜ ᱜᱮᱭᱟ᱾ ᱧᱟᱢ ᱠᱟᱜ ᱜᱮᱭᱟ ᱠᱚ᱾ ᱫᱟᱜ ᱠᱚ ᱨᱮᱭᱟᱜ ᱚᱱᱛᱮ ᱟᱹᱰᱤ ᱯᱟᱨᱮᱥᱟᱱᱤ, ᱢᱩᱥᱠᱤᱞ ᱢᱮᱱᱟᱜᱼᱟ᱾ ᱫᱟᱜ ᱠᱚ ᱨᱮᱭᱟᱜ ᱪᱟᱯᱟᱠᱚᱞ ᱴᱷᱤᱠ ᱜᱮᱛᱟ ᱯᱮᱭᱟ ᱥᱮ ᱱᱚᱞ ᱛᱮ ᱫᱟᱜ ᱯᱮ ᱧᱩᱭᱮᱫᱟ? ᱚᱸᱰᱮ ᱯᱮᱭᱡᱚᱞ ᱨᱮᱭᱟᱜ ᱯᱟᱭᱤᱯ ᱫᱚᱠᱚ ᱞᱟᱜᱟᱣ ᱟᱠᱟᱫ ᱜᱮᱭᱟ ᱟᱞᱮ ᱴᱷᱮᱱ, ᱞᱮᱠᱤᱱ ᱴᱟᱝᱠᱤ ᱦᱚᱸᱠᱚ ᱞᱟᱜᱟᱣ ᱟᱠᱟᱫ ᱜᱮᱭᱟ, ᱞᱮᱠᱤᱱ ᱤᱱᱟᱹᱜ ᱠᱟᱯᱷᱤ ᱥᱟᱞ ᱦᱩᱭᱮᱱ ᱠᱷᱟᱹᱛᱤᱨ ᱛᱮᱦᱚᱸ ᱱᱤᱛ ᱫᱷᱟᱹᱨᱤᱡ ᱜᱮ ᱯᱮᱭᱡᱚᱞ ᱨᱮᱭᱟᱜ ᱥᱩᱵᱤᱫᱷᱟ ᱫᱚ ᱵᱟᱞᱮ ᱧᱟᱢ ᱮᱫᱟ᱾ ᱵᱚᱞᱮ ᱫᱟᱜ ᱫᱚ ᱵᱟᱝ ᱦᱤᱡᱩᱜ ᱠᱟᱱᱟ, ᱮᱠᱮᱱ ᱠᱷᱟᱹᱞᱤ ᱴᱟᱝᱠᱤ ᱯᱮ ᱧᱮᱞ ᱛᱤᱭᱳᱜ ᱮᱫᱟ᱾ ᱚᱱᱮ ᱜᱮ 30 ᱡᱩᱱ ᱦᱩᱞ ᱢᱟᱦᱟ ᱵᱚ ᱢᱮᱱᱮᱫ ᱠᱟᱱ, ᱦᱩᱞ ᱫᱤᱵᱚᱥ ᱵᱚ ᱢᱮᱱᱮᱫ ᱠᱟᱱ, ᱢᱟᱱᱟᱣ ᱵᱟᱛᱟᱣᱮᱫ ᱠᱟᱱ ᱵᱚᱱ, ᱚᱱᱟ ᱥᱟᱶ ᱥᱟᱶᱛᱮ ᱥᱤᱫᱩ ᱠᱟᱹᱱᱩᱣᱟᱜ ᱡᱚᱱᱚᱢ ᱡᱚᱭᱚᱱᱛᱤ 11 ᱮᱯᱨᱤᱞ, ᱚᱱᱟ ᱵᱤᱥᱮᱥ ᱫᱩ ᱚᱵᱥᱚᱨ ᱨᱮᱜᱮ ᱯᱮᱭᱡᱚᱞ ᱨᱮᱭᱟᱜ ᱫᱟᱜ ᱠᱚ ᱮᱢᱟ᱾ ᱡᱮᱭᱥᱮ ᱜᱮ 12 ᱛᱟᱹᱨᱤᱠᱷ ᱪᱟᱵᱟᱜᱼᱟ, ᱡᱮᱭᱥᱮ ᱜᱮ ᱡᱩᱱ ᱠᱮ ᱵᱟᱫ ᱡᱩᱞᱟᱭ ᱵᱚᱞᱚᱜᱼᱟ, ᱚᱱᱟ ᱫᱚ ᱯᱮᱭᱡᱚᱞ ᱨᱮᱭᱟᱜ ᱥᱩᱵᱤᱫᱷᱟ ᱥᱮ ᱯᱟᱱᱤ ᱨᱮᱭᱟᱜ ᱡᱟᱦᱟᱸ ᱠᱚ ᱥᱟᱯᱞᱟᱭ ᱨᱮᱭᱟᱜ, ᱚᱱᱟ ᱫᱚ ᱪᱟᱵᱟᱭᱮᱱᱟ᱾ ᱠᱷᱟᱱᱤ ᱵᱤᱥᱮᱥ 11 ᱮᱯᱨᱤᱞ ᱡᱚᱭᱚᱱᱛᱤ᱾ ᱛᱤᱱ ᱡᱚᱠᱷᱚᱡ ᱩᱱᱠᱩ ᱢᱟᱨᱟᱝ ᱦᱚᱲ ᱠᱚ ᱦᱤᱡᱩᱜᱼᱟ ᱚᱸᱰᱮ, ᱩᱱ ᱚᱠᱛᱮ ᱠᱷᱟᱹᱞᱤ ᱫᱟᱜ ᱧᱮᱞᱚᱜᱼᱟ ᱱᱚᱞ ᱨᱮ᱾ ᱦᱳᱭ, ᱦᱳᱭ᱾ ᱫᱟᱜ ᱩᱱ ᱡᱚᱠᱷᱚᱡ ᱜᱮ ᱦᱤᱡᱩᱜᱼᱟ᱾ ᱢᱟᱨᱟᱝ ᱦᱚᱲ ᱠᱚ ᱦᱤᱡᱩᱜ ᱠᱷᱟᱱ ᱱᱚᱞ ᱨᱮᱦᱚᱸ ᱫᱟᱜ ᱦᱤᱡᱩᱜᱼᱟ, ᱩᱱᱠᱩ ᱠᱚ ᱨᱩᱣᱟᱹᱲ ᱞᱮᱱᱠᱷᱟᱱ ᱫᱟᱜ ᱦᱚᱸ ᱨᱩᱣᱟᱹᱲ ᱪᱟᱞᱟᱜᱼᱟ᱾ ᱨᱩᱣᱟᱹᱲ ᱪᱟᱞᱟᱜᱼᱟ, ᱦᱳᱭ, ᱱᱚᱝᱠᱟ ᱥᱛᱷᱤᱛᱤ᱾ ᱟᱪᱪᱷᱟ, ᱱᱚᱣᱟ ᱯᱚᱨᱤᱥᱛᱷᱤᱛᱤ ᱧᱮᱞ ᱠᱟᱛᱮ ᱟᱯᱮ ᱠᱚ ᱛᱟᱞᱟᱨᱮ ᱪᱮᱫ ᱵᱤᱪᱟᱹᱨ ᱦᱩᱭᱩᱜᱼᱟ? ᱟᱯᱮ ᱪᱩᱸᱠᱤ 17-18 ᱴᱤ ᱯᱚᱨᱤᱵᱟᱨ ᱢᱮᱱᱟᱜ ᱠᱚᱣᱟ, ᱪᱮᱫ ᱯᱮ ᱦᱩᱫᱤᱥᱟ, ᱪᱮᱫ ᱯᱮ ᱟᱯᱮ ᱯᱮ ᱵᱤᱪᱟᱹᱨᱟ, ᱜᱟᱸᱜᱚᱱᱟ? ᱟᱞᱮ ᱫᱩᱠ ᱜᱮᱞᱮ ᱵᱩᱡᱷᱟᱹᱣᱟ ᱠᱤ ᱟᱵᱚ ᱵᱚᱱ ᱦᱩᱫᱤᱥ ᱠᱮᱫᱟ ᱠᱤ ᱵᱟᱝ, ᱱᱚᱜᱼᱚᱭ ᱟᱡᱟᱫᱤ ᱵᱚᱱ ᱧᱟᱢ ᱠᱮᱫᱟ, ᱡᱷᱟᱲᱠᱷᱚᱸᱰ ᱫᱤᱥᱚᱢ ᱵᱚᱱ ᱧᱟᱢ ᱠᱮᱫᱟ, ᱟᱵᱚᱣᱟᱜ ᱥᱟᱥᱚᱱ ᱫᱚ ᱟᱵᱚ ᱛᱮᱵᱚᱱ ᱪᱟᱞᱟᱣᱟ, ᱟᱵᱚᱣᱟᱜ ᱚᱫᱷᱤᱠᱟᱨ ᱟᱯᱱᱟᱨ ᱛᱮᱵᱚᱱ ᱧᱟᱢᱟ᱾ ᱞᱮᱠᱤᱱ ᱚᱱᱠᱟ ᱫᱚ ᱱᱤᱛ ᱨᱮ ᱧᱮᱞ ᱨᱮ ᱟᱹᱰᱤ ᱵᱤᱯᱨᱤᱛ ᱜᱮ ᱵᱩᱡᱷᱟᱹᱜ ᱠᱟᱱᱟ᱾ ᱚᱸᱰᱮ ᱡᱟᱭᱜᱮ ᱚᱸᱰᱮ ᱡᱟᱦᱟᱱᱟᱜ ᱚᱱᱠᱟᱱ ᱥᱩᱵᱤᱫᱷᱟ ᱫᱚ ᱵᱟᱹᱱᱩᱜᱼᱟ ᱵᱷᱚᱜᱽᱱᱟᱰᱤ ᱨᱮᱦᱚᱸ, ᱞᱮᱠᱤᱱ ᱟᱞᱮ ᱦᱚᱸᱞᱮ ᱢᱟᱱᱛᱷᱟᱱ ᱪᱤᱱᱛᱟᱹᱱᱟ ᱠᱤ ᱱᱚᱜᱼᱚᱭ ᱟᱹᱰᱤ ᱜᱚᱨᱵᱚ ᱨᱮᱢᱟ ᱠᱟᱛᱷᱟ ᱞᱮ ᱵᱩᱡᱷᱟᱹᱣ ᱜᱮᱭᱟ ᱠᱤ ᱱᱚᱣᱟ ᱥᱤᱫᱩ ᱠᱟᱹᱱᱦᱩᱣᱟᱜ ᱡᱚᱱᱚᱢ ᱫᱷᱟᱹᱨᱛᱤ ᱨᱮ ᱢᱮᱱᱟᱜ ᱵᱚᱱᱟ, ᱩᱱᱠᱩ ᱨᱮ ᱵᱚᱝᱥᱚᱡᱽ ᱠᱟᱱ ᱜᱮᱭᱟ ᱵᱚᱱ, ᱞᱮᱠᱤᱱ ᱡᱟᱦᱟᱸ ᱦᱤᱥᱟᱹᱵ ᱛᱮ ᱡᱷᱟᱲᱠᱷᱚᱸᱰ ᱱᱤᱛᱚᱜ ᱰᱮᱵᱷᱞᱚᱯᱢᱮᱱᱴ ᱫᱚᱨᱠᱟᱨ ᱠᱟᱱᱟ, ᱥᱮ ᱟᱵᱚ ᱫᱤᱥᱚᱢ ᱨᱮᱱ ᱛᱤᱱᱟᱹᱜ ᱟᱹᱫᱤᱵᱟᱹᱥᱤ ᱢᱩᱞᱵᱟᱥᱤ ᱩᱱᱠᱩᱣᱟᱜ ᱦᱚᱠ ᱚᱫᱷᱤᱠᱟᱨ, ᱡᱟᱦᱟᱱᱟᱜ ᱢᱳᱣᱞᱤᱠ ᱚᱫᱷᱤᱠᱟᱨ ᱠᱟᱱ ᱛᱟᱠᱚ, ᱚᱱᱟ ᱠᱚᱦᱚᱸ ᱱᱤᱛ ᱨᱮ ᱵᱚᱧᱪᱤᱛ ᱢᱮᱱᱟᱜ ᱠᱚᱣᱟ᱾ ᱟᱹᱰᱤ ᱫᱩᱠ ᱜᱮ ᱵᱩᱡᱷᱟᱹᱜᱼᱟ, ᱟᱹᱰᱤ ᱜᱮ ᱢᱟᱱᱛᱷᱟᱱ ᱪᱤᱱᱛᱟᱹᱱ ᱠᱟᱛᱮ ᱦᱚᱸ ᱫᱩᱠ ᱫᱚ ᱵᱩᱡᱷᱟᱹᱜ ᱜᱮᱭᱟ᱾ ᱠᱟᱛᱷᱟ ᱞᱮ ᱫᱚᱦᱚᱭ ᱜᱮᱭᱟ, ᱞᱮᱠᱤᱱ ᱠᱟᱛᱷᱟ ᱫᱚᱦᱚ ᱠᱟᱛᱮ ᱦᱚᱸ ᱱᱚᱣᱟ ᱨᱮᱭᱟᱜ ᱥᱚᱢᱚᱥᱥᱟ ᱨᱮᱭᱟᱜ ᱥᱚᱢᱟᱫᱷᱟᱱ ᱫᱚ ᱟᱹᱰᱤ ᱠᱚᱢ ᱜᱮ, ᱱᱟᱦᱤ ᱠᱮ ᱵᱟᱨᱟᱵᱚᱨ᱾ ᱞᱟᱹᱴᱩ ᱞᱟᱹᱴᱩ ᱚᱫᱷᱤᱠᱟᱨᱤ, ᱥᱚᱨᱠᱟᱨᱤ ᱚᱫᱷᱤᱠᱟᱨᱤ ᱠᱚ ᱦᱤᱡᱩᱜ ᱜᱮᱭᱟ ᱟᱯᱮ ᱟᱹᱛᱩ ᱛᱮ? ᱦᱮᱡ ᱵᱟᱲᱟ ᱜᱮᱭᱟ ᱠᱚ? ᱥᱮ ᱵᱚᱪᱷᱚᱨ ᱨᱮ ᱢᱤᱫ ᱫᱤᱱ ᱜᱮᱠᱚ ᱦᱤᱡᱩᱜᱼᱟ? ᱦᱮᱡ ᱫᱚᱠᱚ ᱦᱤᱡᱩᱜ ᱜᱮᱭᱟ, ᱵᱟᱝ ᱫᱚ ᱵᱟᱝ᱾ ᱚᱱᱮ ᱥᱤᱫᱩ ᱠᱟᱹᱱᱦᱩᱣᱟᱜ ᱡᱟᱦᱟᱸ ᱡᱚᱱᱚᱢ ᱢᱟᱦᱟ ᱵᱚ ᱢᱟᱱᱟᱣᱮᱫ ᱠᱟᱱ, ᱡᱚᱭᱚᱱᱛᱤ, 11 ᱮᱯᱨᱤᱞ ᱟᱨ 30 ᱡᱩᱱ ᱦᱩᱞ ᱢᱟᱦᱟ, ᱚᱱᱟ ᱞᱟᱦᱟ ᱠᱷᱚᱡ ᱢᱤᱫ ᱫᱤᱱ ᱵᱟᱨ ᱫᱤᱱ ᱞᱟᱦᱟ ᱠᱷᱚᱡ ᱪᱮᱫ ᱠᱚ ᱵᱟᱝ, ᱚᱱᱟ ᱠᱷᱟᱱᱮ ᱯᱷᱚᱨᱢᱟᱞᱤᱴᱤ ᱫᱤᱠᱷᱟᱣᱟ ᱞᱟᱹᱜᱤᱫ ᱠᱤ CM ᱦᱤᱡᱩᱜ ᱠᱟᱱᱟᱭ, ᱯᱨᱚᱫᱷᱟᱱ ᱢᱚᱱᱛᱨᱤ ᱦᱤᱡᱩᱜ ᱠᱟᱱᱟᱭ, ᱥᱮ ᱞᱟᱹᱴᱩ ᱢᱚᱱᱛᱨᱤ ᱠᱚ ᱦᱤᱡᱩᱜ ᱠᱟᱱᱟ, ᱚᱱᱟ ᱥᱟᱢᱱᱮ ᱨᱮᱠᱚ ᱥᱟᱯᱷ ᱥᱟᱯᱷᱟᱭ ᱠᱮᱫ ᱜᱮ᱾ ᱟᱨ ᱡᱮᱭᱥᱮ ᱜᱮ ᱚᱱᱟ ᱠᱚ ᱪᱟᱵᱟᱭᱮᱱ ᱯᱨᱳᱜᱨᱟᱢ, ᱛᱟᱭᱚᱢ ᱛᱮᱫᱚ ᱡᱟᱦᱟᱱ ᱵᱚᱝᱥᱚᱡᱽ ᱯᱚᱨᱤᱵᱟᱨ ᱨᱮᱦᱚᱸ ᱠᱩᱞᱤ ᱞᱟᱹᱜᱤᱫ ᱵᱟᱠᱚ ᱦᱤᱡᱩᱜᱼᱟ ᱪᱮᱫ ᱪᱮᱫ ᱥᱚᱢᱚᱥᱥᱟ, ᱥᱮ ᱱᱚᱣᱟ ᱵᱷᱚᱜᱽᱱᱟᱰᱤ ᱟᱹᱛᱩ ᱨᱮ ᱪᱮᱫ ᱪᱮᱫ ᱵᱚᱱ ᱰᱮᱵᱷᱞᱚᱯ ᱢᱟ, ᱵᱤᱠᱟᱥ ᱞᱟᱹᱜᱤᱫ ᱪᱮᱫ ᱪᱮᱫ ᱨᱚᱱᱱᱤᱛᱤ ᱵᱚᱱ ᱵᱮᱱᱟᱣ, ᱚᱱᱟ ᱠᱚ ᱵᱟᱵᱚᱫ ᱫᱚ ᱟᱪᱟᱨ ᱵᱤᱪᱟᱹᱨ ᱞᱟᱹᱜᱤᱫ ᱵᱟᱠᱚ ᱦᱤᱡᱩᱜᱼᱟ᱾ ᱟᱹᱛᱩ ᱨᱮ ᱥᱠᱩᱞ ᱢᱮᱱᱟᱜᱼᱟ? ᱦᱮᱸ, ᱥᱠᱩᱞ ᱢᱮᱱᱟᱜ ᱜᱮᱭᱟ, ᱥᱚᱨᱠᱟᱨᱤ ᱥᱠᱩᱞ ᱢᱮᱱᱟᱜᱼᱟ᱾ ᱛᱤᱱᱟᱹᱜ ᱠᱞᱟᱥ ᱦᱟᱹᱵᱤᱡ? ᱚᱱᱟ ᱫᱚ 8 ᱠᱞᱟᱥ ᱫᱷᱟᱹᱨᱤᱡ᱾ 8 ᱠᱞᱟᱥ ᱫᱷᱟᱹᱨᱤᱡ᱾ ᱛᱚ ᱤᱱᱟᱹ ᱠᱟᱛᱮ ᱫᱚ ᱚᱠᱟᱛᱮ ᱯᱟᱲᱦᱟᱜ ᱪᱟᱞᱟᱜ ᱯᱮ? ᱚᱱᱟ ᱚᱸᱰᱮ ᱠᱷᱚᱱ ᱚᱱᱮ ᱵᱟᱨᱦᱮᱴ ᱢᱤᱰᱤᱞ ᱥᱠᱩᱞ᱾ ᱟᱪᱪᱷᱟ, ᱛᱤᱱᱟᱹᱜ ᱥᱟᱺᱜᱤᱧᱟ? ᱟᱨ ᱱᱚᱸᱰᱮ ᱠᱷᱚᱱ ᱵᱟᱨᱦᱮᱴ, ᱵᱷᱚᱜᱽᱱᱟᱰᱤ ᱠᱷᱚᱱ ᱫᱚ 3 ᱠᱤᱞᱳᱢᱤᱴᱟᱨ ᱜᱟᱱ ᱦᱩᱭᱩᱜᱼᱟ᱾ 3 ᱠᱤᱞᱳᱢᱤᱴᱟᱨ᱾ ᱜᱤᱫᱽᱨᱟᱹ ᱠᱚ ᱯᱟᱲᱦᱟᱜ ᱠᱟᱱ ᱜᱮᱭᱟ? ᱦᱮᱸ, ᱯᱟᱲᱦᱟᱜ ᱩᱢᱮᱨ ᱜᱤᱫᱽᱨᱟᱹ ᱫᱚᱠᱚ ᱢᱮᱱᱮᱫ ᱠᱟᱱ ᱜᱮᱭᱟ? ᱯᱟᱲᱦᱟᱜ ᱜᱤᱫᱽᱨᱟᱹ, ᱩᱢᱮᱨ ᱜᱤᱫᱽᱨᱟᱹ ᱫᱚᱠᱚ ᱯᱟᱲᱦᱟᱜ ᱠᱟᱱ ᱜᱮᱭᱟ᱾ ᱟᱫᱚ ᱡᱟᱦᱟᱸ ᱞᱮᱠᱟ ᱚᱸᱰᱮ ᱠᱷᱚᱱ ᱠᱚ ᱤᱱᱴᱟᱨ ᱫᱟ, ᱢᱮᱴᱨᱤᱠ ᱫᱟᱠᱚ, ᱛᱟᱭᱚᱢ ᱛᱮ ᱯᱚᱭᱥᱟ ᱠᱚ ᱚᱵᱷᱟᱵᱽ ᱜᱮ ᱠᱟᱨᱚᱱ ᱩᱱᱠᱩ ᱦᱚᱸ ᱞᱟᱦᱟ ᱥᱮᱫ ᱵᱟᱠᱚ ᱪᱟᱞᱟᱣ ᱫᱟᱲᱮᱭᱟᱜ ᱠᱟᱱᱟ᱾ ᱪᱟᱥᱟ ᱛᱤᱱᱟᱹᱜ ᱦᱩᱭᱩᱜ ᱠᱟᱱᱟ? ᱛᱤᱱᱟᱹᱜ ᱠᱟᱛᱮ ᱡᱟᱭᱜᱟ ᱢᱮᱱᱟᱜ ᱛᱟᱯᱮᱭᱟ? ᱟᱞᱮ 16-18 ᱯᱚᱨᱤᱵᱟᱨ ᱨᱮ, ᱟᱞᱮ ᱵᱚᱝᱥᱚᱡᱽ ᱯᱚᱨᱤᱵᱟᱨ ᱨᱮ ᱴᱳᱴᱟᱞ 60 ᱵᱤᱜᱷᱟ ᱢᱮᱱᱟᱜᱼᱟ᱾ 60 ᱵᱤᱜᱷᱟ ᱨᱮ ᱟᱞᱮ 17-18 ᱯᱚᱨᱤᱵᱟᱨ ᱞᱮ ᱦᱩᱭᱱᱟ, ᱜᱷᱟᱨᱚᱸᱡᱽ ᱞᱮ ᱦᱩᱭᱱᱟ᱾ ᱛᱚ ᱯᱨᱚᱛᱮᱠ ᱯᱷᱮᱢᱤᱞᱤ ᱨᱮ ᱵᱩᱡᱷᱟᱹᱣ ᱠᱟᱜ ᱢᱮ 5-6 ᱵᱤᱜᱷᱟ ᱠᱟᱛᱮ ᱰᱤᱵᱷᱟᱭᱤᱰ ᱠᱟᱜᱼᱟ ᱞᱮ᱾ ᱵᱟᱥ ᱠᱷᱟᱹᱞᱤ ᱡᱚᱢ ᱜᱮᱠᱚ? ᱦᱮᱸ, ᱡᱚᱢ ᱥᱩᱢᱩᱝ ᱨᱮᱜᱮ ᱢᱮᱱᱟᱜ ᱞᱮᱭᱟ᱾ ᱡᱚᱢ ᱥᱩᱢᱩᱝ ᱜᱮ ᱢᱮᱱᱟᱜ ᱵᱚᱱᱟ᱾ ᱦᱳᱭ᱾ ᱦᱚᱲ ᱠᱚ ᱦᱟᱱᱛᱮ ᱱᱟᱛᱮ ᱠᱟᱹᱢᱤ ᱠᱚ ᱪᱟᱞᱟᱜ ᱜᱮᱭᱟ? ᱵᱟᱝᱜᱟᱞ ᱠᱟᱹᱢᱤ ᱡᱮᱥᱮ ᱟᱵᱚ ᱥᱮᱫ ᱠᱷᱚᱱ ᱠᱚ ᱪᱟᱞᱟᱜᱼᱟ, ᱥᱟᱱᱛᱟᱞ ᱠᱚᱠᱚ ᱠᱟᱹᱢᱤ ᱠᱚ ᱪᱟᱞᱟᱜᱼᱟ, ᱯᱟᱞᱟᱭᱚᱱ ᱚᱠᱟ ᱫᱚᱢ ᱢᱮᱱ ᱫᱟᱲᱮᱭᱟᱜᱼᱟ, ᱯᱟᱞᱟᱭᱚᱱ, ᱵᱚᱝᱥᱚᱡᱽ ᱯᱚᱨᱤᱵᱟᱨ ᱦᱚᱸᱠᱚ ᱯᱟᱞᱟᱭᱚᱱᱚᱜ ᱠᱟᱱᱟ? ᱦᱮᱸ, ᱟᱞᱮ ᱯᱚᱨᱤᱵᱟᱨ ᱨᱮᱫᱚ ᱱᱤᱛ ᱫᱷᱟᱹᱨᱤᱡ ᱫᱚ ᱟᱹᱣᱨᱤ ᱠᱚ ᱪᱟᱞᱟᱜᱼᱟ᱾ ᱵᱚᱞᱮ ᱟᱯᱮ ᱥᱚᱦᱤᱫ ᱯᱚᱨᱤᱵᱟᱨ ᱨᱮ? ᱦᱮᱸ, ᱥᱚᱦᱤᱫ ᱯᱚᱨᱤᱵᱟᱨ ᱨᱮᱫᱚ ᱵᱟᱨᱦᱮ ᱥᱮᱫ ᱠᱟᱹᱢᱤ ᱞᱟᱹᱜᱤᱫ ᱫᱚ ᱟᱹᱣᱨᱤ ᱠᱚ ᱪᱟᱞᱟᱜᱼᱟ᱾ ᱟᱫᱚ ᱚᱱᱟ ᱟᱥᱯᱟᱥ ᱜᱮ ᱡᱟᱦᱟᱱᱟᱜ ᱞᱳᱠᱟᱞ ᱨᱮᱭᱟᱜ ᱡᱟᱦᱟᱱᱟᱜ ᱨᱳᱡᱽᱜᱟᱨ ᱢᱮᱱᱟᱜ, ᱚᱱᱟ ᱠᱚᱨᱮ ᱠᱚ ᱠᱟᱹᱢᱤ ᱵᱟᱲᱟᱭ ᱛᱟᱞᱮᱭᱟ᱾ ᱢᱟᱱᱨᱮᱜᱟ ᱠᱚᱨᱮ ᱠᱟᱹᱢᱤ? ᱦᱮᱸ, ᱢᱟᱱᱨᱮᱜᱟ ᱨᱮᱭᱟᱜ ᱡᱟᱦᱟᱸ ᱭᱳᱡᱽᱱᱟ ᱪᱟᱞᱟᱜ ᱠᱟᱱᱟ, ᱚᱱᱟ ᱨᱮᱜᱮ ᱠᱟᱹᱢᱤ ᱵᱟᱲᱟᱭᱟᱠᱚ᱾ ᱟᱪᱪᱷᱟ, ᱢᱤᱫᱴᱮᱡ ᱚᱠᱛᱮ ᱦᱩᱭ ᱠᱟᱱᱟ ᱦᱩᱰᱤᱧ ᱢᱟᱪᱷᱟ ᱵᱨᱮᱠ ᱨᱮᱭᱟᱜ, ᱵᱨᱮᱠ ᱦᱟᱛᱟᱣ ᱞᱟᱹᱜᱤᱫ, ᱤᱱᱟᱹᱛᱮ ᱟᱨᱦᱚᱸ ᱱᱚᱣᱟ ᱜᱟᱞᱢᱟᱨᱟᱣ ᱞᱟᱦᱟ ᱥᱮᱫ ᱤᱫᱤᱭᱟ᱾ ᱵᱨᱮᱠ ᱛᱟᱭᱚᱢ ᱤᱧ ᱟᱛᱟᱝ ᱫᱟᱨᱟᱢ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱢᱟᱨᱟᱝ ᱯᱮᱲᱟ ᱢᱮᱱᱟᱭᱟ ᱤᱧ ᱥᱚᱸᱜᱮ ᱢᱚᱱᱰᱚᱞ ᱢᱩᱨᱢᱩ, ᱚᱠᱚᱭ ᱫᱚ ᱵᱤᱨ ᱵᱟᱱᱴᱟ ᱥᱤᱫᱩ ᱠᱟᱹᱱᱦᱩ ᱨᱮᱱ ᱵᱚᱝᱥᱚᱡᱽ ᱠᱟᱱ, ᱪᱷᱟᱴᱟ ᱵᱚᱝᱥᱚᱡᱽ ᱠᱟᱱ᱾ ᱢᱚᱱᱰᱚᱞ ᱢᱩᱨᱢᱩ ᱥᱚᱸᱜᱮ ᱜᱟᱞᱢᱟᱨᱟᱣ ᱦᱩᱭᱩᱜ ᱠᱟᱱ ᱛᱟᱦᱮᱱᱟ, ᱡᱟᱢᱤᱱ ᱨᱮᱭᱟᱜ ᱜᱟᱞᱢᱟᱨᱟᱣ ᱦᱩᱭᱩᱜ ᱠᱟᱱ ᱛᱟᱦᱮᱱᱟ, ᱛᱤᱱᱟᱹᱜ ᱡᱟᱢᱤᱱ ᱢᱮᱱᱟᱜᱼᱟ, ᱛᱤᱱᱟᱹᱜ ᱪᱟᱥᱤ ᱡᱟᱭᱜᱟ ᱢᱮᱱᱟᱜᱼᱟ᱾ ᱟᱨ ᱛᱷᱚᱲᱟ ᱫᱤᱱ ᱢᱟᱲᱟᱝ ᱜᱮ, ᱠᱤᱪᱷᱩ ᱢᱟ ᱞᱟᱦᱟ ᱜᱮ ᱱᱚᱣᱟ ᱟᱸᱡᱚᱢ ᱛᱤᱭᱳᱜ ᱞᱮᱱᱟ ᱠᱤ ᱟᱯᱮᱭᱟᱜ ᱡᱟᱭᱜᱟ ᱡᱟᱢᱤᱱ ᱦᱚᱸᱠᱚ ᱦᱟᱛ ᱮᱫᱟ ᱟᱨ ᱠᱚ ᱚᱱᱟ ᱨᱮᱭᱟᱜ ᱵᱤᱵᱟᱫ ᱪᱟᱞᱟᱜ ᱠᱟᱱᱟ, ᱟᱨ ᱚᱱᱟ ᱵᱤᱵᱟᱫ ᱠᱟᱠᱷᱟᱱ ᱛᱮ ᱟᱯᱮ ᱨᱮᱱ ᱵᱚᱝᱥᱚᱡᱽ ᱠᱚᱦᱚᱸ, ᱟᱯᱮ ᱠᱚᱨᱮᱱ ᱜᱩᱛᱤᱭᱟᱹ ᱠᱚᱦᱚᱸ, ᱩᱱᱠᱩᱣᱟᱜ ᱡᱤᱣᱤ ᱦᱚᱸ ᱪᱟᱞᱟᱣ ᱠᱟᱱᱟ᱾ ᱨᱟᱢᱮᱥᱣᱚᱨ ᱢᱩᱨᱢᱩᱣᱟᱜ ᱥᱚᱱᱫᱤᱜᱽᱫᱷ ᱢᱚᱛ ᱦᱩᱭᱱᱟ, ᱚᱱᱟ ᱞᱟᱹᱜᱤᱫ ᱡᱟᱸᱪ ᱯᱮ ᱠᱚᱭ ᱞᱮᱫᱟ, ᱪᱮᱫ ᱰᱮᱵᱷᱞᱚᱯᱢᱮᱱᱴ ᱧᱮᱞᱚᱜᱼᱟ ᱱᱤᱛ? ᱡᱟᱦᱟᱸ ᱥᱤᱫᱩ ᱠᱟᱹᱱᱦᱩ ᱜᱷᱟᱨᱚᱸᱡᱽ ᱨᱮᱱ ᱪᱷᱟᱴᱴᱟ ᱯᱤᱲᱦᱤ ᱨᱮᱱ ᱡᱟᱦᱟᱸ ᱨᱟᱢᱮᱥᱣᱚᱨ ᱢᱩᱨᱢᱩ ᱛᱟᱦᱮᱸ ᱠᱟᱱ, ᱢᱟᱨᱟᱝᱵᱟ ᱨᱮᱱ ᱠᱚᱲᱟᱭ ᱛᱟᱦᱮᱸ ᱠᱟᱱᱟ, ᱫᱟᱫᱟ ᱛᱟᱦᱮᱸ ᱠᱟᱱᱟᱭ, ᱩᱱᱤ ᱫᱚ 12 ᱡᱩᱱ 2020 ᱨᱮ ᱜᱚᱡ ᱞᱮᱫᱮᱭᱟ ᱠᱚ, ᱭᱟᱱᱤ ᱠᱤ ᱦᱟᱛᱭᱟ ᱦᱩᱭ ᱞᱮᱱᱟ᱾ ᱭᱟᱱᱤ ᱠᱤ ᱚᱱᱟ ᱦᱟᱛᱭᱟ ᱵᱟᱫ ᱜᱮ ᱟᱞᱮ ᱵᱚᱝᱥᱚᱡᱽ ᱯᱚᱨᱤᱵᱟᱨ ᱥᱮ ᱚᱱᱟ ᱥᱟᱶ ᱥᱟᱶᱛᱮ ᱫᱤᱥᱚᱢ ᱨᱮᱱ ᱯᱮᱲᱟ ᱦᱚᱲ ᱠᱚ ᱱᱚᱣᱟ ᱠᱚ ᱢᱮᱱᱮᱫ ᱠᱟᱱ ᱛᱟᱦᱮᱱᱟ ᱠᱤ ᱡᱟᱦᱟᱸ ᱨᱟᱢᱮᱥᱣᱚᱨ ᱢᱩᱨᱢᱩᱣᱟᱜ ᱦᱟᱛᱭᱟ ᱦᱩᱭ ᱟᱠᱟᱱ, ᱢᱟᱨᱰᱟᱨ ᱦᱩᱭ ᱟᱠᱟᱱ, ᱚᱱᱟ ᱩᱯᱚᱨ ᱨᱮ CBI ᱡᱟᱸᱪ ᱦᱩᱭᱩᱜ ᱢᱟ᱾ ᱟᱞᱮ ᱵᱚᱝᱥᱚᱡᱽ ᱯᱚᱨᱤᱵᱟᱨ ᱦᱚᱸ ᱯᱩᱨᱟᱹ ᱫᱷᱟᱨᱱᱟ ᱯᱨᱚᱫᱚᱨᱥᱚᱱ ᱠᱮᱫᱟᱞᱮ, ᱟᱣᱟᱡᱽ ᱞᱮ ᱩᱴᱷᱟᱹᱣ ᱠᱮᱫᱟ᱾ ᱠᱟᱨᱛᱮ ᱠᱟᱨᱛᱮ 17 ᱡᱩᱞᱟᱭ 2020 ᱨᱮᱫᱚ ᱱᱚᱣᱟ ᱡᱷᱟᱲᱠᱷᱚᱸᱰ ᱫᱤᱥᱚᱢ ᱨᱮᱱ ᱨᱟᱡᱽ ᱨᱮᱱ ᱢᱩᱠᱷᱭᱚᱢᱚᱱᱛᱨᱤ ᱟᱫᱚᱨᱱᱤᱭᱚ ᱥᱨᱤ ᱦᱮᱢᱚᱱᱛ ᱥᱚᱨᱮᱱ ᱢᱚᱦᱳᱫᱚᱭ ᱡᱤ ᱟᱞᱮ ᱦᱚᱦᱚ ᱞᱮᱫ ᱞᱮᱭᱟᱭ᱾ ᱩᱱᱤ ᱴᱷᱮᱱ ᱧᱟᱯᱟᱢ ᱱᱟᱞᱮ 17 ᱡᱩᱞᱟᱭ 2020 ᱨᱮ᱾ ᱧᱟᱯᱟᱢ ᱠᱟᱛᱮ ᱡᱟᱦᱟᱸ ᱜᱷᱟᱴᱱᱟ ᱠᱨᱚᱢ ᱨᱮ ᱡᱚᱛᱚ ᱠᱟᱛᱷᱟ ᱞᱮ ᱞᱟᱹᱭ ᱟᱫᱮᱭᱟ᱾ ᱞᱟᱹᱭ ᱠᱟᱛᱮ ᱢᱮᱱ ᱠᱮᱫᱟ, "ᱴᱷᱤᱠ ᱜᱮᱭᱟ, ᱱᱚᱣᱟ ᱢᱟ ᱫᱩᱠ ᱨᱮᱭᱟᱜ ᱠᱟᱛᱷᱟ ᱠᱟᱱ ᱜᱮ, ᱱᱚᱣᱟ CBI ᱡᱟᱸᱪ ᱞᱟᱹᱜᱤᱫ ᱵᱚᱱ ᱚᱱᱩᱥᱚᱝᱥᱟᱭᱟ᱾" ᱞᱮᱠᱤᱱ 17 ᱡᱩᱞᱟᱭ ᱡᱟᱦᱟᱸ ᱧᱟᱯᱟᱢ ᱞᱮᱱ ᱞᱮ, ᱟᱨᱮ ᱢᱮᱛᱟᱣᱟᱫ ᱞᱮ ᱞᱮᱭᱟ ᱠᱤ CBI ᱡᱟᱸᱪ ᱞᱟᱹᱜᱤᱫ ᱚᱱᱩᱥᱚᱝᱥᱟᱭ᱾ ᱞᱮᱠᱤᱱ 17 ᱡᱩᱞᱟᱭ ᱵᱟᱝ ᱠᱷᱚᱱ ᱡᱟᱦᱟᱸ ᱯᱮᱯᱟᱨ ᱢᱟᱫᱷᱭᱚᱢ ᱥᱮ ᱱᱚᱣᱟ ᱣᱟᱴᱥᱮᱯ ᱢᱟᱫᱷᱭᱚᱢ ᱛᱮᱫᱚᱧ ᱧᱮᱞ ᱞᱮᱫᱟ, 26 ᱥᱮᱯᱴᱮᱢᱵᱚᱨ 2020 ᱨᱮ CBI ᱡᱟᱸᱪ ᱞᱟᱹᱜᱤᱫ ᱚᱱᱩᱥᱚᱝᱥᱟ ᱞᱮᱫᱟᱭ᱾ ᱞᱮᱠᱤᱱ ᱟᱞᱮ ᱵᱚᱝᱥᱚᱡᱽ ᱯᱚᱨᱤᱵᱟᱨ ᱫᱷᱟᱹᱨᱤᱡ ᱫᱚ ᱱᱤᱛ ᱫᱷᱟᱹᱨᱤᱡ ᱫᱚ ᱪᱤᱴᱷᱤ ᱫᱚ ᱵᱟᱝ ᱦᱮᱡ ᱟᱠᱟᱱᱟ, ᱠᱮᱵᱚᱞ ᱯᱮᱯᱟᱨ ᱢᱟᱫᱽᱫᱷᱚᱢ ᱛᱮ, ᱣᱟᱴᱥᱮᱯ ᱢᱟᱫᱽᱫᱷᱚᱢ ᱛᱮ ᱤᱧ ᱡᱟᱱᱠᱟᱨᱤᱧ ᱧᱟᱢ ᱞᱮᱫᱟ᱾ ᱞᱮᱠᱤᱱ 26 ᱥᱮᱯᱴᱮᱢᱵᱚᱨ 2020 ᱠᱷᱚᱱ ᱱᱤᱛ 2021 ᱵᱚᱞᱚᱭᱮᱱᱟ, ᱱᱚᱜᱼᱚᱭ ᱰᱤᱥᱮᱢᱵᱚᱨ ᱢᱟᱹᱦᱱᱟᱹ ᱵᱚᱞᱚᱜ ᱠᱟᱱᱟ, ᱞᱮᱠᱤᱱ CBI ᱡᱟᱸᱪ ᱴᱤᱢ ᱫᱚ ᱱᱤᱛ ᱫᱷᱟᱹᱨᱤᱡ ᱦᱚᱸ ᱵᱟᱠᱚ ᱦᱮᱡ ᱟᱠᱟᱱᱟ᱾ ᱛᱚ ᱱᱚᱣᱟ ᱜᱮ ᱟᱹᱰᱤ ᱟᱯᱥᱳᱥ ᱜᱮ, ᱥᱟᱹᱦᱤᱫ ᱯᱚᱨᱤᱵᱟᱨ ᱨᱮ ᱤᱱᱟᱹᱜ ᱢᱟᱨᱟᱝ ᱜᱷᱟᱴᱱᱟ ᱜᱷᱟᱴᱟᱜ ᱠᱟᱱᱟ, ᱱᱚᱣᱟ ᱨᱟᱡᱽ ᱨᱮᱱ ᱢᱩᱠᱷᱭᱚᱢᱚᱱᱛᱨᱤ ᱚᱱᱩᱥᱚᱝᱥᱟ ᱠᱟᱛᱮ, CBI ᱡᱟᱸᱪ ᱚᱱᱩᱥᱚᱝᱥᱟ ᱠᱟᱛᱮ ᱱᱤᱛ ᱫᱷᱟᱹᱨᱤᱡ ᱦᱚᱸ ᱢᱤᱫ ᱥᱟᱞ ᱯᱩᱨᱟᱹᱣᱱᱟ, ᱱᱤᱛ ᱫᱷᱟᱹᱨᱤᱡ CBI ᱡᱟᱸᱪ ᱴᱤᱢ ᱦᱚᱸ ᱵᱟᱠᱚ ᱦᱮᱡ ᱟᱠᱟᱱᱟ᱾ ᱚᱱᱟ ᱥᱟᱶ ᱥᱟᱶᱛᱮ ᱟᱹᱰᱤ ᱫᱩᱠ ᱫᱚ ᱱᱚᱣᱟ ᱜᱮ, ᱟᱞᱮ ᱨᱮᱱ ᱪᱷᱮᱛᱨᱚ ᱵᱤᱫᱷᱟᱭᱚᱠ ᱟᱫᱚᱨᱱᱤᱭᱚ ᱥᱨᱤ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱸ ᱠᱟᱱ ᱛᱟᱞᱮᱭᱟ᱾ ᱚᱱᱟ ᱫᱩᱠ ᱫᱚ ᱱᱚᱣᱟ ᱜᱮ ᱠᱤ ᱟᱞᱮ ᱨᱮᱱ ᱪᱷᱮᱛᱨᱚ ᱵᱤᱫᱷᱟᱭᱚᱠ ᱠᱟᱱᱟᱭ, ᱞᱮᱠᱤᱱ ᱡᱟᱦᱟᱸ 12 ᱡᱩᱱ ᱨᱮ 2020 ᱨᱮ ᱜᱷᱟᱴᱱᱟ ᱜᱷᱟᱴᱟᱣ ᱞᱮᱱ, ᱚᱱᱟ ᱵᱟᱫ ᱦᱚᱸ ᱱᱤᱛ ᱦᱚᱸ ᱟᱞᱮ ᱯᱚᱨᱤᱵᱟᱨ ᱥᱟᱞᱟᱜ ᱩᱱᱤᱭᱟᱜ ᱫᱩᱠ ᱦᱚᱸ ᱞᱟᱹᱜᱤᱫ ᱦᱚᱸ ᱵᱟᱭ ᱦᱮᱡ ᱞᱮᱱᱟ, ᱵᱟᱭ ᱦᱮᱡ ᱟᱠᱟᱱᱟ᱾ ᱪᱚᱵᱠᱤ ᱟᱞᱮ ᱨᱮᱱ ᱪᱷᱮᱛᱨᱚ ᱵᱤᱫᱷᱟᱭᱚᱠ ᱠᱟᱱᱟᱢ, ᱟᱨ ᱢᱤᱫᱴᱮᱱ ᱚᱱᱟ ᱯᱚᱨᱤᱵᱟᱨ ᱨᱮᱱ ᱞᱟᱹᱴᱩ ᱜᱷᱟᱴᱱᱟ ᱜᱷᱟᱴᱟᱜ ᱠᱟᱱᱟ, ᱢᱤᱫ ᱪᱟᱞᱟᱜ ᱨᱮᱭᱟᱜ ᱟᱹᱰᱤ ᱫᱚᱨᱠᱟᱨ, ᱟᱹᱰᱤ ᱡᱟᱹᱨᱩᱲ ᱛᱟᱦᱮᱸ ᱠᱟᱱ ᱜᱮᱭᱟ᱾ ᱚᱸᱰᱮ ᱱᱚᱣᱟ ᱨᱮᱭᱟᱜ ᱵᱤᱵᱟᱫ ᱪᱮᱫ ᱛᱟᱦᱮᱸ ᱠᱟᱱᱟ? ᱨᱟᱢᱮᱥᱣᱚᱨ ᱢᱩᱨᱢᱩ ᱡᱮ ᱚᱠᱟ ᱞᱮᱠᱟ ᱟᱞᱮ ᱦᱚᱸ ᱢᱤᱰᱤᱭᱟ ᱱᱤᱭᱩᱡᱽ ᱛᱮᱜᱮ ᱞᱮ ᱟᱸᱡᱚᱢ ᱠᱮᱫᱟ ᱡᱮ ᱡᱟᱭᱜᱟ ᱡᱚᱢᱤ ᱨᱮᱭᱟᱜ ᱡᱷᱚᱜᱽᱲᱟ ᱜᱮ ᱪᱟᱞᱟᱜ ᱠᱟᱱᱟ ᱛᱟᱦᱮᱱᱟ, ᱮᱴᱟᱜ ᱠᱚ ᱡᱟᱹᱛ ᱨᱮᱱ ᱦᱚᱲ ᱠᱚ ᱟᱠᱚᱣᱟᱜ ᱡᱟᱭᱜᱟ ᱠᱚ ᱥᱤᱭᱮᱫ ᱠᱟᱱ ᱛᱟᱦᱮᱱᱟ᱾ ᱱᱚᱣᱟ ᱫᱚ ᱱᱚᱝᱠᱟᱱᱟᱜ ᱜᱷᱟᱴᱱᱟ ᱛᱟᱦᱮᱸ ᱠᱟᱱᱟ ᱠᱤ ᱨᱟᱢᱮᱥᱣᱚᱨ ᱢᱩᱨᱢᱩ ᱨᱮᱱ ᱟᱡ ᱠᱟᱹᱠᱤ ᱨᱮᱱ ᱠᱚᱲᱟ ᱱᱚᱰᱮ ᱦᱮᱡ ᱞᱮᱱᱟᱭ, ᱯᱮᱲᱟ ᱦᱚᱲᱚᱜ ᱨᱟᱢᱮᱥᱣᱚᱨ ᱛᱟᱠᱚ ᱴᱷᱮᱡ᱾ ᱟᱫᱚ ᱨᱟᱢᱮᱥᱣᱚᱨ ᱛᱟᱠᱚ ᱚᱲᱟᱜ ᱦᱮᱡ ᱠᱟᱛᱮ ᱩᱱᱤ ᱫᱚ ᱟᱹᱭᱩᱵ ᱵᱮᱞᱟ ᱥᱮᱫ ᱪᱟᱞᱟᱜ ᱢᱮᱱᱮᱫ ᱠᱟᱱ ᱛᱟᱦᱮᱱᱟ, ᱠᱤᱧ ᱪᱟᱞᱟᱜᱼᱟ᱾ ᱟᱫᱚ ᱨᱟᱢᱮᱥᱣᱚᱨ ᱢᱩᱨᱢᱩᱭ ᱢᱮᱱ ᱠᱮᱫᱟ, "ᱫᱮᱞᱟ ᱫᱟᱫᱟ, ᱠᱩᱪ ᱫᱩᱨ ᱛᱚᱠ ᱤᱧ ᱠᱚᱭᱚᱜ ᱟᱠᱚᱢᱟ᱾" ᱠᱚᱭᱚᱜ ᱞᱟᱹᱜᱤᱫ ᱪᱟᱞᱟᱣ ᱱᱟᱠᱤᱱ ᱦᱟᱱᱟ ᱴᱚᱞᱟ᱾ ᱦᱟᱱᱟ ᱴᱚᱞᱟ ᱪᱟᱞᱟᱣ ᱠᱟᱛᱮ ᱞᱟᱸᱜᱟ, ᱵᱚᱞᱮ ᱵᱤᱪ ᱨᱮᱠᱤᱱ ᱤᱭᱟᱹᱭᱮᱱᱟ, ᱚᱲᱟᱜ ᱥᱮᱫ ᱠᱤᱱ ᱵᱚᱞᱚᱭᱮᱱᱟᱠᱤᱱ ᱢᱤᱫᱴᱮᱡ ᱮᱴᱟᱜ ᱚᱲᱟᱜ ᱨᱮ᱾ ᱛᱟᱭᱚᱢ ᱛᱮ ᱚᱸᱰᱮ ᱤᱭᱟᱹ ᱠᱟᱛᱮ ᱦᱟᱱᱮ ᱫᱷᱟᱱ ᱡᱩᱲᱤ ᱠᱤᱱ ᱪᱟᱞᱟᱜ ᱠᱟᱱ ᱛᱟᱦᱮᱱᱟ᱾ ᱫᱷᱟᱱ ᱡᱩᱲᱤ ᱠᱤᱱ ᱪᱟᱞᱟᱜ ᱠᱟᱱ ᱛᱟᱦᱮᱱᱟ, ᱛᱚ ᱦᱟᱱᱛᱮ ᱠᱷᱚᱡ ᱜᱮ ᱟᱵᱚ ᱵᱚᱭᱦᱟ ᱠᱩᱲᱤ, ᱟᱹᱫᱤᱵᱟᱹᱥᱤ ᱠᱩᱲᱤ, ᱥᱟᱱᱛᱟᱞ ᱠᱩᱲᱤ ᱦᱟᱱᱛᱮ ᱜᱮ ᱦᱤᱡᱩᱜ ᱠᱟᱱ ᱛᱟᱦᱮᱱᱟᱭ᱾ ᱚᱱᱛᱮ ᱨᱮᱜᱮ ᱡᱟᱦᱟᱱᱟᱜ ᱢᱩᱥᱞᱤᱢ ᱥᱚᱢᱟᱡᱽ ᱨᱮᱱ ᱢᱤᱫᱴᱮᱱ ᱠᱚᱲᱟ ᱛᱟᱦᱮᱸ ᱠᱟᱱᱟ ᱵᱟᱜᱟᱞ ᱨᱮᱜᱮ᱾ ᱟᱫᱚ ᱡᱮᱭᱥᱮ ᱠᱤ ᱩᱱᱤ ᱠᱩᱲᱤ ᱦᱟᱱᱛᱮ ᱠᱷᱚᱱ ᱱᱚᱛᱮ ᱯᱟᱨᱚᱢ ᱱᱟᱭ ᱟᱨ ᱨᱟᱢᱮᱥᱣᱚᱨ ᱛᱟᱹᱠᱤᱱ ᱦᱟᱱᱛᱮ ᱠᱤᱱ ᱯᱟᱨᱚᱢ ᱪᱟᱞᱟᱜ ᱠᱟᱱ ᱛᱟᱦᱮᱱ, ᱚᱱᱟ ᱵᱤᱪ ᱨᱮᱜᱮ ᱡᱟᱦᱟᱸ ᱢᱩᱥᱚᱞᱢᱟᱱ ᱥᱚᱢᱟᱡᱽ ᱨᱮᱱ ᱠᱚᱲᱟ ᱛᱟᱦᱮᱸ ᱠᱟᱱᱟᱭ, ᱩᱱᱤ ᱫᱚ ᱨᱟᱢᱮᱥᱣᱚᱨᱮ ᱢᱮᱛᱟᱣᱟᱫ ᱠᱤᱱᱟᱭ, "किसके लड़की है रे, अभी पार हुई, बहुत अच्छी लग रही है।" ᱡᱤᱥᱢᱮ ᱠᱤ ᱚᱱᱟ ᱨᱟᱢᱮᱥᱣᱚᱨ ᱫᱚ ᱵᱤᱨᱳᱫᱷ ᱠᱮᱫᱟᱭ ᱠᱤ ᱡᱟᱦᱟᱸ ᱟᱞᱮ ᱥᱚᱢᱟᱡᱽ ᱨᱮᱱ ᱠᱩᱲᱤ ᱠᱟᱱᱟᱭ, ᱡᱟᱦᱟᱸᱭ ᱨᱮᱱ ᱠᱟᱱ ᱜᱮ, ᱟᱢ ᱪᱮᱫ ᱢᱚᱛᱞᱚᱵ? ᱚᱱᱟ ᱠᱟᱛᱷᱟ ᱡᱟᱦᱟᱸ ᱥᱮ ᱨᱚᱲ ᱠᱮᱫ ᱠᱷᱟᱡ, ᱵᱤᱨᱳᱫᱷ ᱠᱮᱫ ᱠᱷᱟᱡ, ᱚᱱᱟ ᱵᱤᱪ ᱨᱮ ᱩᱱᱠᱤᱱ ᱡᱟᱦᱟᱸ ᱢᱩᱥᱚᱞᱢᱟᱱ ᱥᱚᱢᱟᱡᱽ ᱨᱮᱱ ᱠᱚᱲᱟ ᱛᱟᱦᱮᱸ ᱠᱟᱱᱟ ᱟᱨ ᱨᱟᱢᱮᱥᱣᱚᱨ ᱵᱤᱪ ᱨᱮᱫᱚ ᱛᱟᱯᱟᱢ ᱦᱩᱭᱱᱟ᱾ ᱛᱟᱯᱟᱢ ᱠᱟᱛᱮ ᱩᱱᱠᱤᱱ ᱫᱚ ᱡᱟᱦᱟᱸ ᱨᱟᱢᱮᱥᱣᱚᱨ ᱢᱩᱨᱢᱩ ᱥᱟᱞᱟᱜ ᱛᱟᱦᱮᱸ ᱠᱟᱱᱟ ᱟᱡ ᱠᱟᱹᱠᱤ ᱨᱮᱱ ᱠᱚᱲᱟ, ᱩᱱᱤ ᱫᱚ ᱪᱷᱟᱰᱟᱣ ᱠᱮᱫ ᱠᱤᱱᱟᱭ᱾ ᱪᱷᱟᱰᱟᱣ ᱠᱟᱛᱮ ᱜᱮ ᱡᱟᱦᱟᱸ ᱢᱩᱥᱚᱞᱢᱟᱱ ᱥᱚᱢᱟᱡᱽ ᱨᱮᱱ ᱠᱚᱲᱟ ᱛᱟᱦᱮᱸ ᱠᱟᱱᱟᱭ, ᱩᱱᱤ ᱡᱮᱥᱮ ᱪᱷᱟᱰᱟᱣ ᱠᱟᱛᱮ ᱩᱱᱤ ᱫᱚᱭ ᱢᱮᱛᱟ, ᱩᱱᱠᱤᱱ ᱫᱷᱟᱢᱠᱤ ᱮᱢᱟᱣ ᱠᱤᱱᱟᱭ, "ᱟᱡ ᱨᱟᱢᱮᱥᱣᱚᱨ ᱠᱮ ᱢᱚᱨᱟᱭ ᱫᱮᱵᱚ᱾" ᱟᱫᱚ ᱚᱱᱟᱜᱮ ᱩᱱᱠᱤᱱ ᱦᱚᱸ ᱫᱷᱟᱱᱡᱩᱲᱤ ᱥᱮᱫ ᱪᱟᱞᱟᱣ ᱱᱟᱹᱠᱤᱱ ᱟᱨ ᱚᱱᱟ ᱨᱚᱲ ᱠᱟᱛᱮ ᱩᱱᱤ ᱢᱩᱥᱚᱞᱢᱟᱱ ᱥᱚᱢᱟᱡᱽ ᱨᱮᱱ ᱠᱚᱲᱟ ᱫᱚ ᱦᱟᱱᱛᱮ ᱜᱮ ᱪᱟᱞᱟᱣ ᱮᱱᱟᱭ᱾ ᱟᱨ ᱚᱱᱟ ᱫᱚᱥᱟᱨ ᱦᱤᱞᱳᱜ ᱡᱟᱦᱟᱸ 12 ᱡᱩᱱ ᱨᱮ ᱜᱷᱚᱴᱱᱟ, 12 ᱡᱩᱱ ᱦᱩᱭᱩᱜ ᱠᱟᱱ ᱟᱨ 13 ᱡᱩᱱ ᱨᱮᱫᱚ ᱩᱱᱤᱭᱟᱜ ᱥᱮᱛᱟᱜ ᱫᱚ ᱩᱱᱤᱭᱟᱜ ᱞᱟᱥ ᱧᱟᱢᱚᱜ ᱠᱟᱱᱟ ᱢᱤᱫᱴᱮᱱ ᱠᱷᱮᱛ ᱨᱮ᱾ ᱱᱚᱜᱼᱚ ᱱᱚᱝᱠᱟᱱᱟᱜ ᱜᱷᱚᱴᱱᱟ ᱜᱷᱚᱴᱟᱣ ᱠᱟᱱᱟ᱾ ᱤᱱᱟᱹ ᱠᱟᱛᱮ ᱪᱮᱫ ᱥᱩᱨᱚᱠᱥᱟ ᱯᱮ ᱧᱟᱢ ᱠᱮᱫᱟ ᱟᱯᱮ ᱜᱷᱟᱨᱚᱸᱡᱽ ᱨᱮᱱ ᱦᱚᱲ? ᱥᱩᱨᱚᱠᱥᱟ ᱫᱚ ᱡᱟᱦᱟᱸ 2016 ᱨᱮ ᱡᱟᱦᱟᱸ ᱟᱵᱚᱨᱮ ᱵᱤᱨ ᱵᱟᱱᱴᱟ ᱥᱤᱫᱚ ᱠᱟᱹᱱᱦᱩ ᱥᱟᱞᱟᱜ ᱜᱟᱞᱟᱛ ᱦᱩᱭ ᱞᱮᱱ, ᱩᱱᱠᱤᱱᱟᱜ ᱯᱨᱚᱛᱤᱢᱟ ᱨᱮ ᱪᱷᱮᱲᱪᱷᱟᱲ ᱦᱩᱭ ᱞᱮᱱ, ᱛᱷᱩᱠ ᱠᱷᱟᱨᱟᱜ ᱠᱤᱱ ᱛᱟᱦᱮᱱ ᱠᱚ, ᱩᱱ ᱨᱮᱜᱮ ᱢᱤᱫᱴᱮᱱ ᱦᱟᱣᱩᱥ ᱜᱟᱨᱰ ᱞᱮᱠᱟ ᱠᱚ ᱮᱢᱟᱣ ᱟᱠᱟᱫ ᱞᱮᱭᱟ ᱚᱱᱟ ᱵᱚᱝᱥᱚᱡᱽ ᱯᱚᱨᱤᱵᱟᱨ ᱞᱟᱹᱜᱤᱫ᱾ ᱟᱪᱪᱷᱟ, ᱵᱟᱝ ᱵᱚᱞᱮ, ᱡᱮᱥᱮ ᱚᱱᱟ ᱪᱷᱮᱛᱨᱚ ᱨᱮ ᱪᱮᱫ ᱞᱮᱠᱟ ᱟᱯᱮ ᱯᱮ ᱢᱮᱦᱥᱩᱥᱟ? ᱥᱩᱨᱚᱠᱥᱤᱛ ᱯᱮ ᱢᱮᱦᱥᱩᱥᱟ ᱥᱮ ᱚᱥᱩᱨᱚᱠᱥᱤᱛ ᱯᱮ ᱢᱮᱦᱥᱩᱥᱟ ᱚᱱᱟ ᱮᱞᱟᱠᱟ ᱨᱮ? ᱮᱱᱛᱮᱫ ᱱᱤᱛᱚᱜ ᱱᱚᱨᱢᱟᱞ ᱜᱮ, ᱚᱱᱟ 2016 ᱵᱟᱫ ᱫᱚ ᱚᱱᱠᱟᱱᱟᱜ ᱟᱹᱣᱨᱤ ᱠᱚ ᱤᱭᱟᱹᱭᱟ᱾ ᱦᱮᱸ᱾ ᱚᱱᱠᱟᱱᱟᱜ ᱩᱱᱠᱩᱣᱟᱜ ᱢᱚᱱᱳᱵᱚᱞ ᱫᱚ ᱵᱟᱹᱱᱩᱜᱼᱟ᱾ ᱢᱚᱡᱽ ᱜᱮ ᱟᱪᱟᱨ ᱵᱤᱪᱟᱹᱨ ᱠᱟᱛᱷᱟ ᱠᱚ ᱫᱚᱦᱚᱭ ᱜᱮᱭᱟ᱾ ᱚᱱᱠᱟᱱᱟᱜ ᱵᱷᱟᱥᱟ, ᱚᱱᱠᱟᱱᱟᱜ ᱫᱚ ᱵᱟᱠᱚ, ᱟᱞᱮ ᱥᱟᱞᱟᱜ ᱫᱚ ᱚᱱᱠᱟᱱᱟᱜ ᱵᱟᱠᱚ ᱤᱭᱩᱡᱟ᱾ ᱢᱚᱡᱽ ᱜᱮ᱾ ᱢᱤᱫᱴᱮᱱ ᱯᱟᱨᱠ ᱢᱮᱱᱟᱜᱼᱟ ᱚᱸᱰᱮ ᱥᱤᱫᱩ ᱠᱟᱹᱱᱩᱣᱟᱜ ᱧᱩᱛᱩᱢ ᱛᱮ, ᱢᱤᱫᱴᱮᱱ ᱯᱟᱨᱠ ᱱᱚᱸᱰᱮ ᱦᱚᱸ ᱢᱮᱱᱟᱜᱼᱟ, ᱨᱟᱸᱪᱤ ᱨᱟᱡᱽᱫᱷᱟᱱᱤ ᱨᱮᱦᱚᱸ ᱢᱮᱱᱟᱜᱼᱟ ᱯᱟᱨᱠ᱾ ᱚᱸᱰᱮᱱᱟᱜ ᱯᱟᱨᱠ ᱪᱮᱫ ᱞᱮᱠᱟ ᱢᱮᱱᱟᱜᱼᱟ? ᱡᱟᱦᱟᱸ ᱥᱤᱫᱩ ᱠᱟᱹᱱᱩᱣᱟᱜ ᱧᱩᱛᱩᱢ ᱛᱮ ᱯᱟᱨᱠ ᱢᱮᱱᱟᱜᱼᱟ ᱵᱷᱚᱜᱽᱱᱟᱰᱤ ᱨᱮ, ᱟᱹᱰᱤ ᱞᱟᱹᱴᱩ ᱪᱷᱮᱛᱨᱚ ᱨᱮᱜᱮ ᱵᱮᱱᱟᱣ ᱟᱠᱟᱱᱟ᱾ ᱯᱟᱨᱠ ᱵᱷᱤᱛᱨᱤ ᱨᱮᱫᱚ ᱥᱤᱫᱩ ᱠᱟᱹᱱᱩᱣᱟᱜ ᱯᱨᱚᱛᱤᱢᱟ ᱢᱮᱱᱟᱜᱼᱟ, ᱪᱟᱸᱫᱽ ᱵᱷᱟᱭᱨᱳᱣᱟᱜ ᱯᱨᱚᱛᱤᱢᱟ ᱢᱮᱱᱟᱜᱼᱟ᱾ ᱠᱮᱵᱚᱞ ᱯᱟᱨᱠ ᱨᱩᱯ ᱨᱮ ᱵᱟᱣᱩᱱᱰᱟᱨᱤ ᱢᱮᱱᱟᱜᱼᱟ ᱟᱨ ᱜᱟᱨᱰᱮᱱ ᱦᱟᱞᱠᱟ ᱯᱷᱩᱞᱠᱟ ᱢᱮᱱᱟᱜᱼᱟ᱾ ᱚᱱᱟ ᱦᱚᱸ, ᱚᱱᱟ ᱡᱟᱦᱟᱸ ᱜᱟᱨᱰᱮᱱ, ᱡᱟᱦᱟᱸ ᱥᱤᱫᱩ ᱠᱟᱹᱱᱩ ᱯᱨᱚᱛᱤ ᱨᱮ ᱫᱤᱥᱚᱢ ᱨᱮᱱ ᱦᱚᱲ ᱟᱹᱰᱤ ᱟᱥᱛᱷᱟ ᱟᱨ ᱵᱤᱥᱣᱟᱥ ᱨᱮᱭᱟᱜ ᱢᱤᱫᱴᱮᱱ ᱚᱸᱰᱮ ᱡᱟᱭᱜᱟ ᱠᱟᱱᱟ᱾ ᱟᱨ ᱢᱤᱫᱴᱮᱱ ᱥᱤᱫᱩ ᱠᱟᱹᱱᱩ ᱢᱤᱫᱴᱮᱱ ᱤᱛᱤᱦᱟᱥᱤᱠ ᱥᱛᱷᱚᱞ ᱦᱚᱸ ᱠᱟᱱᱟ ᱟᱨ ᱯᱩᱨᱟᱹ ᱟᱹᱫᱤᱵᱟᱹᱥᱤ ᱢᱩᱞᱵᱟᱥᱤ ᱨᱮᱭᱟᱜ ᱥᱮ ᱯᱩᱨᱟᱹ ᱯᱨᱚᱫᱮᱥ ᱨᱮᱱ ᱦᱚᱲ ᱞᱟᱹᱜᱤᱫ ᱢᱤᱫᱴᱮᱱ ᱫᱷᱚᱨᱚᱦᱚᱨ ᱠᱟᱱ ᱜᱮᱭᱟ᱾ ᱞᱮᱠᱤᱱ ᱟᱹᱰᱤ ᱟᱥᱛᱷᱟ ᱟᱨ ᱵᱤᱥᱣᱟᱥ ᱠᱟᱛᱮ ᱚᱸᱰᱮ ᱵᱷᱚᱜᱽᱱᱟᱰᱤ ᱠᱚ ᱪᱟᱞᱟᱜᱼᱟ᱾ ᱞᱮᱠᱤᱱ ᱪᱟᱞᱟᱣ ᱠᱟᱛᱮ ᱚᱱᱠᱟᱱᱟᱜ ᱫᱩᱠ ᱥᱮ ᱚᱱᱠᱟ ᱱᱤᱨᱟᱥ ᱠᱟᱛᱮ ᱦᱚᱲ ᱠᱚ ᱦᱤᱡᱩᱜᱼᱟ᱾ ᱠᱮᱵᱚᱞ ᱮᱢ ᱪᱟᱞᱟᱜ ᱠᱷᱟᱡ, ᱱᱤᱛ ᱦᱚᱸᱢ ᱪᱟᱞᱟᱜ ᱠᱷᱟᱡ, ᱵᱷᱚᱜᱽᱱᱟᱰᱤ ᱨᱮ ᱡᱟᱦᱟᱸ ᱥᱤᱫᱩ ᱠᱟᱹᱱᱩᱣᱟᱜ ᱧᱩᱛᱩᱢ ᱛᱮ ᱯᱟᱨᱠ ᱢᱮᱱᱟᱜ, ᱮᱠᱮᱱ ᱚᱸᱰᱮ ᱫᱚ ᱡᱚᱞ ᱡᱚᱝᱜᱚᱞ ᱡᱟᱢᱤᱱ ᱵᱮᱱᱟᱣ ᱟᱠᱟᱱᱟ, ᱮᱠᱮᱱ ᱡᱚᱝᱜᱚᱞ ᱡᱷᱟᱲ ᱵᱮᱱᱟᱣ ᱟᱠᱟᱱᱟ᱾ ᱚᱱᱟ ᱦᱚᱸ ᱡᱚᱝᱜᱚᱞ ᱡᱷᱟᱲ ᱡᱟᱦᱟᱸ 30 ᱡᱩᱱ ᱦᱩᱭᱩᱜᱼᱟ, ᱦᱩᱞ ᱫᱤᱵᱚᱥ, 11 ᱮᱯᱨᱤᱞ ᱡᱚᱭᱚᱱᱛᱤ, ᱚᱱᱟ ᱫᱤᱱ ᱜᱮ ᱥᱟᱯᱷ ᱥᱟᱯᱷᱟᱭᱟᱠᱚ ᱦᱟᱞᱠᱟ ᱯᱷᱩᱞᱠᱟ᱾ ᱟᱨ ᱡᱮᱭᱥᱮ ᱠᱤ 12 ᱛᱟᱹᱨᱤᱠᱷ ᱦᱩᱭᱩᱜᱼᱟ, ᱚᱱᱟ ᱫᱚ ᱠᱳᱭ ᱯᱩᱪᱷᱱᱮ ᱣᱟᱞᱟ ᱱᱟᱦᱤ ᱦᱮ᱾ ᱡᱚᱵᱠᱤ ᱟᱞᱮ ᱠᱟᱹᱭ ᱵᱟᱨ ᱪᱤᱴᱷᱤ ᱢᱟᱫᱽᱫᱷᱚᱢ ᱛᱮ ᱡᱚᱛᱚ ᱦᱚᱲ ᱮᱢ ᱦᱚᱸ ᱦᱩᱭ ᱠᱟᱱᱟ, ᱢᱚᱠᱷᱤᱠ ᱨᱩᱯ ᱛᱮᱦᱚᱸ ᱦᱩᱭ ᱠᱟᱱᱟ ᱠᱤ ᱱᱚᱰᱮ ᱢᱤᱫᱴᱮᱱ ᱫᱤᱥᱚᱢ ᱨᱮᱱ ᱦᱚᱲ, ᱟᱹᱫᱤᱵᱟᱹᱥᱤ ᱢᱩᱞᱵᱟᱥᱤ ᱠᱚ ᱦᱤᱡᱩᱜ ᱠᱟᱱᱟ, ᱥᱤᱫᱩ ᱠᱟᱹᱱᱦᱩ ᱯᱨᱚᱛᱤ ᱨᱮ ᱢᱤᱫᱴᱮᱱ ᱟᱥᱛᱷᱟ ᱟᱨ ᱵᱤᱥᱣᱟᱥ ᱢᱮᱱᱟᱜᱼᱟ᱾ ᱱᱚᱰᱮ ᱥᱟᱯᱷ ᱥᱟᱯᱷᱟᱭ ᱵᱚᱱ ᱫᱚᱦᱚᱭᱟ, ᱢᱚᱡᱽ ᱟᱨ ᱱᱟᱯᱟᱭ ᱵᱚᱱ ᱫᱚᱦᱚᱭᱟ, ᱡᱮᱢᱚᱱ ᱡᱟᱦᱟᱸ ᱦᱚᱲ ᱦᱚᱸ ᱦᱮᱡ ᱠᱟᱛᱮ ᱢᱤᱫᱴᱮᱱ ᱟᱴᱠᱟᱨ, ᱦᱟᱸ, ᱥᱟᱹᱨᱤᱜᱮ ᱱᱚᱰᱮ ᱥᱤᱫᱩ ᱠᱟᱹᱱᱦᱩᱣᱟᱜ ᱡᱚᱱᱚᱢ ᱫᱷᱟᱹᱨᱛᱤ ᱨᱮ, ᱡᱚᱱᱚᱢ ᱦᱟᱥᱟ ᱨᱮ, ᱡᱚᱱᱚᱢ ᱚᱲᱟᱜ ᱨᱤᱧ ᱥᱮᱴᱮᱨ ᱟᱠᱟᱱᱟ, ᱞᱮᱠᱤᱱ ᱚᱱᱠᱟᱱᱟᱜ ᱯᱷᱤᱞ ᱫᱚ ᱥᱮ ᱢᱟᱦᱥᱩᱥ ᱫᱚ ᱵᱟᱝ ᱦᱩᱭᱩᱜᱼᱟ᱾ ᱯᱩᱨᱟᱹ ᱚᱸᱰᱮ ᱡᱚᱝᱜᱚᱞ ᱵᱮᱱᱟᱣ ᱛᱟᱦᱮᱱ ᱠᱚ ᱨᱮᱭᱟᱜ ᱡᱟᱦᱟᱱ ᱵᱮᱵᱚᱥᱛᱷᱟ, ᱚᱛᱤᱛᱷᱤ ᱜᱨᱤᱦ ᱣᱟᱜᱮᱨᱟ ᱢᱮᱱᱟᱜᱼᱟ, ᱥᱚᱵᱷᱟᱜᱟᱨ ᱠᱚ ᱢᱮᱱᱟᱜᱼᱟ ᱥᱮ ᱵᱟᱹᱱᱩᱜᱼᱟ? ᱵᱟᱹᱱᱩᱜᱼᱟ᱾ ᱚᱸᱰᱮ ᱞᱟᱹᱴᱩ ᱞᱟᱹᱴᱩ ᱦᱚᱲ ᱠᱚ ᱪᱟᱞᱟᱜᱼᱟ ᱚᱸᱰᱮ ᱢᱤᱫᱴᱮᱱ ᱧᱮᱞ ᱡᱚᱝ ᱞᱟᱹᱜᱤᱫ, ᱛᱟᱦᱮᱱ ᱞᱟᱹᱜᱤᱫ, ᱞᱮᱠᱤᱱ ᱛᱟᱦᱮᱱ ᱞᱟᱹᱜᱤᱫ ᱚᱱᱠᱟᱱᱟᱜ ᱥᱩᱵᱤᱫᱷᱟ ᱫᱚ ᱵᱟᱹᱱᱩᱜᱼᱟ, ᱵᱟᱠᱚ ᱵᱮᱱᱟᱣ ᱟᱠᱟᱫᱼᱟ᱾ ᱢᱚᱛᱞᱚᱵ, ᱪᱮᱫ ᱞᱮᱠᱟ, ᱡᱟᱦᱟᱱ ᱥᱚᱵᱷᱟᱜᱟᱨ ᱭᱟ ᱚᱛᱤᱛᱷᱤ ᱜᱨᱤᱦ ᱭᱟ ᱡᱟᱦᱟᱱ ᱠᱚᱢᱯᱞᱮᱠᱥ, ᱚᱱᱠᱟ ᱪᱮᱫ ᱦᱚᱸ ᱵᱟᱹᱱᱩᱜᱼᱟ? ᱚᱱᱠᱟᱱᱟᱜ ᱠᱚᱱᱥᱴᱨᱟᱠᱥᱚᱱ? ᱧᱩᱛᱩᱢ ᱨᱮᱭᱟᱜ ᱫᱚ ᱪᱮᱫ ᱦᱚᱸ ᱵᱟᱹᱱᱩᱜᱼᱟ᱾ ᱟᱯᱮ ᱵᱟᱯᱮ ᱦᱩᱫᱤᱥᱟ ᱱᱚᱣᱟ ᱠᱚ ᱯᱮ ᱵᱮᱱᱟᱣ ᱦᱚᱪᱚᱭ ᱚᱸᱰᱮ ᱟᱨ ᱚᱱᱟ ᱞᱟᱹᱜᱤᱫ ᱯᱮ ᱠᱚᱭ ᱥᱚᱨᱠᱟᱨ ᱴᱷᱮᱱ? ᱠᱟᱹᱭ ᱡᱟᱦᱟᱸᱭ ᱠᱤ ᱠᱟᱵᱷᱤ ᱠᱟᱵᱷᱤ ᱠᱚ ᱪᱟᱞᱟᱜ ᱟᱠᱚ ᱯᱚᱫᱟᱫᱷᱤᱠᱟᱨᱤ, ᱱᱚᱣᱟ ᱢᱚᱠᱷᱤᱠ ᱨᱩᱯ ᱛᱮ ᱡᱟᱦᱟᱸᱭ ᱠᱚ ᱪᱟᱞᱟᱜᱼᱟ, ᱢᱚᱠᱷᱤᱠ ᱨᱩᱯ ᱛᱮᱧ ᱫᱚᱦᱚᱭᱟ ᱤᱧ ᱠᱤ ᱱᱚᱰᱮ ᱫᱮᱥ ᱵᱤᱫᱮᱥ ᱨᱮᱱ ᱦᱚᱲ ᱠᱚ ᱦᱤᱡᱩᱜ ᱠᱟᱱᱟ, ᱥᱤᱫᱩ ᱠᱟᱹᱱᱦᱩ ᱯᱨᱚᱛᱤ ᱨᱮ ᱢᱤᱫᱴᱮᱱ ᱟᱹᱰᱤ ᱞᱟᱜᱟᱣ ᱢᱮᱱᱟᱜᱼᱟ, ᱩᱱᱠᱩ ᱛᱟᱦᱮᱸ ᱞᱟᱹᱜᱤᱫ ᱢᱤᱫᱴᱮᱱ ᱥᱟᱨᱠᱤᱴ ᱦᱟᱣᱩᱥ ᱞᱮᱠᱟ ᱥᱮ ᱡᱮᱢᱚᱱ ᱦᱤᱞᱳᱜ ᱩᱱᱠᱩᱣᱟᱜ ᱛᱟᱦᱮᱸ ᱞᱟᱹᱜᱤᱫ ᱡᱟᱦᱟᱱᱟᱜ ᱚᱥᱩᱵᱤᱫᱷᱟ ᱵᱟᱝ ᱦᱩᱭᱩᱜ᱾ ᱢᱤᱫᱴᱮᱱ ᱚᱸᱰᱮ ᱢᱤᱭᱩᱡᱤᱭᱟᱢ ᱦᱚᱸ ᱵᱟᱹᱱᱩᱜᱼᱟ, ᱡᱟᱦᱟᱱᱟᱜ ᱚᱱᱠᱟᱱᱟᱜ ᱧᱮᱞ ᱡᱟᱭᱜᱟ ᱦᱚᱸ ᱵᱟᱹᱱᱩᱜᱼᱟ, ᱛᱟᱦᱮᱱ ᱨᱮᱭᱟᱜ ᱡᱟᱭᱜᱟ ᱦᱚᱸ ᱵᱟᱹᱱᱩᱜᱼᱟ᱾ ᱟᱨ ᱱᱚᱣᱟ ᱠᱟᱛᱷᱟ ᱤᱧ ᱠᱟᱹᱭ ᱵᱟᱨᱤᱧ ᱫᱚᱦᱚ ᱟᱠᱟᱫᱼᱟ, ᱢᱚᱠᱷᱤᱠ ᱨᱩᱯ ᱛᱮᱦᱚᱸ, ᱞᱤᱠᱷᱤᱛ ᱨᱩᱯ ᱛᱮᱦᱚᱸ, ᱞᱮᱠᱤᱱ ᱱᱤᱛ ᱫᱷᱟᱹᱨᱤᱡ ᱱᱚᱜᱼᱚᱭ ᱚᱱᱟ ᱠᱚ ᱨᱮᱭᱟᱜ ᱫᱚ ᱵᱟᱝ ᱪᱮᱫ ᱠᱚ ᱜᱷᱳᱥᱱᱟ ᱦᱩᱭ ᱠᱟᱱᱟ ᱟᱢᱟᱜ ᱫᱤᱥᱟᱹ ᱨᱮ, ᱞᱟᱹᱭ ᱥᱚᱫᱚᱨ ᱢᱮᱥᱮ, ᱪᱮᱫ ᱠᱚ ᱜᱷᱳᱥᱱᱟ ᱦᱩᱭ ᱠᱟᱱᱟ ᱚᱱᱟ ᱵᱷᱚᱜᱽᱱᱟᱰᱤ ᱟᱹᱛᱩ ᱞᱟᱹᱜᱤᱫ, ᱟᱯᱮ ᱜᱷᱟᱨᱚᱸᱡᱽ ᱠᱚ ᱞᱟᱹᱜᱤᱫ? ᱞᱟᱦᱟ ᱫᱤᱥᱟᱹᱜ ᱠᱟᱱᱟ ᱠᱤ ᱚᱸᱰᱮ ᱢᱤᱫᱴᱮᱱ ᱥᱟᱹᱦᱤᱫ ᱜᱨᱟᱢ ᱵᱚᱱ ᱜᱷᱳᱥᱤᱛᱟ, ᱚᱸᱰᱮ ᱫᱚ ᱡᱚᱛᱚᱣᱟᱜ ᱨᱮᱭᱟᱜ ᱥᱩᱵᱤᱫᱷᱟ ᱛᱟᱦᱮᱱ, ᱥᱤᱪᱪᱷᱟ ᱨᱮᱭᱟᱜ ᱥᱩᱵᱤᱫᱷᱟ ᱛᱟᱦᱮᱱ, ᱥᱣᱟᱥᱛᱷ ᱨᱮᱭᱟᱜ ᱥᱩᱵᱤᱫᱷᱟ ᱛᱟᱦᱮᱱ, ᱟᱨ ᱟᱭᱢᱟᱱ ᱰᱮᱵᱷᱞᱚᱯᱢᱮᱱᱴ ᱡᱤᱱᱤᱥ ᱞᱟᱹᱜᱤᱫ ᱢᱤᱭᱩᱡᱤᱭᱟᱢ ᱠᱚ᱾ ᱚᱸᱰᱮ ᱫᱤᱥᱟᱹᱭᱮᱫᱟ, ᱱᱚᱸᱰᱮ ᱞᱟᱭᱤᱴ ᱮᱱᱰ ᱥᱟᱣᱩᱱᱰ ᱢᱟᱫᱽᱫᱷᱚᱢ ᱛᱮ ᱥᱤᱫᱩ ᱠᱟᱹᱱᱦᱩᱣᱟᱜ ᱡᱤᱵᱽᱱᱤ, ᱱᱚᱣᱟ ᱤᱛᱤᱦᱟᱥᱤᱠ ᱠᱟᱛᱷᱟ ᱠᱚ ᱞᱟᱹᱭᱟ, ᱚᱱᱟ ᱢᱟᱫᱽᱫᱷᱚᱢ ᱛᱮ ᱦᱚᱲ ᱵᱚᱱ ᱞᱟᱹᱭ ᱟᱠᱚᱣᱟ, ᱚᱱᱟ ᱦᱚᱸᱠᱚ ᱢᱮᱱ ᱞᱮᱫᱟ᱾ ᱚᱸᱰᱮ ᱢᱚᱡᱽ ᱢᱚᱡᱽ ᱥᱠᱩᱞ ᱡᱟᱹᱨᱩᱲ ᱠᱟᱱᱟ, ᱜᱤᱫᱽᱨᱟᱹ ᱞᱟᱹᱜᱤᱫ ᱥᱯᱳᱨᱴᱥ ᱡᱟᱹᱨᱩᱲ ᱠᱟᱱᱟ ᱚᱸᱰᱮ᱾ ᱞᱮᱠᱤᱱ ᱞᱟᱹᱴᱩ ᱞᱟᱹᱴᱩ ᱠᱟᱛᱷᱟ ᱠᱚ ᱨᱚᱲ ᱜᱮ, ᱥᱟᱹᱦᱤᱫ ᱯᱚᱨᱤᱵᱟᱨ ᱨᱮ ᱥᱚᱢᱢᱟᱱ ᱵᱚ ᱮᱢᱟ ᱠᱚᱣᱟ, ᱞᱟᱹᱴᱩ ᱞᱟᱹᱴᱩ ᱠᱚ ᱨᱚᱲ ᱜᱮᱭᱟ, ᱞᱮᱠᱤᱱ ᱡᱟᱦᱟᱸ ᱥᱚᱢᱢᱟᱱ ᱫᱚ ᱠᱚᱞ ᱵᱟᱝ, ᱟᱞᱮ ᱢᱟ ᱱᱤᱛᱚᱜ ᱵᱷᱤᱠ ᱞᱮᱠᱟ ᱥᱚᱢᱢᱟᱱ ᱞᱮ ᱵᱩᱡᱷᱟᱹᱣ ᱮᱫᱟ᱾ 30 ᱡᱩᱱ, 11 ᱮᱯᱨᱤᱞ ᱞᱮ ᱦᱤᱡᱩᱜ ᱟᱠᱚ ᱵᱟᱲᱮ ᱵᱟᱲᱮ ᱢᱚᱱᱛᱨᱤ, ᱠᱷᱟᱱᱮ ᱚᱸᱰᱮ ᱠᱚ ᱟᱞᱮ ᱫᱷᱩᱛᱤ ᱥᱟᱹᱲᱤ ᱛᱮᱠᱚ ᱥᱚᱢᱢᱟᱱ ᱞᱮ, ᱢᱚᱛᱞᱚᱵ ᱮᱢᱟᱣ ᱞᱮᱭᱟ, ᱚᱱᱟ ᱫᱚ ᱥᱚᱢᱢᱟᱱ ᱱᱟᱦᱤ ᱦᱳ ᱜᱮᱭᱟ, ᱦᱟᱢ ᱵᱷᱤ ᱟᱯ ᱠᱚ ᱫᱮ ᱥᱟᱠᱛᱮ ᱦᱮᱸ᱾ ᱚᱱᱟ ᱥᱚᱢᱢᱟᱱ ᱢᱟᱱᱮ ᱠᱤ ᱚᱱᱟ ᱫᱚ ᱵᱷᱤᱠ ᱞᱮᱠᱟ ᱞᱮ ᱢᱟᱸᱜᱟᱣᱟ, ᱚᱱᱟ ᱠᱷᱩᱥᱤ ᱵᱚᱞᱮ ᱠᱷᱩᱥ ᱨᱟᱠᱷᱱᱮ ᱠᱮ ᱞᱤᱭᱮ ᱱᱚᱣᱟ ᱫᱚ᱾ ᱡᱮᱢᱚᱱ ᱡᱟᱦᱟᱱᱟᱜ ᱵᱟᱯᱮ ᱠᱚᱭᱟ, ᱵᱟᱯᱮ ᱨᱚᱲ᱾ ᱵᱟᱞᱮ ᱨᱚᱲ᱾ ᱠᱷᱟᱱᱮ ᱚᱱᱟ ᱫᱚ ᱫᱷᱩᱛᱤ ᱥᱟᱹᱲᱤ ᱛᱮ ᱥᱚᱢᱢᱟᱱ ᱠᱮᱫ ᱢᱮᱭᱟᱭ, ᱮᱢᱟᱜ ᱢᱮᱭᱟᱭ ᱱᱤᱱᱟᱹᱜ ᱥᱚᱢᱢᱟᱱ᱾ इसी के लिए तो हमारे पूर्वज ने अपने जान के बलिदान तो नहीं दिया धोती साड़ी के लिए तो। ᱛᱚ ᱚᱱᱟ ᱥᱛᱷᱤᱛᱤ ᱢᱮᱱᱟᱜᱼᱟ ᱱᱤᱛ ᱫᱷᱟᱹᱨᱤᱡ ᱟᱞᱮ ᱜᱷᱟᱨᱚᱸᱡᱽ ᱯᱚᱨᱤᱵᱟᱨ ᱨᱮ᱾ ᱢᱤᱫᱴᱮᱱ ᱚᱠᱛᱮ ᱦᱩᱭ ᱠᱟᱱᱟ ᱦᱩᱰᱤᱧ ᱢᱟᱪᱷᱟ ᱵᱨᱮᱠ ᱦᱟᱛᱟᱣ ᱨᱮᱭᱟᱜ᱾ ᱵᱨᱮᱠ ᱦᱟᱛᱟᱣ ᱞᱟᱹᱜᱤᱫ, ᱤᱱᱟᱹ ᱠᱟᱛᱮ ᱟᱨᱦᱚᱸ ᱞᱟᱝ ᱜᱟᱞᱢᱟᱨᱟᱣᱟ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱵᱤᱨ ᱵᱟᱱᱴᱟ ᱥᱤᱫᱩ ᱠᱟᱹᱱᱦᱩ ᱨᱮᱱ ᱵᱚᱝᱥᱚᱡᱽ ᱢᱚᱱᱰᱚᱞ ᱢᱩᱨᱢᱩ ᱤᱧ ᱥᱚᱸᱜᱮ ᱫᱩᱲᱩᱵ ᱧᱟᱯᱟᱢ ᱠᱟᱱᱟ, ᱞᱤᱧ ᱜᱟᱞᱢᱟᱨᱟᱣ ᱠᱟᱱᱟ᱾ ᱛᱷᱚᱲᱟ ᱫᱤᱱ ᱢᱟᱲᱟᱝ ᱯᱨᱮᱥ ᱠᱚᱱᱯᱷᱟᱨᱮᱱᱥ ᱞᱮᱫᱟ ᱯᱮ, ᱟᱨᱦᱚᱸ ᱮᱴᱟᱜ ᱥᱚᱦᱤᱫ ᱯᱚᱨᱤᱵᱟᱨ ᱨᱮᱱ ᱦᱚᱲ ᱦᱚᱸᱠᱚ ᱛᱟᱦᱮᱸ ᱠᱟᱱᱟ, ᱛᱮᱞᱮᱝᱜᱟ ᱠᱷᱟᱲᱭᱟ ᱨᱮᱱ ᱯᱚᱨᱤᱵᱟᱨ ᱨᱮᱱ ᱦᱚᱲ ᱦᱚᱸᱠᱚ ᱛᱟᱦᱮᱸ ᱠᱟᱱᱟ, ᱵᱤᱥᱣᱚᱱᱟᱛᱷ ᱥᱟᱦᱫᱮ ᱨᱮᱱ ᱯᱚᱨᱤᱵᱟᱨ ᱨᱮᱱ ᱦᱚᱲ ᱦᱚᱸᱠᱚ ᱛᱟᱦᱮᱸ ᱠᱟᱱᱟ᱾ ᱞᱟᱜᱽᱵᱷᱟᱜᱽ ᱛᱟᱢᱟᱢ ᱛᱤᱱᱟᱹᱜ ᱥᱚᱦᱤᱫ ᱢᱮᱱᱟᱜ ᱠᱚᱣᱟ, ᱥᱟᱱᱟᱢ ᱜᱷᱟᱨᱚᱸᱡᱽ ᱨᱮᱱ ᱦᱚᱲ ᱠᱚᱣᱟᱜ ᱫᱚ ᱱᱚᱣᱟ ᱜᱮ ᱠᱟᱹᱦᱱᱤ ᱢᱮᱱᱟᱜᱼᱟ, ᱱᱚᱝᱠᱟ ᱜᱮ ᱠᱟᱹᱦᱱᱤ ᱢᱮᱱᱟᱜᱼᱟ᱾ ᱪᱮᱫ ᱠᱚᱯᱮ ᱞᱟᱹᱭ ᱯᱮ ᱢᱮᱱ ᱡᱚᱝ ᱠᱟᱱᱟ? ᱴᱨᱟᱭᱤᱵᱽ ᱴᱤᱵᱷᱤ ᱟᱯᱮ ᱟᱸᱡᱚᱢ, ᱴᱨᱟᱭᱤᱵᱽ ᱴᱤᱵᱷᱤ ᱛᱮ ᱟᱯᱮ ᱨᱮᱱ ᱦᱚᱲ ᱠᱚ ᱟᱸᱡᱚᱢ ᱠᱚ ᱢᱮᱱᱫᱟ, ᱪᱮᱫ ᱠᱚ ᱟᱯᱮ ᱠᱟᱛᱷᱟ ᱫᱚᱦᱚ ᱯᱮ ᱢᱮᱱᱫᱟ? ᱡᱟᱦᱟᱸ ᱦᱚᱞᱟ ᱢᱟᱦᱱᱫᱮᱨ ᱡᱟᱦᱟᱸ ᱨᱟᱸᱪᱤ ᱨᱮᱜᱮ ᱯᱨᱮᱥ ᱠᱚᱱᱯᱷᱟᱨᱮᱱᱥ ᱛᱟᱦᱮᱸ ᱠᱟᱱᱟ, ᱛᱟᱢᱟᱢ ᱵᱤᱨ ᱥᱟᱹᱦᱤᱫ ᱨᱮᱱ ᱵᱚᱝᱥᱚᱡᱽ ᱯᱚᱨᱤᱵᱟᱨ ᱠᱚ ᱦᱮᱡ ᱞᱮᱱᱟ, ᱡᱤᱥᱢᱮ ᱠᱤ ᱠᱩᱪ ᱠᱩᱪ ᱥᱟᱹᱦᱤᱫ ᱯᱚᱨᱤᱵᱟᱨ ᱠᱚ ᱦᱮᱡ ᱞᱮᱱᱟ, ᱤᱧ ᱦᱚᱸᱧ ᱛᱟᱦᱮᱸ ᱠᱟᱱᱟ᱾ ᱟᱨ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ ᱠᱤ ᱱᱚᱜᱼᱚᱭ ᱟᱡᱟᱫᱤ ᱧᱟᱢ ᱠᱟᱛᱮ 72 ᱵᱚᱪᱷᱚᱨ ᱦᱩᱭᱮᱱ, ᱡᱷᱟᱲᱠᱷᱚᱸᱰ ᱨᱟᱡᱽ ᱜᱚᱴᱷᱚᱱ ᱠᱟᱛᱮ 20 ᱥᱟᱞ, 21 ᱥᱟᱞ ᱦᱩᱭᱮᱱ, ᱱᱤᱛ ᱦᱚᱸ ᱚᱱᱟ ᱥᱟᱹᱦᱤᱫ ᱯᱚᱨᱤᱵᱟᱨ ᱨᱮ ᱟᱯᱱᱟᱨᱟᱜ ᱢᱳᱣᱞᱤᱠ ᱚᱫᱷᱤᱠᱟᱨ ᱥᱮ ᱟᱭᱟᱜ ᱚᱫᱷᱤᱠᱟᱨ ᱠᱟᱱ ᱛᱟᱭᱟ, ᱱᱤᱛ ᱦᱚᱸ ᱯᱨᱮᱥ ᱠᱚᱱᱯᱷᱟᱨᱮᱱᱥ ᱠᱮ ᱫᱣᱟᱨᱟ ᱥᱚᱨᱠᱟᱨ ᱴᱷᱮᱱ ᱫᱚᱦᱚ ᱦᱩᱭᱩᱜ ᱠᱟᱱᱟ ᱠᱤ ᱟᱞᱮᱭᱟᱜ ᱵᱚᱝᱥᱚᱡᱽ ᱯᱚᱨᱤᱵᱟᱨ ᱛᱤᱱᱟᱹᱜ ᱛᱟᱢᱟᱢ ᱵᱤᱨ ᱥᱟᱹᱦᱤᱫ ᱨᱮᱱ ᱵᱚᱝᱥᱚᱡᱽ ᱯᱚᱨᱤᱵᱟᱨ ᱫᱚ ᱱᱚᱣᱟ ᱱᱚᱣᱟ ᱥᱩᱵᱤᱫᱷᱟ ᱢᱮᱱᱟᱜᱼᱟ᱾ ᱞᱮᱠᱤᱱ ᱡᱟᱦᱟᱸ ᱩᱱᱠᱩ ᱥᱚᱢᱢᱟᱱ ᱢᱤᱞᱱᱟ ᱪᱟᱦᱤᱭᱮ, ᱡᱟᱦᱟᱸ ᱩᱱᱠᱩᱣᱟᱜ हक मिलना चाहिए शहीद परिवार ᱨᱮ᱾ ᱡᱟᱦᱟᱸ ᱱᱚᱣᱟ ᱫᱤᱥᱚᱢ ᱞᱟᱹᱜᱤᱫ ᱢᱟᱭᱟᱝ ᱜᱟᱰᱚ ᱠᱚ ᱟᱹᱛᱩ ᱠᱮᱫ, ᱚᱱᱟ ᱵᱚᱝᱥᱚᱡᱽ ᱯᱚᱨᱤᱵᱟᱨ ᱨᱮ ᱱᱚᱣᱟ ᱠᱚᱱᱯᱷᱟᱨᱮᱱᱥ ᱢᱟᱫᱽᱫᱷᱚᱢ ᱛᱮ ᱢᱤᱫᱴᱮᱱ ᱟᱯᱱᱟᱨᱟᱜ ᱨᱳᱡᱽᱜᱟᱨ ᱞᱟᱹᱜᱤᱫ, ᱟᱯᱱᱟᱨᱟᱜ ᱥᱤᱪᱪᱷᱟ ᱞᱟᱹᱜᱤᱫ, ᱟᱯᱱᱟᱨᱟᱜ ᱥᱣᱟᱥᱛᱷ ᱞᱟᱹᱜᱤᱫ ᱠᱟᱛᱷᱟ ᱫᱚᱦᱚ ᱦᱩᱭᱩᱜ ᱠᱟᱱᱟ᱾ ᱚᱠᱚᱭ ᱱᱚᱣᱟ ᱫᱤᱥᱚᱢ ᱞᱟᱹᱜᱤᱫ ᱢᱤᱫ ᱴᱷᱚᱯ ᱦᱚᱸ ᱢᱟᱭᱟᱝ ᱵᱟᱭ ᱟᱹᱛᱩ ᱟᱠᱟᱫ, ᱚᱱᱟ ᱜᱷᱟᱨᱚᱸᱡᱽ ᱨᱮᱱ ᱦᱮᱞᱤᱠᱚᱯᱴᱟᱨ ᱛᱮᱠᱚ ᱫᱟᱬᱟ ᱵᱟᱲᱟᱭ ᱠᱟᱱᱟ᱾ ᱟᱨ ᱡᱟᱦᱟᱸ ᱱᱚᱣᱟ ᱫᱷᱟᱹᱨᱛᱤ ᱞᱟᱹᱜᱤᱫ ᱢᱟᱭᱟᱝ ᱜᱟᱰᱟ ᱠᱚ ᱟᱹᱛᱩ ᱠᱮᱫ, ᱚᱱᱟ ᱵᱚᱝᱥᱚᱡᱽ ᱯᱚᱨᱤᱵᱟᱨ ᱨᱮᱫᱚ ᱢᱚᱡᱽᱫᱩᱨᱤ ᱛᱮᱠᱚ ᱟᱠᱚᱣᱟᱜ ᱡᱤᱱᱫᱮᱜᱤ ᱠᱚ ᱪᱟᱞᱟᱣ ᱮᱫᱟ᱾ ᱛᱚ ᱱᱚᱣᱟ ᱠᱚ ᱡᱤᱱᱤᱥ ᱦᱚᱸ ᱥᱚᱨᱠᱟᱨ ᱪᱤᱱᱛᱟᱹᱱ ᱢᱟᱱᱛᱷᱟᱱ ᱡᱟᱹᱨᱩᱲ ᱠᱟᱱᱟ᱾ ᱟᱞᱮ ᱥᱟᱹᱦᱤᱫ ᱯᱚᱨᱤᱵᱟᱨ ᱫᱚ ᱚᱱᱟ ᱢᱟᱭᱟᱝ ᱨᱮᱱ ᱠᱟᱱ ᱜᱮᱭᱟᱞᱮ᱾ ᱱᱚᱣᱟ ᱠᱚ ᱵᱟᱭ ᱦᱩᱫᱤᱥ ᱵᱤᱪᱟᱹᱨ ᱞᱮᱠᱷᱟᱡ, ᱡᱤᱥ ᱛᱟᱨᱟ ᱟᱭᱟᱜ ᱦᱚᱠ ᱚᱫᱷᱤᱠᱟᱨ ᱞᱟᱹᱲᱦᱟᱹᱭ ᱞᱟᱹᱜᱤᱫ ᱮ ᱞᱟᱹᱲᱦᱟᱹᱭ ᱛᱮ ᱟᱭᱟᱜ ᱧᱟᱢ ᱞᱮ, ᱚᱱᱠᱟ ᱜᱮ ᱟᱞᱮ ᱞᱟᱹᱲᱦᱟᱹᱭ ᱠᱟᱛᱮ ᱟᱞᱮᱭᱟᱜ ᱦᱚᱠ ᱨᱮ ᱚᱫᱷᱤᱠᱟᱨ ᱞᱮ ᱧᱟᱢᱟ᱾ ᱪᱮᱫ ᱞᱮᱠᱟᱱ ᱞᱟᱹᱲᱦᱟᱹᱭ? ᱜᱮᱭᱟᱱ ᱛᱮ ᱞᱟᱹᱲᱦᱟᱹᱭ ᱥᱮ ᱱᱚᱝᱠᱟ ᱜᱮ ᱠᱚᱭ ᱠᱟᱛᱮ ᱯᱮ ᱞᱟᱹᱲᱦᱟᱹᱭᱟ? ᱥᱮᱫᱟᱭ ᱟᱵᱚᱨᱮᱱ ᱡᱟᱦᱟᱸ ᱵᱤᱨ ᱵᱟᱱᱴᱟ ᱠᱚ ᱞᱟᱹᱲᱦᱟᱹᱭ ᱞᱮᱱ, ᱢᱤᱫᱴᱮᱱ ᱟᱠᱚᱣᱟᱜ ᱫᱟᱲᱮ ᱥᱚᱠᱛᱤ ᱛᱮᱠᱚ ᱞᱟᱹᱲᱦᱟᱹᱭ ᱞᱮᱱᱟ᱾ ᱱᱤᱛᱚᱜ ᱫᱚ ᱚᱱᱟ ᱡᱟᱥᱴ ᱥᱣᱚᱨᱩᱯ ᱵᱚᱫᱚᱞ ᱠᱟᱱᱟ᱾ ᱜᱮᱭᱟᱱ ᱛᱮ, ᱵᱩᱫᱽᱫᱷᱤ ᱛᱮ, ᱥᱚᱝᱵᱤᱫᱷᱟᱱ ᱚᱫᱷᱤᱠᱟᱨ ᱛᱮ, ᱡᱚᱱ ᱟᱱᱫᱳᱞᱚᱱ ᱛᱮ, ᱱᱚᱣᱟ ᱟᱫᱷᱟᱨ ᱛᱮ ᱞᱟᱹᱲᱦᱟᱹᱭ ᱟᱞᱮ᱾ ᱛᱤᱱᱟᱹᱜ ᱱᱤᱛ ᱟᱯᱮ ᱚᱱᱟ 17-18ᱴᱤ ᱜᱷᱟᱨᱚᱸᱡᱽ ᱨᱮ ᱛᱤᱱᱟᱹᱜ ᱠᱚᱲᱟ ᱟᱨ ᱠᱩᱲᱤ ᱢᱮᱱᱟᱜ ᱠᱚᱣᱟ, ᱚᱠᱚᱭ ᱫᱚ ᱱᱚᱠᱨᱤ ᱭᱟ ᱯᱟᱲᱦᱟᱜ ᱰᱟᱦᱟᱨ ᱨᱮ ᱢᱮᱱᱟᱜ ᱠᱚ? ᱱᱤᱛᱚᱜ ᱡᱟᱜᱮ ᱜᱤᱫᱽᱨᱟᱹ ᱠᱚ ᱢᱮᱱᱟᱜ ᱠᱚᱣᱟ, ᱯᱟᱲᱦᱟᱜ ᱩᱢᱮᱨ ᱜᱤᱫᱽᱨᱟᱹ ᱫᱚ 7-8 ᱥᱟᱞ, 12 ᱥᱟᱞ, 15 ᱥᱟᱞ ᱠᱚᱨᱮᱱ ᱢᱮᱱᱟᱜ ᱠᱚᱣᱟ᱾ ᱟᱨ ᱡᱟᱦᱟᱸ ᱯᱟᱲᱦᱟᱜ ᱚᱠᱛᱮ ᱥᱮ ᱯᱟᱲᱦᱟᱜ ᱥᱚᱢᱚᱭ 18 ᱠᱷᱚᱱ ᱯᱞᱟᱥ ᱟᱨ, ᱵᱚᱞᱮ 18 ᱠᱷᱚᱱ ᱯᱞᱟᱥ ᱟᱨ 30 ᱠᱷᱚᱱ ᱞᱟᱛᱟᱨ ᱛᱤᱱᱟᱹᱜ ᱢᱮᱱᱟᱜ ᱠᱚᱣᱟ? 18 ᱯᱞᱟᱥ 5-6ᱴᱤ ᱢᱮᱱᱟᱜ ᱠᱚᱣᱟ᱾ ᱟᱨ 30 ᱠᱷᱚᱱ ᱫᱚ 18 ᱯᱞᱟᱥ ᱛᱤᱱᱟᱹᱜ ᱢᱮᱱᱟᱜ ᱠᱚᱣᱟ ᱜᱤᱫᱽᱨᱟᱹ ᱯᱟᱲᱦᱟᱜ ᱠᱟᱱᱟ ᱠᱚ, 18 ᱞᱟᱛᱟᱨ ᱨᱮᱦᱚᱸ ᱩᱱᱠᱩ ᱦᱚᱸ ᱯᱟᱲᱦᱟᱜ ᱠᱟᱱᱟ ᱠᱚ᱾ ᱞᱮᱠᱤᱱ ᱡᱟᱦᱟᱸ 18 ᱯᱞᱟᱥ ᱠᱷᱚᱱ ᱠᱚ ᱯᱟᱲᱦᱟᱣ ᱠᱟᱛᱮ ᱠᱚ ᱩᱱᱠᱩᱣᱟᱜ ᱫᱚ ᱵᱟᱯᱞᱟ ᱠᱚ ᱦᱩᱭᱱᱟ᱾ ᱛᱚ 18 ᱯᱞᱟᱥ ᱛᱟᱠ ᱟᱨ 18 ᱠᱷᱚᱱ ᱵᱤᱞᱳ ᱩᱱᱠᱩ ᱱᱤᱛᱚᱜ ᱫᱚ ᱯᱟᱲᱦᱟᱜ ᱠᱟᱱᱟ ᱠᱚ᱾ ᱡᱟᱦᱟᱸᱭ NGO ᱭᱟ ᱡᱟᱦᱟᱱ ᱯᱨᱟᱭᱵᱷᱮᱴ ᱥᱮᱠᱴᱚᱨ ᱥᱮᱫ ᱠᱷᱚᱱ ᱡᱟᱦᱟᱱ ᱢᱚᱫᱚᱫ ᱯᱮ ᱧᱟᱢᱮᱫ ᱠᱟᱱᱟ? ᱱᱤᱛ ᱫᱷᱟᱹᱨᱤᱡ ᱫᱚ ᱚᱱᱠᱟᱱᱟᱜ ᱥᱩᱵᱤᱫᱷᱟ ᱫᱚ ᱵᱟᱝ᱾ ᱠᱮᱵᱚᱞ ᱱᱚᱜᱼᱚᱭ ᱛᱚ ᱩᱱᱟᱹᱜ ᱫᱤᱱ ᱦᱩᱭᱱᱟ, ᱥᱟᱹᱦᱤᱫ ᱯᱚᱨᱤᱵᱟᱨ ᱟᱜᱟᱨ ᱛᱤᱦᱤᱧ ᱟᱭᱟᱜ ᱜᱷᱟᱨᱚᱸᱡᱽ ᱠᱷᱚᱱ ᱵᱟᱨᱦᱮ ᱵᱟᱭ ᱩᱰᱩᱝ ᱞᱮᱱᱠᱷᱟᱡ ᱩᱱᱤᱭᱟᱜ ᱪᱩᱞᱦᱟᱹ ᱵᱟᱝ ᱡᱩᱞᱩᱜᱼᱟ, ᱚᱱᱠᱟᱱᱟᱜ ᱥᱛᱷᱤᱛᱤ ᱢᱮᱱᱟᱜᱼᱟ᱾ ᱱᱟ ᱥᱚᱨᱠᱟᱨ ᱠᱷᱚᱱ ᱡᱟᱦᱟᱱᱟᱜ ᱥᱩᱵᱤᱫᱷᱟ ᱢᱮᱱᱟᱜᱼᱟ, ᱨᱚᱭᱟᱞᱴᱤ ᱢᱮᱱᱟᱜᱼᱟ, ᱥᱮ ᱡᱟᱦᱟᱱ ᱥᱮᱫ ᱠᱷᱚᱱ ᱚᱱᱠᱟᱱᱟᱜ ᱥᱩᱵᱤᱫᱷᱟ ᱠᱚ ᱮᱢᱚᱜ ᱠᱟᱱ ᱠᱚ ᱥᱮ ᱧᱟᱢ ᱠᱟᱜ ᱞᱮ, ᱱᱤᱛ ᱫᱷᱟᱹᱨᱤᱡ ᱫᱚ ᱚᱱᱠᱟᱱᱟᱜ ᱵᱟᱝ᱾ ᱟᱜᱟᱨ ᱚᱱᱟ ᱜᱷᱟᱨᱚᱸᱡᱽ ᱨᱮ ᱛᱮᱦᱮᱧ ᱮ ᱩᱰᱩᱠ ᱞᱮᱱᱠᱷᱟᱡ ᱵᱟᱨᱦᱮ ᱢᱚᱡᱽᱫᱩᱨᱤ, ᱛᱚᱵᱮ ᱩᱱᱤᱭᱟᱜ ᱜᱷᱟᱨᱚᱸᱡᱽ ᱪᱟᱞᱟᱜᱼᱟ, ᱪᱩᱞᱦᱟᱹ ᱡᱩᱞᱩᱜᱼᱟ᱾ ᱵᱟᱭ ᱩᱰᱩᱠ ᱞᱮᱱᱠᱷᱟᱡ ᱫᱚ ᱠᱷᱟᱡ ᱚᱱᱮ ᱚᱱᱠᱟ ᱜᱮ ᱛᱟᱦᱮᱱᱟ᱾ ᱩᱱᱟᱹᱜ ᱥᱚᱝᱜᱚᱴᱷᱚᱱ ᱨᱮᱱ ᱦᱚᱲ ᱢᱮᱱᱟᱜ ᱠᱚᱣᱟ, ᱟᱵᱚ ᱥᱟᱱᱛᱟᱞ ᱨᱮᱱ ᱦᱚᱸ ᱟᱭᱢᱟ ᱟᱭᱢᱟ ᱥᱚᱝᱜᱚᱴᱷᱚᱱ ᱢᱮᱱᱟᱜ ᱠᱚᱣᱟ, ᱩᱱᱠᱩ ᱥᱮᱫ ᱠᱷᱚᱱ ᱦᱚᱸ ᱡᱟᱦᱟᱱ ᱜᱚᱲᱚ ᱵᱟᱝ ᱧᱟᱢᱚᱜ ᱠᱟᱱᱟ? ᱚᱱᱠᱟᱱᱟᱜ ᱜᱚᱲᱚ ᱫᱚ ᱜᱚᱲᱚ ᱢᱚᱛᱞᱚᱵ ᱥᱤᱨᱯ ᱡᱤᱵᱤᱠᱟ ᱪᱟᱞᱟᱣ ᱨᱮᱭᱟᱜ ᱜᱚᱲᱚ ᱫᱚ ᱵᱟᱝ, ᱡᱤᱵᱚᱱ ᱵᱮᱱᱟᱣ ᱨᱮᱭᱟᱜ ᱜᱚᱲᱚ, ᱭᱟᱱᱤ ᱮᱡᱩᱠᱮᱥᱚᱱ ᱨᱮ ᱜᱚᱲᱚ ᱧᱟᱢᱚᱜ, ᱡᱮᱢᱚᱱ ᱵᱮᱥ ᱛᱮᱠᱚ ᱯᱟᱲᱦᱟᱣ ᱫᱟᱲᱮᱭᱟᱜ, ᱯᱟᱲᱦᱟᱣ ᱠᱟᱛᱮ ᱟᱠᱚᱣᱟᱜ ᱦᱚᱠ ᱞᱮᱠᱟᱛᱮ, ᱟᱠᱚᱣᱟᱜ ᱴᱮᱞᱮᱱᱴ ᱟᱨ ᱟᱠᱚᱣᱟᱜ ᱵᱩᱡᱷᱟᱹᱣ ᱜᱮᱭᱟᱱ ᱞᱮᱠᱟᱛᱮ ᱩᱱᱠᱩ ᱠᱚ ᱛᱤᱸᱜᱩ ᱠᱮᱴᱮᱡ ᱫᱟᱲᱮᱭᱟᱜ, ᱚᱱᱠᱟᱱ ᱡᱟᱦᱟᱱ ᱯᱚᱨᱤᱥᱛᱷᱤᱛᱤ ᱵᱟᱝ? ᱚᱱᱠᱟ ᱱᱤᱛ ᱫᱷᱟᱹᱨᱤᱡ ᱫᱚ ᱟᱹᱣᱨᱤ ᱯᱟᱦᱟᱞ ᱦᱩᱭᱩᱜᱼᱟ, ᱚᱱᱠᱟᱱᱟᱜ ᱟᱹᱣᱨᱤ ᱠᱚ ᱯᱟᱦᱟᱞᱟ᱾ ᱡᱟᱦᱟᱱ ᱥᱟᱢᱟᱡᱤᱠ ᱥᱚᱝᱜᱚᱴᱷᱚᱱ ᱠᱚ ᱭᱟ NGO ᱠᱷᱚᱱ, ᱟᱯᱮ ᱥᱮᱫ ᱠᱷᱚᱱ ᱡᱟᱦᱟᱱᱟᱜ ᱚᱱᱠᱟᱱ ᱦᱚᱲ ᱴᱷᱮᱱ ᱡᱟᱦᱟᱱ ᱮᱯᱨᱳᱪ ᱦᱩᱭ ᱠᱟᱱᱟ? ᱥᱮᱱ ᱠᱟᱱᱟ ᱯᱮ ᱚᱱᱠᱟᱱ ᱦᱚᱲ ᱴᱷᱮᱱ? ᱱᱤᱛ ᱫᱷᱟᱹᱨᱤᱡ ᱫᱚ ᱵᱟᱞᱮ ᱪᱟᱞᱟᱣ ᱠᱟᱱᱟ, ᱵᱟᱞᱮ ᱪᱟᱞᱟᱣ ᱠᱟᱱᱟ ᱠᱤ ᱱᱚᱝᱠᱟ ᱱᱚᱝᱠᱟᱱ᱾ ᱟᱫᱚ ᱡᱟᱦᱟᱸ ᱟᱞᱮᱭᱟᱜ ᱯᱨᱚᱭᱟᱥ ᱛᱮᱜᱮ ᱡᱟᱦᱟᱱᱟᱜ ᱥᱚᱨᱠᱟᱨᱤ ᱥᱠᱩᱞ ᱥᱮ ᱯᱨᱟᱭᱵᱷᱮᱴ ᱥᱠᱩᱞ ᱛᱮ ᱚᱱᱠᱟ ᱞᱮ ᱜᱤᱫᱽᱨᱟᱹ ᱞᱮ ᱯᱟᱲᱦᱟᱣ ᱦᱚᱪᱚᱭᱮᱫ ᱠᱚᱣᱟ ᱟᱯᱱᱟᱨᱟᱜ ᱯᱨᱚᱭᱟᱥ ᱛᱮ᱾ ᱡᱮᱥᱮ ᱟᱢ ᱯᱟᱲᱦᱟᱣᱱᱟ, ᱢᱤᱫᱴᱮᱱ ᱨᱟᱡᱽᱱᱮᱛᱟ ᱟᱢᱮ ᱜᱚᱲᱚᱣᱟᱜ ᱢᱮᱭᱟ, ᱟᱢᱮᱢ ITI ᱠᱮᱫᱟ, ITI ᱠᱟᱛᱮ ᱯᱚᱞᱤᱴᱮᱠᱱᱤᱠ, ᱦᱮᱸ, ᱯᱚᱞᱤᱴᱮᱠᱱᱤᱠ ᱠᱮᱫᱟᱢ, ᱤᱱᱟᱹ ᱠᱟᱛᱮ ᱱᱚᱠᱨᱤ ᱞᱟᱹᱜᱤᱫ ᱮᱢ ᱦᱟᱱᱛᱮ ᱱᱟᱛᱮᱢ ᱫᱟᱹᱲ ᱵᱟᱲᱟ ᱠᱮᱫᱟ, ᱪᱮᱫ ᱠᱚᱢ ᱧᱟᱢ ᱵᱟᱲᱟ ᱠᱮᱫᱟ? ᱤᱧᱟᱹᱜ ᱫᱚ ᱥᱠᱩᱞᱤᱝ ᱤᱧᱟᱹᱜ ᱨᱟᱸᱪᱤ ᱠᱷᱚᱱ ᱦᱩᱭ ᱠᱟᱱᱟ, 6 ᱴᱩ 12th, ᱟᱨ ᱤᱥᱠᱮ ᱵᱟᱫ ᱥᱠᱩᱞ ᱠᱷᱚᱱ ᱤᱧᱟᱹᱜ ᱰᱤᱯᱞᱳᱢᱟ ᱥᱤᱵᱤᱞ ᱵᱨᱟᱧᱪ ᱠᱟᱱ ᱛᱤᱧᱟᱹ, 2016 ᱨᱮ ᱤᱧᱟᱹᱜ ᱠᱚᱢᱯᱞᱤᱴ ᱠᱟᱱᱟ᱾ ᱟᱨ 2016 ᱡᱮᱭᱥᱮ ᱠᱤ ᱢᱮᱨᱟ ᱠᱳᱨᱥ ᱠᱚᱢᱯᱞᱤᱴ ᱮᱱᱟ, ᱟᱞᱮᱭᱟᱜ, ᱤᱧ ᱦᱩᱫᱤᱥᱮᱫ ᱠᱟᱱ ᱛᱟᱦᱮᱱᱟ ᱱᱚᱣᱟ ᱥᱤᱪᱪᱷᱟᱧ ᱧᱟᱢ ᱠᱮᱫᱟ, ᱥᱤᱪᱪᱷᱟᱧ ᱧᱟᱢ ᱠᱟᱛᱮ ᱟᱞᱮᱭᱟᱜ ᱯᱚᱨᱤᱵᱟᱨ ᱥᱮ ᱱᱚᱣᱟ ᱥᱚᱢᱟᱡᱽ ᱞᱟᱹᱜᱤᱫ ᱦᱚᱸ ᱢᱩᱠᱷᱭᱚ ᱵᱷᱩᱢᱤᱠᱟ ᱛᱟᱦᱮᱱ ᱛᱤᱧᱟᱹ᱾ ᱟᱨ ᱡᱟᱦᱟᱸ ᱟᱞᱮᱨᱮᱱ ᱵᱤᱨ ᱵᱟᱱᱴᱟ ᱠᱚ ᱞᱟᱹᱲᱦᱟᱹᱭ ᱞᱮᱱ, ᱩᱱᱠᱩᱣᱟᱜ ᱠᱟᱹᱢᱤ ᱦᱚᱨᱟ ᱛᱮ ᱪᱟᱞᱟᱜ ᱦᱩᱭᱩᱜᱼᱟ᱾ ᱟᱨ ᱟᱵᱚ ᱟᱹᱫᱤᱵᱟᱹᱥᱤ ᱢᱩᱞᱵᱟᱥᱤ ᱡᱟᱦᱟᱸ ᱢᱳᱣᱞᱤᱠ ᱚᱫᱷᱤᱠᱟᱨ ᱠᱷᱚᱱ ᱠᱚ ᱵᱚᱧᱪᱤᱛ ᱠᱟᱱ, ᱡᱟᱦᱟᱸ ᱥᱳᱥᱚᱱ ᱚᱛᱛᱟᱪᱟᱨ ᱢᱮᱱᱟᱜ ᱠᱚ, ᱩᱱᱠᱩ ᱪᱤᱠᱟᱹᱛᱮ ᱱᱚᱣᱟ ᱠᱚᱵᱚᱱ ᱥᱟᱦᱟ ᱠᱚᱣᱟ, ᱱᱚᱣᱟ ᱠᱚ ᱨᱮᱭᱟᱜ ᱤᱧᱟᱹᱜ ᱦᱚᱸ ᱯᱨᱚᱭᱟᱥ ᱢᱮᱱᱟᱜᱼᱟ᱾ ᱟᱨ ᱤᱧ ᱦᱚᱸ ᱱᱚᱣᱟ ᱠᱟᱹᱭ, ᱤᱧ ᱦᱚᱸ ᱟᱯᱱᱟ ᱡᱤᱭᱚᱱ ᱪᱟᱞᱟᱣ ᱞᱟᱹᱜᱤᱫ ᱫᱚ ᱢᱤᱫ ᱵᱟᱨ ᱴᱟᱠᱟ ᱯᱚᱭᱥᱟ ᱫᱚ ᱨᱳᱡᱽᱜᱟᱨ ᱟᱹᱰᱤ ᱡᱟᱹᱨᱩᱲ ᱠᱟᱱ ᱜᱮᱭᱟ᱾ ᱥᱮ ᱤᱧ ᱦᱚᱸ ᱜᱚᱨᱵᱚᱧ ᱵᱩᱡᱷᱟᱹᱣᱮᱫ ᱠᱟᱱ ᱛᱟᱦᱮᱱᱟ, ᱪᱚᱞᱚ ᱥᱟᱹᱦᱤᱫ ᱯᱚᱨᱤᱵᱟᱨ ᱨᱮᱱ ᱠᱟᱹᱱᱟᱹᱧ, ᱥᱤᱪᱪᱷᱟᱧ ᱦᱟᱛᱟᱣ ᱠᱮᱫᱟ, ᱴᱮᱠᱱᱤᱠᱮᱞ ᱞᱟᱭᱤᱱ ᱨᱮ ᱢᱮᱱᱟᱜ ᱤᱧᱟᱹ, ᱠᱤ ᱡᱟᱦᱟᱸᱭ ᱠᱳᱭ ᱛᱚ ᱥᱚᱨᱠᱟᱨ ᱦᱟᱢᱠᱳ ᱫᱷᱮᱭᱟᱱ ᱫᱮᱜᱤ᱾ ᱞᱮᱠᱤᱱ ᱤᱱᱟᱹᱜ ᱫᱤᱱ ᱦᱩᱭ ᱠᱟᱛᱮ ᱪᱤᱴᱷᱤ ᱢᱟᱫᱽᱫᱷᱚᱢ ᱛᱮ, ᱢᱳᱠᱷᱤᱠ ᱢᱟᱫᱽᱫᱷᱚᱢ ᱛᱮ, ᱟᱭᱢᱟ ᱞᱮᱠᱟᱱ ᱢᱟᱫᱽᱫᱷᱚᱢ ᱛᱮ, चलो शहीद परिवार होने के नाते अपना जीवन चलाने के लिए हमको नौकरी देने की कृपा करें। कई बार मौखिक रूप ᱛᱮ, ᱞᱤᱠᱷᱤᱛ ᱨᱩᱯ ᱛᱮ ᱦᱚᱸᱧ ᱮᱢᱟᱣᱟᱫ ᱠᱚᱣᱟ᱾ ᱱᱚᱜᱼᱚᱭ 2021 ᱦᱩᱭᱱᱟ, ᱱᱤᱛ ᱫᱷᱟᱹᱨᱤᱡ ᱱᱚᱣᱟ ᱠᱚ ᱡᱤᱱᱤᱥ ᱫᱚ ᱵᱟᱠᱚ ᱵᱚᱦᱟᱞ ᱠᱟᱜᱼᱟ᱾ ᱟᱢ ᱛᱤᱱᱟᱹᱜ ᱮᱢ ᱥᱴᱨᱟᱜᱚᱞ ᱠᱮᱫᱟ ᱟᱢ ᱯᱟᱲᱦᱟᱜ ᱞᱟᱹᱜᱤᱫ ᱟᱨ ᱱᱚᱣᱟ ᱠᱚ ᱥᱟᱱᱟᱢ ᱟᱹᱠᱤᱞ ᱵᱩᱫᱽᱫᱷᱤ ᱦᱟᱹᱨ ᱞᱟᱹᱜᱤᱫ ᱛᱤᱱᱟᱹᱜ ᱮᱢ ᱥᱴᱨᱟᱜᱚᱞ ᱠᱮᱫᱟ? ᱛᱤᱱᱟᱹᱜ ᱥᱴᱨᱟᱜᱚᱞ ᱦᱩᱭᱮᱱ ᱛᱟᱢᱟ? ᱥᱚᱝᱜᱷᱚᱨᱥ᱾ ᱟᱢ ᱵᱟᱵᱟ ᱦᱚᱸ ᱵᱚᱸᱜᱟ ᱛᱟᱞᱟᱭᱮᱱᱟᱭ, ᱤᱱᱟᱹ ᱠᱟᱛᱮ ᱛᱤᱱᱟᱹᱜ ᱢᱩᱥᱠᱤᱞ ᱛᱟᱦᱮᱸ ᱠᱟᱱᱟ ᱟᱢ ᱞᱟᱹᱜᱤᱫ? 2006-7 ᱨᱮ ᱤᱧᱨᱮᱱ ᱵᱟᱵᱟᱭ ᱱᱚᱣᱟ ᱫᱷᱟᱹᱨᱛᱤ ᱦᱟᱥᱟᱭᱮᱱᱟᱭ᱾ ᱟᱨ ᱤᱧ ᱚᱱᱟ ᱞᱟᱹᱜᱤᱫ ᱟᱹᱰᱤ ᱴᱟᱯᱷ ᱤᱧ ᱞᱟᱹᱜᱤᱫ ᱛᱟᱦᱮᱸ ᱠᱟᱱᱟ ᱠᱤ ᱤᱧ ᱵᱟᱪᱯᱚᱱ ᱠᱷᱚᱱ ᱜᱮ ᱤᱧᱨᱮᱱ ᱵᱟᱵᱟ ᱟᱹᱰᱤ ᱜᱮ ᱯᱨᱚᱭᱟᱥ ᱛᱟᱦᱮᱸ ᱠᱟᱱ ᱛᱟᱭᱟ ᱠᱤ ᱤᱧ ᱯᱟᱲᱦᱟᱜ ᱞᱟᱹᱜᱤᱫ᱾ ᱞᱮᱠᱤᱱ ᱤᱧ ᱦᱚᱸ ᱡᱟᱦᱟᱸ ᱱᱚᱣᱟ ᱫᱤᱥᱚᱢ ᱠᱟᱛᱮ ᱱᱚᱣᱟ ᱫᱷᱟᱹᱨᱛᱤ ᱦᱟᱥᱟ ᱨᱮ ᱪᱟᱞᱟᱣᱮᱱ ᱤᱧᱨᱮᱱ ᱵᱟᱵᱟ, ᱤᱧ ᱞᱟᱹᱜᱤᱫ ᱟᱹᱰᱤ ᱴᱟᱯᱷ ᱜᱮ ᱛᱟᱦᱮᱸ ᱠᱟᱱᱟ᱾ 2016, 2006-7 ᱠᱷᱚᱱ ᱟᱹᱰᱤ ᱪᱤᱱᱛᱟᱹ ᱟᱨ ᱵᱷᱟᱵᱽᱱᱟ ᱨᱤᱧ ᱛᱟᱦᱮᱱᱟ, ᱤᱧ ᱞᱟᱦᱟ ᱥᱮᱫ ᱪᱤᱠᱟᱹᱛᱤᱧ ᱯᱟᱲᱦᱟᱜᱼᱟ᱾ ᱞᱮᱠᱤᱱ 2006-7 ᱠᱚᱨᱮ ᱥᱩᱫᱮᱥ ᱢᱟᱦᱟᱛᱚ ᱟᱞᱮ ᱴᱷᱮᱡ ᱪᱟᱞᱟᱣ ᱮᱱᱟᱭ᱾ ᱥᱩᱫᱮᱥ ᱢᱟᱦᱟᱛᱚ ᱪᱟᱞᱟᱣ ᱠᱟᱛᱮ ᱟᱞᱮ ᱯᱚᱨᱤᱵᱟᱨ ᱥᱟᱞᱟᱜ ᱢᱤᱞᱟᱹᱣ ᱮᱱᱟᱭ, ᱧᱟᱯᱟᱢ ᱠᱮᱫ ᱞᱮᱭᱟᱭ᱾ ᱛᱚ ᱟᱞᱮᱭᱟᱜ ᱯᱚᱨᱤᱵᱟᱨ ᱧᱮᱞᱛᱮ ᱩᱱᱤ ᱦᱚᱸ ᱟᱹᱰᱤ ᱵᱷᱟᱵᱩᱠ ᱮ ᱵᱩᱡᱷᱟᱹᱣ ᱠᱮᱫᱟ ᱠᱤ ᱱᱚᱣᱟ ᱫᱤᱥᱚᱢ ᱞᱟᱹᱜᱤᱫ ᱱᱚᱣᱟ ᱜᱷᱟᱨᱚᱸᱡᱽ ᱨᱮᱱ ᱵᱤᱨ ᱵᱟᱱᱴᱟ ᱠᱚ ᱵᱚᱞᱤᱫᱟᱱ ᱮᱱᱟ ᱟᱨ ᱱᱚᱣᱟ ᱜᱷᱟᱨᱚᱸᱡᱽ ᱨᱮᱱ ᱱᱚᱣᱟ ᱥᱛᱷᱤᱛᱤ ᱢᱮᱱᱟᱜ ᱠᱚᱣᱟ᱾ ᱛᱚᱵᱮ ᱚᱸᱰᱮ ᱤᱧ ᱦᱚᱸᱧ ᱛᱟᱦᱮᱸ ᱠᱟᱱᱟ ᱠᱤ ᱤᱧ ᱠᱩᱞᱤ ᱠᱤᱫᱤᱧᱟᱭ ᱠᱤ ᱚᱠᱟ ᱠᱞᱟᱥ ᱨᱮᱢ ᱯᱟᱲᱦᱟᱜ ᱠᱟᱱᱟ? ᱛᱚ ᱞᱟᱹᱭ ᱟᱫᱮᱭᱟᱹᱧ ᱤᱧ 6-7 ᱨᱤᱧ ᱯᱟᱲᱦᱟᱜ ᱠᱟᱱᱟ᱾ ᱛᱚ ᱢᱮᱛᱟᱣᱟᱫᱤᱧᱟ ᱟᱢ ᱨᱟᱸᱪᱤᱢ ᱪᱟᱞᱟᱜᱼᱟ ᱤᱧ ᱥᱟᱞᱟᱜ ᱯᱟᱲᱦᱟᱣ ᱞᱟᱹᱜᱤᱫ, ᱟᱨ ᱛᱷᱚᱲᱟ ᱜᱟᱱ ᱤᱪᱪᱷᱩᱠ ᱛᱟᱦᱮᱸ ᱠᱟᱱ ᱛᱤᱧᱟᱹ ᱤᱧᱟᱹᱜ ᱯᱟᱲᱦᱟᱣ ᱞᱟᱹᱜᱤᱫ᱾ ᱛᱚ ᱤᱧ ᱢᱮᱛᱟᱣᱟᱫᱮᱭᱟ ᱴᱷᱤᱠ ᱜᱮᱧ ᱪᱟᱞᱟᱜᱼᱟ᱾ ᱛᱟᱭᱚᱢ ᱛᱮ ᱚᱱᱮ 2006-7 ᱠᱚᱛᱮ ᱱᱚᱰᱮ ᱨᱟᱸᱪᱤ ᱨᱮ ᱟᱹᱜᱩ ᱠᱤᱫᱤᱧᱟᱭ, ᱠᱮᱢᱵᱨᱤᱡᱽ ᱥᱠᱩᱞ ᱨᱮ ᱮᱰᱢᱤᱥᱚᱱ ᱠᱤᱫᱤᱧᱟᱭ᱾ ᱮᱰᱢᱤᱥᱚᱱ ᱠᱟᱛᱮ ᱱᱚᱰᱮ ᱥᱠᱩᱞᱤᱝ ᱠᱷᱚᱡ ᱯᱩᱨᱟᱹ ᱥᱠᱩᱞᱤᱝ ᱤᱥᱠᱮ ᱵᱟᱫ ᱰᱤᱯᱞᱳᱢᱟ ᱥᱤᱵᱤᱞ ᱤᱧᱡᱤᱱᱤᱭᱟᱨᱤᱝ ᱠᱟᱜ ᱟᱹᱧ᱾ ᱟᱨ ᱤᱧ ᱞᱟᱹᱜᱤᱫ ᱟᱹᱰᱤ ᱵᱷᱟᱵᱽᱱᱟ ᱜᱮ ᱛᱟᱦᱮᱸ ᱠᱟᱱᱟ ᱱᱚᱣᱟ ᱤᱧ ᱵᱟᱵᱟ ᱪᱟᱞᱟᱣ ᱠᱟᱛᱮ ᱤᱧ ᱪᱮᱫ ᱞᱮᱠᱟᱛᱤᱧ ᱞᱟᱦᱟᱜᱼᱟ ᱟᱨ ᱟᱞᱮᱭᱟᱜ ᱜᱷᱟᱨᱚᱸᱡᱽ ᱪᱮᱫ ᱞᱮᱠᱟᱧ ᱞᱟᱦᱟᱭᱟ, ᱟᱞᱮᱨᱮᱱ ᱯᱩᱨᱵᱚᱡᱟᱜ ᱡᱟᱦᱟᱸ ᱠᱩᱠᱢᱩ ᱛᱟᱦᱮᱸ ᱠᱟᱱᱟ ᱩᱱᱠᱩᱣᱟᱜ ᱪᱮᱫ ᱟᱫᱷᱟᱨ ᱛᱤᱧ ᱯᱩᱨᱟᱹᱣᱟ᱾ ᱞᱮᱠᱤᱱ ᱱᱤᱛ ᱫᱷᱟᱹᱨᱤᱡ ᱢᱟ ᱢᱚᱡᱽ ᱜᱮ ᱚᱞᱚᱜ ᱯᱟᱲᱦᱟᱣ ᱢᱟ ᱢᱚᱡᱽ ᱜᱮ ᱦᱩᱭᱱᱟ᱾ ᱟᱨ ᱱᱤᱛ ᱦᱚᱸ ᱯᱨᱚᱭᱟᱥ ᱢᱮᱱᱟᱜᱼᱟ ᱚᱱᱟ ᱢᱟᱭᱟᱝ ᱨᱮᱱ, ᱚᱱᱟ ᱜᱷᱟᱨᱚᱸᱡᱽ ᱨᱮᱱ ᱦᱚᱛᱮ ᱛᱮ ᱡᱟᱦᱟᱸ ᱟᱞᱮᱨᱮᱱ ᱵᱤᱨ ᱵᱟᱱᱴᱟ ᱟᱯᱱᱟᱨᱟᱜ ᱦᱚᱠ ᱨᱮ ᱚᱫᱷᱤᱠᱟᱨ ᱞᱟᱹᱜᱤᱫ ᱠᱚ ᱞᱟᱹᱲᱦᱟᱹᱭ ᱞᱮᱱ, ᱤᱧ ᱦᱚᱸ ᱩᱱᱠᱩᱣᱟᱜ ᱰᱟᱦᱟᱨ ᱛᱮ ᱟᱵᱚ ᱱᱚᱣᱟ ᱫᱤᱥᱚᱢ ᱞᱟᱹᱜᱤᱫ ᱠᱚ ᱢᱟᱭᱟᱝ ᱜᱟᱰᱟ ᱠᱚ ᱟᱹᱛᱩ ᱠᱮᱫ, ᱚᱱᱟ ᱞᱮᱠᱟᱜᱮ ᱤᱧ ᱦᱚᱸ ᱩᱱᱠᱩᱣᱟᱜ ᱰᱟᱦᱟᱨ ᱛᱮ ᱱᱚᱣᱟ ᱦᱚᱠ ᱚᱫᱷᱤᱠᱟᱨ ᱞᱟᱹᱜᱤᱫ, ᱟᱵᱚ ᱥᱚᱢᱟᱡᱽ ᱞᱟᱹᱜᱤᱫ ᱤᱧ ᱞᱟᱹᱲᱦᱟᱹᱭ ᱛᱟᱵᱚᱱᱟ᱾ ᱜᱷᱟᱨᱚᱸᱡᱽ ᱞᱟᱹᱜᱤᱫ ᱪᱮᱫ ᱮᱢ ᱪᱤᱠᱟᱹᱭᱟ? ᱟᱢ ᱜᱚ, ᱟᱢ ᱵᱚᱭᱦᱟ, ᱱᱩᱠᱩ ᱠᱚ ᱢᱮᱱᱟᱜ ᱠᱚᱣᱟ, ᱥᱚᱢᱟᱡᱽ ᱠᱷᱚᱱ ᱞᱟᱦᱟ ᱫᱚ ᱩᱱᱠᱩ ᱯᱨᱚᱛᱤ ᱟᱢᱟᱜ ᱡᱤᱢᱢᱮᱫᱟᱨᱤ ᱢᱮᱱᱟᱜᱼᱟ, ᱩᱱᱠᱩ ᱞᱟᱹᱜᱤᱫ ᱪᱮᱫ ᱠᱚᱢ ᱪᱤᱠᱟᱹᱭᱟ? ᱯᱚᱨᱤᱵᱟᱨ ᱪᱟᱞᱟᱣ ᱞᱟᱹᱜᱤᱫ ᱢᱟ ᱢᱤᱫ ᱵᱟᱨ ᱴᱟᱠᱟ ᱯᱚᱭᱥᱟ ᱡᱟᱹᱨᱩᱲ ᱠᱟᱱ ᱜᱮᱭᱟ᱾ ᱟᱫᱚ ᱱᱚᱣᱟ ᱥᱚᱝᱜᱷᱚᱨᱥ ᱨᱮᱜᱮ ᱧᱮᱞᱚᱜᱼᱟ, ᱥᱚᱝᱜᱷᱚᱨᱥ ᱨᱮᱜᱮ ᱟᱯᱱᱟᱨ ᱯᱚᱨᱤᱵᱟᱨ ᱪᱟᱞᱟᱜᱼᱟ ᱵᱟᱝ ᱪᱟᱞᱟᱜᱼᱟ, ᱞᱮᱠᱤᱱ ᱥᱚᱝᱜᱷᱚᱨᱥ ᱡᱚᱱᱦᱤᱛ ᱞᱟᱹᱜᱤᱫ, ᱥᱚᱢᱟᱡᱽ ᱦᱤᱛ ᱞᱟᱹᱜᱤᱫ, ᱥᱚᱝᱵᱤᱫᱷᱟᱱ ᱦᱤᱛ ᱞᱟᱹᱜᱤᱫ, ᱫᱤᱥᱚᱢ ᱞᱟᱹᱜᱤᱫ, ᱥᱤᱫᱩ ᱠᱟᱹᱱᱦᱩ ᱟᱵᱚᱨᱮᱱ ᱛᱟᱢᱟᱢ ᱵᱤᱨ ᱥᱟᱹᱦᱤᱫᱟᱜ ᱠᱩᱠᱢᱩ ᱯᱩᱨᱟᱹᱣ ᱞᱟᱹᱜᱤᱫ ᱫᱚ ᱡᱟᱦᱟᱸ ᱛᱟᱠ ᱤᱧ ᱥᱚᱝᱜᱷᱚᱨᱥ ᱨᱮᱜᱮ ᱥᱮ ᱥᱴᱨᱟᱜᱚᱞ ᱜᱤᱧ ᱛᱟᱦᱮᱱ ᱛᱟᱢ᱾ ᱱᱚᱠᱨᱤ ᱡᱟᱹᱨᱩᱲ ᱜᱮᱭᱟ ᱛᱚ, ᱠᱟᱹᱢᱤ ᱡᱟᱹᱨᱩᱲ ᱜᱮᱭᱟ᱾ ᱚᱠᱟ ᱠᱚᱨᱮᱢ ᱟᱯᱞᱟᱭ ᱠᱟᱫᱟ? ᱟᱯᱞᱟᱭ ᱢᱚᱱᱨᱮᱜᱟ ᱣᱟᱞᱟ ᱦᱚᱸ ᱟᱯᱞᱟᱭ ᱞᱮᱫᱟ, ᱥᱮ ᱱᱩᱭ ᱥᱚᱨᱠᱟᱨ ᱦᱚᱸ ᱪᱤᱴᱷᱤᱧ ᱮᱢᱟᱣ ᱠᱟᱫᱮᱭᱟ, ᱯᱤᱪᱷᱞᱮ ᱥᱚᱨᱠᱟᱨ ᱦᱚᱸ ᱪᱤᱴᱷᱤᱧ ᱮᱢᱟᱣᱟᱫᱮ ᱛᱟᱦᱮᱱᱟ, ᱞᱮᱠᱤᱱ ᱚᱱᱟ ᱠᱚ ᱪᱤᱴᱷᱤ ᱨᱮ ᱱᱤᱛᱚᱜ ᱫᱚ ᱵᱮᱠᱟᱨ ᱥᱟᱵᱤᱛ ᱦᱩᱭ ᱠᱟᱱᱟ᱾ ᱟᱫᱚ ᱤᱧᱟᱹᱜ ᱦᱚᱸ ᱯᱨᱚᱭᱟᱥ ᱫᱚ ᱢᱮᱱᱟᱜ ᱜᱮᱭᱟ ᱱᱚᱠᱨᱤ ᱞᱟᱹᱜᱤᱫ, ᱟᱜᱟᱨ ᱱᱚᱣᱟ ᱦᱚᱸ ᱢᱮᱱᱟ ᱴᱷᱤᱠ ᱜᱮᱭᱟ, ᱤᱱᱟᱹᱜ ᱞᱟᱹᱴᱩ ᱠᱤᱱ ᱵᱚᱞᱤᱫᱟᱱ ᱠᱮᱫᱟ ᱤᱧᱨᱮᱱ ᱯᱩᱨᱵᱚᱡᱽ, ᱟᱜᱟᱨ ᱱᱚᱠᱨᱤ ᱵᱟᱠᱚ ᱮᱢᱟᱣᱟᱫᱤᱧ, ᱞᱮᱠᱤᱱ ᱮᱱᱦᱚᱸ ᱟᱯᱱᱟᱨᱟᱜ ᱯᱚᱨᱤᱵᱟᱨ ᱪᱟᱞᱟᱣ ᱞᱟᱹᱜᱤᱫ ᱫᱚ ᱯᱚᱭᱥᱟ ᱴᱟᱠᱟ ᱡᱟᱹᱨᱩᱲ ᱠᱟᱱᱟ᱾ ᱠᱟᱹᱦᱤ ᱱᱟ ᱠᱟᱹᱦᱤ ᱥᱮ ᱡᱚᱜᱟᱲ ᱠᱟᱛᱮ ᱤᱧᱟᱹᱜ ᱯᱚᱨᱤᱵᱟᱨ ᱤᱧ ᱪᱟᱞᱟᱣᱟ᱾ ᱟᱨ ᱵᱟᱠᱚ, ᱟᱫᱚ ᱩᱱᱤᱭᱟᱜ ᱤᱪᱪᱷᱟ ᱠᱟᱱᱟ, ᱟᱜᱟᱨ ᱥᱟᱹᱦᱤᱫ ᱯᱚᱨᱤᱵᱟᱨ ᱥᱟᱹᱦᱤᱫ ᱥᱚᱢᱢᱟᱱᱮ ᱢᱚᱡᱽ ᱱᱚᱡᱚᱨ ᱛᱮ ᱧᱮᱞᱮᱫ ᱠᱷᱟᱡ, ᱟᱜᱟᱨ ᱯᱨᱚᱛᱮᱠ ᱛᱤᱱᱟᱹᱜ ᱜᱮ ᱢᱮᱱᱟᱜ ᱠᱚᱣᱟ ᱥᱟᱹᱦᱤᱫ ᱯᱚᱨᱤᱵᱟᱨ, ᱡᱚᱛᱚ ᱦᱚᱲ ᱥᱚᱢᱢᱟᱱ ᱠᱮ ᱥᱟᱛᱷ ᱱᱚᱠᱨᱤ ᱮᱢᱟᱣ ᱠᱚ ᱢᱮ, ᱤᱧ ᱦᱚᱸ ᱥᱮ ᱡᱚᱛᱚ ᱦᱚᱲ ᱜᱮ ᱮᱢᱟᱣ ᱠᱚ ᱢᱮ, ᱛᱚᱵᱮ ᱜᱮ ᱟᱵᱚᱨᱮᱱ ᱵᱤᱨ ᱵᱟᱱᱴᱟ ᱦᱚᱸ ᱠᱚ ᱢᱮᱱᱟ, ᱦᱮᱸ, ᱱᱚᱣᱟ ᱞᱟᱹᱜᱤᱫ ᱠᱚ ᱞᱟᱹᱲᱦᱟᱹᱭ ᱞᱮᱱᱟ, ᱱᱤᱛ ᱨᱮᱱ ᱜᱷᱟᱨᱚᱸᱡᱽ ᱦᱚᱸ ᱢᱚᱡᱽ ᱟᱨ ᱱᱟᱯᱟᱭ ᱢᱮᱱᱟᱜ ᱠᱚᱣᱟ᱾ ᱠᱚᱱᱴᱨᱟᱠᱪᱩᱣᱟᱞ ᱨᱮᱭᱟᱜ ᱡᱟᱢᱟᱱᱟ ᱠᱟᱱᱟ, ᱠᱚᱱᱴᱨᱟᱠᱴ ᱵᱮᱥᱤᱥ ᱨᱮ ᱱᱚᱠᱨᱤ ᱠᱚ ᱦᱟᱹᱴᱤᱧᱟ, ᱟᱨ ᱱᱚᱣᱟ ᱠᱚᱱᱴᱨᱟᱠᱪᱩᱣᱟᱞ ᱵᱮᱥᱤᱥ ᱨᱮ ᱟᱭᱢᱟ ᱞᱮᱠᱟᱱ ᱠᱨᱟᱭᱴᱮᱨᱤᱭᱟ ᱠᱚ ᱫᱚᱨᱠᱤᱱᱟᱨᱟ᱾ ᱧᱮᱞᱟᱵᱚᱱ, ᱱᱩᱭᱟᱜ ᱦᱚᱸ, ᱪᱟᱦᱮ ᱠᱚᱱᱴᱨᱟᱠᱪᱩᱣᱟᱞ ᱦᱩᱭᱩᱜ, ᱪᱟᱦᱮ ᱯᱟᱨᱢᱟᱱᱮᱱᱴ ᱦᱩᱭᱩᱜ, ᱱᱚᱠᱨᱤ ᱦᱩᱭᱩᱜ ᱠᱟᱱᱟ ᱥᱮ ᱵᱟᱝ᱾ ᱢᱤᱫᱴᱮᱱ ᱦᱩᱰᱤᱧ ᱢᱟᱪᱷᱟ ᱵᱨᱮᱠ ᱨᱮᱭᱟᱜ ᱚᱠᱛᱮ ᱦᱩᱭ ᱠᱟᱱᱟ᱾ ᱵᱨᱮᱠ ᱵᱟᱫ ᱟᱨᱦᱚᱸ ᱥᱚᱢᱟᱡᱽ ᱨᱮᱭᱟᱜ ᱜᱟᱞᱢᱟᱨᱟᱣ ᱞᱤᱧ ᱮᱦᱚᱵᱟ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱤᱦᱤᱧ ᱢᱟᱨᱟᱝ ᱯᱮᱲᱟ ᱢᱮᱱᱟᱭᱟ ᱤᱧ ᱥᱚᱸᱜᱮ ᱵᱤᱨ ᱵᱟᱱᱴᱟ ᱥᱤᱫᱩ ᱠᱟᱹᱱᱦᱩ ᱨᱮᱱ ᱵᱚᱝᱥᱚᱡᱽ ᱢᱚᱱᱰᱚᱞ ᱢᱩᱨᱢᱩ᱾ ᱢᱚᱱᱰᱚᱞ ᱥᱟᱦᱟᱵ, ᱟᱵᱚᱣᱟᱜ ᱥᱟᱱᱛᱟᱞ ᱥᱚᱢᱟᱡᱟᱜ ᱯᱚᱨᱤᱥᱛᱷᱤᱛᱤ ᱚᱠᱟ ᱞᱮᱠᱟᱢ ᱧᱮᱞ ᱮᱫᱟ? ᱪᱮᱫ ᱥᱤᱫᱩ ᱠᱟᱹᱱᱦᱩ, ᱚᱠᱚᱭᱟᱜ ᱧᱩᱛᱩᱢ ᱫᱚ ᱢᱤᱢᱤᱫ ᱜᱷᱟᱨᱚᱸᱡᱽ ᱨᱮᱠᱚ ᱧᱩᱢᱮᱫ ᱠᱟᱱ, ᱪᱮᱫ ᱩᱱᱤ ᱞᱮᱠᱟᱱ ᱞᱟᱹᱲᱦᱟᱹᱭᱤᱭᱟᱹ ᱠᱚ ᱢᱮᱱᱟᱜ ᱠᱚᱣᱟ ᱟᱵᱚ ᱥᱚᱢᱟᱡᱽ ᱨᱮ? ᱪᱮᱫ ᱩᱱᱤ ᱞᱮᱠᱟᱱ ᱫᱤᱞᱜᱟᱹᱨᱤᱭᱟᱹ ᱠᱚ ᱢᱮᱱᱟᱜ ᱠᱚᱣᱟ ᱟᱵᱚ ᱥᱚᱢᱟᱡᱽ ᱨᱮ? ᱚᱱᱠᱟᱢ ᱧᱮᱞ ᱧᱟᱢᱮᱫ ᱠᱚᱣᱟ? ᱟᱵᱚ ᱡᱟᱦᱟᱸ ᱵᱚᱱ ᱫᱤᱥᱟᱹᱭᱟ, 1855 ᱞᱟᱦᱟ ᱠᱷᱚᱱ ᱟᱵᱚᱨᱮᱱ ᱵᱤᱨ ᱵᱟᱱᱴᱟ ᱥᱟᱶ ᱥᱟᱶᱛᱮ ᱛᱤᱱᱟᱹᱜ ᱥᱟᱱᱛᱟᱲ ᱥᱚᱢᱟᱡᱽ ᱚᱞᱚᱜ ᱯᱟᱲᱦᱟᱣ ᱫᱚ ᱟᱹᱰᱤ ᱠᱚᱢ ᱵᱚᱱ ᱛᱟᱦᱮᱸ ᱠᱟᱱᱟ, ᱥᱮ ᱟᱵᱚᱨᱮᱱ ᱵᱤᱨ ᱵᱟᱱᱴᱟ ᱦᱚᱸ ᱚᱞᱚᱜ ᱯᱟᱲᱦᱟᱣ ᱫᱚ ᱵᱟᱹᱠᱤᱱ ᱛᱟᱦᱮᱸ ᱠᱟᱱᱟ, ᱞᱮᱠᱤᱱ ᱩᱱᱠᱤᱱᱟᱜ ᱥᱚᱝᱥᱠᱟᱨ ᱛᱟᱦᱮᱸ ᱠᱟᱱᱟ, ᱥᱚᱢᱟᱡᱽᱫᱟᱨᱤ ᱛᱟᱦᱮᱸ ᱠᱟᱱᱟ ᱩᱱᱠᱩᱣᱟᱜ᱾ ᱩᱱᱠᱩᱣᱟᱜ ᱥᱚᱢᱟᱡᱽᱫᱟᱨᱤ ᱥᱚᱝᱥᱠᱟᱨ ᱢᱮᱱᱟᱜ ᱠᱷᱟᱹᱛᱤᱨ ᱛᱮ ᱱᱤᱛᱚᱜ ᱩᱱᱠᱩᱣᱟᱜ ᱢᱟᱭᱟᱝ ᱜᱟᱰᱟ ᱟᱹᱛᱩ ᱠᱟᱛᱮ ᱱᱤᱛᱚᱜ ᱱᱚᱜᱼᱚᱭ ᱫᱷᱟᱹᱨᱛᱤ ᱦᱟᱥᱟ ᱨᱮ ᱢᱮᱱᱟᱜ ᱵᱚᱱᱟ᱾ ᱞᱮᱠᱤᱱ ᱟᱵᱚ ᱦᱚᱸ ᱢᱤᱫᱴᱮᱱ ᱩᱭᱦᱟᱹᱨ ᱟᱨ ᱦᱩᱫᱤᱥ ᱟᱨ ᱡᱟᱹᱨᱩᱲ ᱠᱟᱱ ᱛᱟᱵᱚᱱᱟ᱾ ᱟᱵᱚ ᱦᱚᱸ ᱥᱤᱫᱩ ᱠᱟᱹᱱᱦᱩ ᱦᱤᱨᱞᱟᱹ ᱠᱟᱱ ᱜᱮᱭᱟ ᱵᱚᱱ, ᱥᱤᱫᱩ ᱠᱟᱹᱱᱦᱩ ᱨᱮᱱ ᱵᱚᱝᱥᱚᱡᱽ ᱠᱟᱱ ᱜᱮᱭᱟ ᱵᱚᱱ ᱡᱚᱛᱚ ᱦᱚᱲ᱾ ᱩᱱᱠᱩᱣᱟᱜ ᱫᱷᱟᱹᱨᱛᱤ ᱦᱟᱥᱟ ᱛᱮ ᱵᱮᱱᱟᱣ ᱟᱠᱟᱱ ᱨᱮᱜᱮ ᱟᱵᱚ ᱯᱷᱨᱤᱰᱚᱢ ᱢᱮᱱᱟᱜ ᱵᱚᱱᱟ᱾ ᱞᱮᱠᱤᱱ ᱡᱚᱛᱚ ᱦᱚᱲᱟᱜ ᱱᱚᱣᱟ ᱠᱚᱨᱛᱚᱵᱽᱵᱚ ᱵᱮᱱᱟᱜ ᱠᱟᱱᱟ ᱠᱤ ᱚᱱᱟ ᱩᱱᱠᱩᱣᱟᱜ ᱵᱚᱞᱤᱫᱟᱱ ᱨᱮᱜᱮ ᱤᱧ ᱦᱚᱸ ᱨᱤᱡᱟᱨᱵᱷᱮᱥᱚᱱ ᱧᱟᱢ ᱠᱟᱜ ᱟᱹᱧ, ᱫᱷᱟᱹᱨᱛᱤ ᱦᱟᱥᱟ ᱵᱚᱱ ᱧᱟᱢ ᱠᱟᱜ᱾ ᱱᱤᱛᱚᱜ ᱫᱚ ᱡᱚᱛᱚ ᱦᱚᱲ ᱥᱤᱫᱩ ᱠᱟᱹᱱᱦᱩ ᱞᱮᱠᱟ ᱦᱚᱸ ᱵᱮᱱᱟᱜ ᱟᱹᱰᱤ ᱫᱚᱨᱠᱟᱨ ᱜᱮᱭᱟ᱾ ᱩᱱᱠᱤᱱᱟᱜ ᱰᱟᱦᱟᱨ, ᱩᱱᱠᱤᱱ ᱞᱮᱠᱟ ᱵᱟᱹᱱᱩᱜ ᱵᱚᱱ ᱵᱮᱱᱟᱣ ᱫᱟᱲᱮᱭᱟᱜᱼᱟ, ᱞᱮᱠᱤᱱ ᱩᱱᱠᱩᱣᱟᱜ ᱰᱟᱦᱟᱨ ᱪᱟᱞᱟᱣ ᱫᱚᱵᱚᱱ ᱠᱩᱨᱩᱢᱩᱴᱩᱭ ᱜᱮᱭᱟ, ᱥᱮ ᱟᱵᱚᱣᱟᱜ ᱠᱚᱨᱛᱚᱵᱽᱵᱚ ᱵᱮᱱᱟᱜ ᱠᱟᱱ ᱛᱟᱵᱚᱱᱟ᱾ ᱞᱮᱠᱤᱱ ᱟᱵᱚ ᱱᱤᱛᱚᱜ ᱵᱚᱱ ᱦᱩᱫᱤᱥᱟ, ᱵᱤᱪᱟᱹᱨ ᱞᱮᱠᱷᱟᱱ, ᱱᱤᱛ ᱦᱚᱸ ᱥᱤᱫᱩ ᱠᱟᱹᱱᱦᱩᱣᱟᱜ ᱰᱟᱦᱟᱨ ᱛᱮᱵᱚᱱ ᱪᱟᱞᱟᱣ ᱞᱮᱱᱠᱷᱟᱱ, ᱡᱟᱦᱟᱸ ᱟᱵᱚᱣᱟᱜ ᱥᱟᱱᱛᱟᱲ ᱥᱚᱢᱟᱡᱽ ᱨᱮᱭᱟᱜ ᱵᱚᱱ ᱜᱟᱞᱢᱟᱨᱟᱜ ᱠᱟᱱ, ᱱᱤᱛ ᱦᱚᱸ ᱮᱠᱡᱩᱴᱛᱟᱜ ᱟᱵᱚᱱ, ᱟᱵᱚᱣᱟᱜ ᱡᱚ ᱥᱚᱝᱵᱤᱫᱷᱟᱱᱤᱠ ᱚᱫᱷᱤᱠᱟᱨ ᱧᱟᱢ ᱠᱟᱱ, ᱚᱱᱟ ᱟᱫᱷᱟᱨ ᱛᱮᱵᱚᱱ ᱪᱟᱞᱟᱣ ᱞᱮᱱᱠᱷᱟᱱ, ᱱᱤᱛ ᱦᱚᱸ ᱟᱵᱚᱣᱟᱜ ᱮᱠᱡᱩᱴ ᱠᱟᱛᱮ ᱟᱵᱚᱣᱟᱜ ᱡᱟᱦᱟᱱᱟᱜ ᱠᱟᱱ ᱛᱟᱵᱚᱱ, ᱚᱱᱟ ᱵᱚᱧᱪᱤᱛ ᱠᱷᱚᱱ ᱵᱚᱱ ᱦᱟᱹᱥᱤᱞ ᱫᱟᱲᱮᱭᱟᱜ ᱜᱮᱭᱟ᱾ ᱛᱤᱱᱟᱹᱜ ᱡᱟᱜᱽᱨᱩᱠ ᱢᱮᱱᱟᱜ ᱠᱚᱣᱟ ᱟᱵᱚᱨᱮᱱ ᱥᱚᱢᱟᱡᱽ ᱨᱮᱱ ᱦᱚᱲ? ᱛᱤᱱᱟᱹᱜ ᱪᱮᱛᱱᱟ ᱢᱮᱱᱟᱜᱼᱟ, ᱨᱟᱡᱽᱱᱤᱛᱤᱠ ᱪᱮᱛᱱᱟ ᱛᱤᱱᱟᱹᱜ ᱢᱮᱱᱟᱜᱼᱟ ᱟᱵᱚᱣᱟᱜ ᱥᱚᱢᱟᱡᱽ ᱨᱮᱱ ᱦᱚᱲᱟᱜ? ᱱᱤᱛᱚᱜ ᱢᱟ ᱱᱚᱜᱼᱚᱭ ᱟᱡᱟᱫᱤ ᱧᱟᱢ ᱠᱟᱛᱮ ᱦᱚᱸ ᱟᱵᱚ ᱥᱟᱱᱛᱟᱲ ᱥᱚᱢᱟᱡᱽ ᱵᱚᱱ ᱡᱟᱦᱟᱸ ᱵᱚᱱ ᱢᱮᱱ ᱠᱷᱟᱱ, ᱡᱟᱦᱟᱸ ᱜᱮ ᱚᱞᱚᱜ ᱯᱟᱲᱦᱟᱣ ᱦᱚᱸᱵᱚᱱ ᱞᱟᱦᱟ ᱟᱠᱟᱱ ᱜᱮᱭᱟ, ᱥᱚᱝᱵᱤᱫᱷᱟᱱᱤᱠ ᱚᱫᱷᱤᱠᱟᱨ ᱵᱚᱱ ᱧᱮᱞᱮᱫ ᱠᱟᱱ ᱜᱮᱭᱟ᱾ ᱡᱟᱦᱟᱸ ᱟᱵᱚ ᱱᱚᱣᱟᱧ ᱦᱩᱫᱤᱥᱟ ᱠᱤ ᱥᱤᱪᱪᱷᱟ ᱵᱚᱱ ᱧᱟᱢ ᱠᱮᱫᱟ, ᱞᱮᱠᱤᱱ ᱥᱤᱪᱪᱷᱟ ᱥᱟᱶ ᱥᱟᱶᱛᱮ ᱞᱚᱝ ᱴᱟᱨᱢ ᱫᱷᱟᱹᱨᱤᱡ ᱵᱟᱵᱚᱱ ᱦᱩᱫᱤᱥ ᱮᱫᱟ᱾ ᱠᱤ ᱥᱚᱨᱴᱞᱤ ᱦᱩᱫᱤᱥ ᱠᱟᱨᱚᱱ ᱛᱮᱜᱮ ᱟᱵᱚ ᱡᱟᱦᱟᱸ ᱵᱚᱱ ᱢᱮᱱᱮᱫ ᱠᱟᱱ ᱡᱤᱥ ᱢᱚᱧᱡᱤᱞ ᱥᱮ ᱡᱟᱦᱟᱸ ᱫᱷᱟᱹᱨᱤᱡ ᱵᱚᱱ ᱪᱟᱞᱟᱜ ᱵᱚᱱ ᱢᱮᱱᱮᱫ ᱠᱟᱱ, ᱚᱱᱟ ᱫᱷᱟᱹᱨᱤᱡ ᱵᱟᱵᱚᱱ ᱪᱟᱞᱟᱣ ᱫᱟᱲᱮᱭᱟᱜ ᱠᱟᱱᱟ᱾ ᱢᱤᱫᱴᱮᱱ ᱯᱚᱡᱤᱴᱤᱵᱷ ᱥᱳᱪ ᱟᱨ ᱵᱤᱪᱟᱨ ᱵᱚᱱ ᱫᱚᱦᱚᱭᱟ, ᱟᱨ ᱛᱚᱵᱮ ᱜᱮ ᱟᱵᱚᱣᱟᱜ ᱥᱚᱢᱟᱡᱽ ᱮᱠᱡᱩᱴ ᱠᱟᱛᱮ ᱞᱟᱦᱟ ᱥᱮᱫ ᱵᱚᱱ ᱫᱚᱦᱚᱭᱟ᱾ ᱛᱩᱨᱟᱹᱛ ᱜᱮ ᱮᱠ ᱫᱩᱥᱨᱮ ᱩᱯᱚᱨ ᱱᱮᱜᱮᱴᱤᱵᱷ ᱵᱟᱵᱚᱱ ᱨᱚᱲᱟ ᱥᱮ ᱱᱮᱜᱮᱴᱤᱵᱷ ᱵᱟᱵᱚᱱ ᱦᱩᱫᱤᱥᱟ᱾ ᱟᱵᱚᱣᱟᱜ ᱥᱚᱢᱟᱡᱽ ᱞᱟᱦᱟᱱᱛᱤ ᱞᱟᱹᱜᱤᱫ ᱵᱚᱱ ᱦᱟᱢᱮᱥᱟ ᱯᱚᱡᱤᱴᱤᱵᱷ ᱵᱤᱪᱟᱹᱨ ᱵᱚᱱ ᱫᱚᱦᱚᱭᱟ᱾ ᱟᱨ ᱡᱟᱦᱟᱸ ᱡᱚᱛᱚ ᱦᱚᱲᱟᱜ ᱱᱚᱣᱟ ᱵᱤᱪᱟᱹᱨ ᱛᱟᱦᱮᱱ ᱠᱷᱟᱱ, ᱦᱩᱫᱤᱥ ᱜᱮᱭᱟᱱ ᱛᱟᱦᱮᱱ ᱠᱷᱟᱱ, ᱫᱚᱦᱚᱭ ᱠᱷᱟᱱ ᱵᱚᱱ, ᱡᱟᱦᱟᱸ ᱵᱚᱱ ᱢᱮᱱᱮᱫ ᱠᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱦᱚᱸ ᱥᱟᱠᱟᱨ ᱦᱩᱭᱩᱜ ᱛᱟᱵᱚᱱᱟ᱾ ᱟᱵᱚᱣᱟᱜ ᱫᱤᱥᱚᱢ ᱟᱵᱚᱣᱟᱜ ᱨᱟᱡᱽ, ᱟᱵᱚᱣᱟᱜ ᱨᱟᱡᱽ ᱦᱮᱡ ᱮᱱᱟ, ᱟᱵᱚᱣᱟᱜ ᱫᱤᱥᱚᱢ ᱢᱟ ᱢᱮᱱᱟᱜ ᱜᱮ᱾ ᱞᱟᱦᱟ ᱯᱚᱞᱤᱴᱤᱠᱟᱞ ᱦᱚᱲ ᱠᱚ ᱢᱮᱱᱮᱫ ᱠᱟᱱ ᱛᱟᱦᱮᱱᱟ, ᱟᱵᱚᱣᱟᱜ ᱫᱤᱥᱚᱢ ᱟᱵᱚᱣᱟᱜ ᱨᱟᱡᱽ, ᱟᱵᱚᱣᱟᱜ ᱥᱚᱨᱠᱟᱨ ᱵᱟᱱᱟᱭᱮᱸᱜᱮ᱾ ᱟᱨ ᱡᱟᱦᱟᱸ 2019 ᱨᱮ ᱪᱩᱱᱟᱣ ᱦᱩᱭᱮᱱ, ᱡᱚᱛᱚ ᱦᱚᱲᱟᱜ ᱡᱷᱟᱲᱠᱷᱚᱸᱰᱤᱭᱟᱜ ᱟᱹᱰᱤ, ᱡᱚᱛᱚ ᱦᱚᱲᱟᱜ ᱢᱟᱱᱥᱟ ᱛᱟᱦᱮᱸ ᱠᱟᱱᱟ, ᱦᱟᱢ ᱞᱳᱜ ᱟᱯᱱᱮ ᱦᱤ ᱥᱚᱨᱠᱟᱨ ᱠᱤ, ᱟᱯᱱᱮ ᱦᱤ ᱨᱟᱡᱽ ᱵᱟᱱᱟᱭᱮᱸᱜᱮ, ᱟᱯᱱᱤ ᱥᱚᱨᱠᱟᱨ ᱞᱟᱭᱮᱸᱜᱮ᱾ ᱞᱮᱠᱤᱱ ᱟᱵᱚᱣᱟᱜ ᱥᱚᱨᱠᱟᱨ ᱟᱹᱜᱩ ᱠᱟᱛᱮ ᱦᱚᱸ ᱱᱤᱛᱚᱜ ᱵᱚᱱ ᱧᱮᱞᱮᱫ ᱠᱟᱱ ᱜᱳᱰᱰᱟ ᱨᱮᱭᱟᱜ ᱢᱟᱢᱞᱟ, ᱥᱮ ᱱᱚᱰᱮ ᱦᱚᱞᱟ ᱢᱟᱦᱱᱫᱮᱨ ᱨᱮ ᱦᱟᱸᱜ ᱥᱩᱦᱟᱱᱤ ᱥᱟᱸᱜᱷᱟ ᱨᱮᱭᱟᱜ, ᱥᱮᱫᱟᱭ ᱟᱹᱰᱤ ᱟᱭᱢᱟ ᱫᱤᱱ ᱠᱷᱚᱱ ᱟᱠᱚᱨᱮᱱ ᱯᱩᱨᱵᱚᱡᱽ ᱴᱩ ᱯᱩᱨᱵᱚᱡᱽ ᱠᱚ ᱛᱟᱦᱮᱱ ᱠᱟᱱ ᱛᱟᱦᱮᱱᱟ, ᱞᱮᱠᱤᱱ ᱚᱱᱟ ᱚᱲᱟᱜ ᱠᱷᱚᱱ ᱱᱤᱛᱚᱜ ᱩᱱᱠᱩ ᱠᱚ ᱞᱟᱜᱟᱭᱮᱫ ᱠᱚᱣᱟ, ᱵᱤᱥᱛᱷᱟᱯᱚᱱ ᱠᱷᱚᱱ ᱠᱚ ᱞᱟᱜᱟᱭᱮᱫ ᱠᱚᱣᱟ ᱠᱚ᱾ ᱵᱤᱱᱟᱹ ᱱᱳᱴᱤᱥ ᱛᱮ ᱩᱱᱠᱩ ᱚᱲᱟᱜ ᱠᱚ ᱩᱡᱟᱹᱲᱮᱫ ᱠᱟᱱ ᱛᱟᱠᱚᱣᱟ᱾ ᱢᱤᱫᱴᱮᱱ ᱟᱹᱫᱤᱵᱟᱹᱥᱤᱭᱟᱜ ᱥᱚᱨᱠᱟᱨ ᱠᱟᱱᱟ, ᱟᱢ ᱦᱚᱸ ᱱᱚᱣᱟ ᱨᱮᱭᱟᱜ ᱦᱩᱫᱤᱥ ᱥᱮ ᱪᱤᱱᱛᱟᱹ ᱡᱟᱹᱨᱩᱲ ᱠᱟᱱᱟ᱾ ᱟᱭᱢᱟ ᱞᱮᱠᱟᱱ ᱚᱱᱠᱟᱱᱟᱜ ᱟᱵᱚᱣᱟᱜ ᱡᱟᱭᱜᱟ ᱠᱚᱠᱚ ᱵᱮᱫᱚᱠᱷᱚᱞ ᱟᱠᱟᱫ ᱛᱟᱵᱚᱱᱟ ᱠᱚ᱾ ᱛᱚ ᱚᱱᱟ ᱠᱚ ᱨᱮ ᱱᱤᱛᱚᱜ ᱟᱵᱚᱨᱮᱱ ᱥᱚᱨᱠᱟᱨ ᱦᱚᱸ ᱦᱩᱫᱤᱥ ᱟᱨ ᱪᱤᱱᱛᱟᱹ ᱦᱩᱭᱩᱜ ᱠᱟᱱᱟ᱾ ᱟᱹᱰᱤ ᱩᱢᱤᱫ ᱟᱨ ᱟᱥᱟ ᱠᱟᱛᱮ ᱱᱚᱣᱟ ᱥᱚᱨᱠᱟᱨ ᱵᱮᱱᱟᱣ ᱦᱩᱭ ᱞᱮᱱᱟ ᱠᱤ ᱟᱵᱚ ᱡᱟᱦᱟᱸ ᱟᱵᱚᱣᱟᱜ ᱢᱳᱣᱞᱤᱠ ᱚᱫᱷᱤᱠᱟᱨ ᱠᱟᱱ ᱛᱟᱵᱚᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜ ᱡᱟᱹᱨᱩᱲ ᱠᱟᱱᱟ᱾ ᱱᱤᱛ ᱫᱷᱟᱹᱨᱤᱡ ᱚᱱᱠᱟᱱᱟᱜ ᱫᱚ ᱵᱟᱝ ᱧᱮᱞᱚᱜ ᱠᱟᱱ ᱛᱟᱵᱚᱱᱟ᱾ ᱟᱢ ᱡᱷᱟᱲᱠᱷᱚᱸᱰ ᱨᱮᱭᱟᱜ ᱡᱚᱛᱚ ᱠᱷᱚᱱ ᱯᱤᱪᱷᱲᱟ ᱮᱞᱟᱠᱟ ᱠᱷᱚᱱᱮᱢ ᱦᱤᱡᱩᱜ ᱠᱟᱱᱟ᱾ ᱯᱤᱪᱷᱲᱟ ᱮᱞᱟᱠᱟ ᱱᱚᱣᱟᱛᱮ ᱡᱟᱭᱜᱟ ᱨᱮᱢ ᱧᱮᱞ ᱠᱷᱟᱱ ᱚᱱᱟ ᱨᱟᱡᱽᱢᱟᱦᱟᱞ ᱪᱷᱮᱛᱨᱚ, ᱯᱟᱠᱩᱲ, ᱥᱟᱦᱮᱵᱽᱜᱚᱸᱡᱽ, ᱜᱳᱰᱰᱟ, ᱱᱚᱣᱟ ᱫᱚ ᱫᱩᱢᱠᱟ ᱨᱮᱭᱟᱜ ᱠᱩᱪ ᱦᱤᱥᱥᱟ ᱡᱚᱛᱚ ᱠᱷᱚᱱ ᱡᱟᱹᱥᱛᱤ ᱯᱤᱪᱷᱲᱟ ᱢᱮᱱᱟᱜᱼᱟ᱾ ᱞᱤᱴᱟᱨᱮᱥᱤ ᱨᱮᱴ ᱦᱚᱸ ᱟᱹᱰᱤ ᱠᱚᱢ ᱜᱮᱭᱟ, ᱯᱟᱨ ᱠᱮᱯᱤᱴᱟ ᱤᱱᱠᱟᱢ ᱦᱚᱸ ᱟᱹᱰᱤ ᱡᱚᱛᱚ ᱠᱷᱚᱱ ᱠᱚᱢ ᱢᱮᱱᱟᱜᱼᱟ᱾ ᱛᱤᱱᱟᱹᱜ ᱥᱩᱫᱷᱟᱨ ᱦᱩᱭ ᱠᱟᱱᱟ ᱱᱚᱛᱮ ᱡᱷᱟᱲᱠᱷᱚᱸᱰ ᱵᱮᱱᱟᱣ ᱵᱟᱫ? ᱦᱟᱞᱟᱝᱠᱤ ᱟᱢᱟᱜ ᱟᱹᱰᱤ ᱠᱚᱢ ᱩᱢᱮᱨ ᱢᱮᱱᱟᱜ ᱛᱟᱢᱟ, ᱢᱮᱱᱠᱷᱟᱱ ᱮᱱᱦᱚᱸ ᱟᱜᱟᱨ ᱱᱚᱛᱮ 10 ᱥᱟᱞ ᱨᱮᱭᱟᱜ, ᱯᱤᱪᱷᱞᱟ 10 ᱥᱟᱞ ᱨᱮᱭᱟᱜ ᱟᱜᱟᱨᱮᱢ ᱠᱟᱞᱠᱩᱞᱮᱥᱚᱱ ᱠᱷᱟᱱ, ᱱᱚᱣᱟ 10 ᱥᱟᱞ ᱛᱮ ᱛᱤᱱᱟᱹᱜ ᱥᱩᱫᱷᱟᱨ ᱦᱩᱭ ᱠᱟᱱᱟ? ᱡᱟᱦᱟᱸ 10 ᱥᱟᱞ ᱨᱮᱭᱟᱜ ᱟᱜᱟᱨ ᱠᱚᱞᱯᱚᱱᱟᱭ ᱠᱷᱟᱱ, ᱥᱤᱪᱪᱷᱟ ᱪᱷᱮᱛᱨᱚ ᱨᱮ ᱛᱷᱚᱲᱟ ᱞᱟᱦᱟ ᱟᱠᱟᱱ ᱛᱟᱵᱚᱱᱟ ᱵᱚᱱ᱾ ᱟᱨ ᱡᱤᱥ ᱦᱤᱥᱟᱹᱵ ᱛᱮ ᱡᱷᱟᱲᱠᱷᱚᱸᱰ ᱵᱮᱱᱟᱣ ᱮᱱᱟ, 21 ᱥᱟᱞ ᱦᱩᱭᱱᱟ, ᱡᱟᱦᱟᱸ ᱦᱟᱨ ᱪᱷᱮᱛᱨᱚ ᱨᱮ ᱥᱤᱪᱪᱷᱟ ᱨᱮᱭᱟᱜ, ᱨᱳᱡᱽᱜᱟᱨ ᱨᱮᱭᱟᱜ ᱥᱣᱟᱥᱛᱷ ᱨᱮᱭᱟᱜ ᱰᱮᱵᱷᱞᱚᱯ ᱡᱟᱹᱨᱩᱲ ᱠᱟᱱᱟ, ᱡᱷᱟᱲᱠᱷᱚᱸᱰ ᱯᱨᱚᱜᱚᱛᱤ ᱡᱟᱹᱨᱩᱲ ᱠᱟᱱᱟ, ᱱᱤᱛ ᱫᱷᱟᱹᱨᱤᱡ ᱫᱚ ᱚᱱᱠᱟᱱᱟᱜ ᱫᱚ ᱵᱟᱝ ᱦᱩᱭ ᱠᱟᱱᱟ᱾ ᱟᱞᱮᱭᱟᱜ ᱪᱷᱮᱛᱨᱚ ᱨᱮᱦᱚᱸ ᱥᱠᱩᱞ ᱢᱟ ᱞᱟᱹᱴᱩ ᱞᱟᱹᱴᱩ ᱠᱚ ᱵᱮᱱᱟᱣᱮᱫ ᱠᱟᱱ ᱜᱮᱭᱟ, ᱞᱮᱠᱤᱱ ᱚᱱᱟᱨᱮ ᱥᱠᱩᱞ ᱨᱮ ᱥᱤᱪᱪᱷᱚᱠ ᱡᱟᱹᱨᱩᱲ ᱠᱟᱱᱟ, ᱴᱤᱪᱟᱨ ᱡᱟᱹᱨᱩᱲ ᱠᱟᱱᱟ, ᱥᱤᱫᱷᱟᱹ ᱜᱤᱫᱽᱨᱟᱹᱣᱟᱜ ᱠᱳᱣᱟᱞᱤᱴᱤ, ᱥᱢᱟᱨᱴ ᱠᱞᱟᱥᱮᱥ ᱡᱟᱹᱨᱩᱲ ᱠᱟᱱᱟ᱾ ᱞᱮᱠᱤᱱ ᱱᱤᱛ ᱦᱚᱸᱢ ᱪᱟᱞᱟᱜᱼᱟ ᱥᱟᱱᱛᱷᱟᱞ ᱯᱟᱨᱜᱟᱱᱟ ᱥᱮ ᱯᱩᱨᱟᱹ ᱱᱚᱣᱟ ᱡᱷᱟᱲᱠᱷᱚᱸᱰ ᱯᱨᱚᱫᱮᱥ ᱨᱮ ᱥᱠᱩᱞ ᱫᱚ ᱟᱹᱰᱤ ᱥᱠᱩᱞ ᱢᱮᱱᱟᱜᱼᱟ, ᱞᱮᱠᱤᱱ ᱚᱱᱟ ᱥᱠᱩᱞ ᱨᱮ ᱥᱟᱹᱦᱤ ᱰᱷᱚᱝ ᱨᱮ ᱵᱟᱝ ᱪᱟᱞᱟᱣ ᱵᱟᱱᱟᱜ ᱠᱟᱱᱟ᱾ ᱥᱤᱪᱪᱷᱟ ᱨᱮᱭᱟᱜ, ᱥᱤᱪᱪᱷᱤᱠ ᱢᱚᱛᱞᱚᱵ ᱴᱤᱪᱟᱨ ᱨᱮᱭᱟᱜ ᱚᱵᱷᱟᱵᱽ ᱠᱟᱨᱚᱱ ᱛᱮ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜ ᱠᱟᱱᱟ᱾ ᱱᱚᱜᱼᱚ ᱱᱟ ᱟᱭᱢᱟ ᱞᱮᱠᱟᱱ ᱥᱚᱢᱚᱥᱥᱟ ᱢᱮᱱᱟᱜᱼᱟ᱾ ᱟᱫᱚ ᱱᱚᱣᱟ ᱠᱚ ᱵᱟᱵᱚᱛ ᱨᱮᱦᱚᱸ ᱥᱚᱨᱠᱟᱨ ᱦᱩᱫᱤᱥᱟᱜ ᱜᱮᱭᱟᱱ ᱡᱟᱹᱨᱩᱲ ᱠᱟᱱᱟ, ᱪᱤᱱᱛᱟᱹᱱ ᱢᱟᱱᱛᱷᱟᱱ ᱡᱟᱹᱨᱩᱲ ᱠᱟᱱᱟ᱾ ᱨᱟᱡᱽᱱᱤᱛᱤ ᱚᱠᱟ ᱞᱮᱠᱟᱢ ᱧᱮᱞ ᱮᱫᱟ? ᱨᱟᱡᱽᱱᱤᱛᱤ ᱦᱤᱡᱩᱜ ᱠᱟᱱ ᱯᱷᱤᱭᱩᱪᱟᱨ ᱨᱮ ᱯᱚᱞᱤᱴᱤᱠᱥ ᱨᱮᱢ ᱦᱮᱡ ᱫᱟᱲᱮᱭᱟᱜᱼᱟ? ᱦᱤᱡᱩᱜ ᱨᱮᱭᱟᱜ ᱢᱚᱱᱮ ᱢᱮᱱᱟᱜ ᱛᱟᱢᱟ? ᱱᱤᱛ ᱫᱷᱟᱹᱨᱤᱡ ᱫᱚ ᱚᱱᱠᱟᱱᱟᱜ ᱯᱚᱞᱤᱴᱤᱠᱟᱞ ᱞᱟᱭᱤᱱ ᱨᱮᱫᱚ ᱵᱟᱝ ᱦᱩᱫᱤᱥ ᱦᱩᱭ ᱠᱟᱱᱟ᱾ ᱥᱟᱢᱟᱡᱤᱠ ᱟᱫᱷᱟᱨ ᱛᱮᱜᱮ ᱠᱟᱹᱢᱤ ᱦᱩᱭᱩᱜᱼᱟ᱾ ᱯᱟᱹᱦᱤᱞ ᱫᱚ ᱥᱟᱢᱟᱡᱤᱠ, ᱤᱥᱠᱮ ᱵᱟᱫ ᱨᱟᱡᱽᱱᱤᱛᱤᱠ᱾ ᱯᱟᱹᱦᱤᱞ ᱥᱟᱢᱟᱡᱤᱠ ᱱᱮᱭᱟᱭ ᱨᱮᱭᱟᱜ ᱠᱟᱹᱢᱤ ᱦᱩᱭᱩᱜᱼᱟ, ᱟᱨ ᱦᱩᱫᱤᱥ ᱜᱩᱱᱟᱹᱱᱚᱜᱼᱟ ᱛᱟᱭᱚᱢ ᱛᱮ ᱥᱛᱷᱤᱛᱤ ᱯᱚᱨᱤᱥᱛᱷᱤᱛᱤ ᱪᱮᱫ ᱞᱮᱠᱟ ᱦᱩᱭᱩᱜᱼᱟ᱾ ᱟᱨ ᱱᱤᱛᱚᱜ ᱯᱷᱤᱞᱦᱟᱞ ᱫᱚ ᱥᱟᱢᱟᱡᱤᱠ ᱡᱟᱜᱽᱨᱩᱠ ᱞᱟᱹᱜᱤᱫ ᱠᱟᱹᱢᱤ ᱦᱩᱭᱩᱜᱼᱟ᱾ ᱟᱨ ᱜᱚᱴᱟ ᱡᱟᱦᱟᱱ ᱥᱚᱝᱜᱚᱴᱷᱚᱱ ᱠᱷᱚᱱᱮᱢ ᱡᱚᱲᱟᱣ ᱦᱚᱸ ᱢᱮᱱᱟᱢᱟ? ᱱᱤᱛᱚᱜ ᱫᱚ ᱚᱱᱠᱟᱱᱟᱜ ᱥᱚᱝᱜᱚᱴᱷᱚᱱ ᱠᱷᱚᱱ ᱡᱚᱲᱟᱣ ᱫᱚ ᱵᱟᱹᱱᱩᱜᱼᱟ᱾ ᱡᱟᱦᱟᱱ ᱥᱚᱝᱜᱚᱴᱷᱚᱱ ᱱᱚᱝᱠᱟ ᱚᱠᱟ ᱫᱚ ᱥᱤᱫᱩ ᱠᱟᱹᱱᱩᱣᱟᱜ ᱧᱩᱛᱩᱢ ᱛᱮ ᱢᱮᱱᱟᱜᱼᱟ, ᱚᱱᱠᱟᱱ ᱡᱟᱦᱟᱱ ᱥᱚᱝᱜᱚᱴᱷᱚᱱ ᱛᱮᱭᱟᱨ ᱠᱟᱱᱟ? ᱟᱞᱮ ᱢᱤᱫᱴᱮᱱ ᱥᱤᱫᱩ ᱠᱟᱹᱱᱩ ᱢᱩᱨᱢᱩ ᱦᱩᱞ ᱯᱷᱟᱣᱩᱱᱰᱮᱥᱚᱱ ᱞᱮ ᱪᱟᱞᱟᱣ ᱮᱫᱟ, ᱡᱤᱥᱢᱮ ᱠᱤ 7 ᱡᱩᱞᱟᱭ ᱠᱷᱚᱱ ᱞᱮ ᱥᱴᱟᱨᱴ ᱟᱠᱟᱫᱼᱟ᱾ ᱟᱨ ᱱᱤᱛᱚᱜ ᱟᱵᱚ ᱡᱟᱦᱟᱸ ᱞᱮ ᱧᱮᱞ ᱮᱫᱟ ᱠᱤ ᱟᱵᱚ ᱥᱚᱢᱟᱡᱽ ᱞᱟᱦᱟ ᱞᱟᱹᱜᱤᱫ ᱫᱚ ᱥᱚᱵᱥᱮ ᱵᱟᱹᱲᱤ ᱡᱤᱱᱤᱥ ᱫᱚ ᱥᱤᱪᱪᱷᱟ᱾ ᱥᱤᱪᱪᱷᱟ ᱵᱟᱝ ᱠᱷᱟᱹᱛᱤᱨ ᱛᱮ ᱟᱯᱱᱟᱨᱟᱜ ᱦᱚᱠ ᱨᱮ ᱚᱫᱷᱤᱠᱟᱨ, ᱡᱚᱞ ᱡᱚᱝᱜᱚᱞ ᱡᱟᱢᱤᱱ ᱠᱚᱠᱚ ᱮᱲᱮᱭᱮᱫ ᱵᱚᱱᱟ᱾ ᱛᱚ ᱚᱱᱟ ᱠᱚ ᱦᱩᱫᱤᱥ ᱟᱨ ᱵᱤᱪᱟᱹᱨ ᱠᱟᱛᱮ ᱥᱮ ᱟᱵᱚᱨᱮᱱ, ᱟᱵᱚᱣᱟᱜ ᱥᱚᱝᱥᱠᱨᱤᱛᱤ, ᱯᱚᱨᱚᱢᱯᱚᱨᱟ, ᱨᱤᱛᱤ ᱨᱮᱣᱟᱡᱽ ᱪᱤᱠᱟᱛᱮ ᱵᱟᱧᱪᱟᱜ, ᱚᱱᱟ ᱠᱚ ᱦᱩᱫᱤᱥ ᱟᱨ ᱵᱤᱪᱟᱹᱨ ᱠᱟᱛᱮ ᱟᱞᱮ 7 ᱡᱩᱞᱟᱭ ᱠᱷᱚᱱ ᱞᱮ ᱢᱤᱫᱴᱮᱱ ᱥᱤᱫᱩ ᱠᱟᱹᱱᱦᱩ ᱢᱩᱨᱢᱩ ᱦᱩᱞ 7 ᱡᱩᱞᱟᱭ 2021? 2021 ᱠᱷᱚᱱ ᱮᱦᱚᱵ ᱟᱠᱟᱱᱟᱞᱮ᱾ ᱩᱱ ᱠᱷᱚᱱ ᱱᱤᱛ ᱱᱚᱣᱟ ᱜᱮ ᱯᱨᱳᱜᱨᱮᱥ ᱦᱮᱡ ᱟᱠᱟᱱᱟ ᱠᱤ 7 ᱡᱩᱞᱟᱭ ᱠᱷᱚᱱ ᱱᱚᱜᱼᱚᱭ ᱰᱤᱥᱮᱢᱵᱚᱨ ᱵᱚᱞᱚᱜ ᱠᱟᱱᱟ ᱦᱟᱸᱜ, ᱠᱤ 250-300 ᱜᱤᱫᱽᱨᱟᱹ ᱠᱚ ᱦᱩᱭᱱᱟ᱾ ᱟᱞᱮ ᱱᱤᱥᱩᱞᱠ ᱥᱤᱪᱪᱷᱟ ᱞᱮ ᱮᱢᱟᱣ ᱠᱚ ᱠᱟᱱᱟ᱾ ᱟᱫᱚ ᱱᱚᱣᱟ ᱮᱠᱮᱱ ᱥᱤᱪᱪᱷᱟ ᱠᱮ ᱥᱟᱛᱷ ᱦᱤ ᱥᱟᱢᱟᱡᱤᱠ ᱞᱮ ᱞᱟᱹᱭ ᱟᱠᱚ ᱠᱟᱱᱟ, ᱟᱵᱚᱣᱟᱜ ᱯᱚᱨᱚᱢᱯᱚᱨᱟ ᱪᱮᱫ ᱠᱟᱱ ᱛᱟᱵᱚᱱᱟ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱪᱮᱫ ᱠᱟᱱ ᱛᱟᱵᱚᱱᱟ, ᱟᱵᱚᱨᱮᱱ ᱵᱤᱨ ᱵᱟᱱᱴᱟ ᱠᱚ ᱪᱮᱫ ᱵᱟᱠᱷᱨᱟ ᱠᱚ ᱞᱟᱹᱲᱦᱟᱹᱭ ᱞᱮᱱᱟ, ᱞᱟᱹᱲᱦᱟᱹᱭ ᱠᱟᱛᱮ ᱪᱮᱫ ᱠᱚ ᱧᱟᱢ ᱠᱟᱱᱟ ᱵᱟᱝ ᱧᱟᱢ ᱠᱟᱱᱟ, ᱚᱱᱟ ᱠᱚ ᱡᱚᱛᱚᱣᱟᱜ ᱥᱟᱱᱟᱢ ᱡᱤᱱᱤᱥ ᱟᱵᱚᱣᱟᱜ ᱥᱟᱢᱟᱡᱤᱠ ᱵᱮᱵᱚᱥᱛᱷᱟ ᱢᱮᱱᱟᱜ, ᱥᱤᱪᱪᱷᱟ ᱠᱮ ᱥᱟᱛᱷ ᱥᱟᱛᱷ ᱚᱱᱟ ᱦᱚᱸᱞᱮ ᱞᱟᱹᱭ ᱟᱠᱚ ᱠᱟᱱᱟ᱾ ᱟᱯᱮ ᱚᱱᱟ ᱯᱷᱟᱣᱩᱱᱰᱮᱥᱚᱱ ᱨᱮᱭᱟᱜ ᱴᱟᱨᱜᱮᱴ ᱪᱮᱫ ᱯᱮ ᱫᱚᱦᱚ ᱟᱠᱟᱫᱟ? ᱱᱚᱣᱟ ᱜᱮ, ᱚᱱᱟ ᱡᱟᱦᱟᱸ ᱟᱞᱮ ᱞᱮ ᱦᱩᱫᱤᱥ ᱠᱟᱜ, ᱚᱱᱟ ᱦᱩᱞ ᱯᱷᱟᱣᱩᱱᱰᱮᱥᱚᱱ ᱢᱟᱫᱽᱫᱷᱚᱢ ᱛᱮᱜᱮ ᱥᱤᱪᱪᱷᱟ ᱵᱚᱱ, ᱜᱤᱫᱽᱨᱟᱹ ᱵᱚᱱ, ᱯᱷᱟᱨᱥᱴ ᱛᱚ ᱟᱞᱮ ᱥᱤᱪᱪᱷᱟ, ᱥᱤᱪᱪᱷᱟ ᱠᱮ ᱥᱟᱛᱷ ᱥᱟᱛᱷ ᱥᱟᱢᱟᱡᱤᱠ ᱡᱟᱜᱽᱨᱩᱠ, ᱥᱚᱢᱟᱡᱽ ᱨᱮᱱ ᱡᱟᱜᱽᱨᱩᱠ ᱠᱟᱛᱮ ᱟᱭᱟᱜ ᱥᱚᱝᱵᱤᱫᱷᱟᱱᱤᱠ ᱚᱫᱷᱤᱠᱟᱨ ᱪᱮᱫ ᱪᱮᱫ ᱧᱟᱢ ᱟᱠᱟᱱᱟ, ᱟᱨ ᱚᱱᱟ ᱥᱟᱢᱟᱡᱤᱠ ᱡᱟᱜᱽᱨᱩᱠ ᱥᱚᱝᱵᱤᱫᱷᱟᱱᱤᱠ ᱚᱫᱷᱤᱠᱟᱨ ᱛᱮ ᱟᱢ ᱱᱤᱛ ᱫᱷᱟᱨᱟᱛᱚᱞ ᱨᱮ ᱛᱤᱱᱟᱹᱜ ᱵᱟᱝ ᱞᱟᱹᱜᱩ ᱠᱟᱱᱟ, ᱛᱤᱱᱟᱹᱜ ᱵᱟᱝ ᱞᱟᱹᱜᱩ ᱠᱟᱱᱟ, ᱚᱱᱟ ᱠᱚ ᱞᱟᱹᱜᱩ ᱦᱚᱪᱚ᱾ ᱟᱨ ᱚᱱᱟ ᱦᱩᱞ ᱯᱷᱟᱣᱩᱱᱰᱮᱥᱚᱱ ᱢᱟᱫᱽᱫᱷᱚᱢ ᱛᱮᱜᱮ ᱦᱚᱲ ᱥᱮᱢᱤᱱᱟᱨ ᱦᱩᱭᱩᱜᱼᱟ, ᱥᱮ ᱡᱟᱦᱟᱸ ᱵᱚᱧᱪᱤᱛ ᱠᱟᱱ ᱩᱱᱠᱩ ᱱᱚᱣᱟ ᱠᱚ ᱧᱟᱢ ᱞᱟᱹᱜᱤᱫ, ᱱᱮᱭᱟᱭ ᱠᱷᱚᱱ ᱱᱮᱭᱟᱭ ᱧᱟᱢ ᱞᱟᱹᱜᱤᱫ ᱱᱚᱣᱟ ᱠᱚᱨᱮ ᱯᱟᱦᱟᱞ ᱦᱩᱭᱩᱜ ᱠᱟᱱᱟ᱾ ᱱᱚᱣᱟ ᱠᱚᱨᱮ ᱯᱮ ᱠᱟᱹᱢᱤᱭᱟ ᱱᱚᱣᱟ ᱯᱷᱟᱣᱩᱱᱰᱮᱥᱚᱱ ᱛᱮ᱾ ᱢᱩᱪᱟᱹᱫ ᱨᱮ ᱪᱮᱫ ᱢᱮᱱ ᱡᱚᱝ ᱮᱢ ᱢᱮᱱᱟ ᱴᱨᱟᱭᱤᱵᱽ ᱴᱤᱵᱷᱤ ᱨᱮᱭᱟᱜ ᱱᱚᱣᱟ ᱢᱟᱫᱽᱫᱷᱚᱢ ᱛᱮ ᱦᱚᱲ ᱠᱚ ᱴᱷᱮᱱ ᱭᱟ ᱥᱚᱨᱠᱟᱨ ᱴᱷᱮᱱ ᱪᱮᱫ ᱮᱢ ᱞᱟᱹᱭ ᱥᱚᱫᱚᱨᱮᱢ ᱢᱮᱱᱟ? ᱛᱮᱦᱮᱧ ᱱᱚᱜᱼᱚᱭ ᱴᱨᱟᱭᱤᱵᱽ ᱴᱤᱵᱷᱤ ᱨᱮ ᱜᱚᱞᱯᱚ ᱦᱩᱭᱩᱜ ᱠᱟᱱᱟ᱾ ᱤᱧ ᱥᱮᱫ ᱠᱷᱚᱱ ᱟᱨ ᱟᱞᱮ ᱥᱤᱫᱟᱹ ᱠᱟᱹᱱᱦᱩ ᱢᱩᱨᱢᱩ ᱜᱷᱟᱨᱚᱸᱡᱽ ᱥᱮᱫ ᱠᱷᱚᱱ ᱴᱨᱟᱭᱤᱵᱽ ᱴᱤᱵᱷᱤ ᱪᱮᱱᱮᱞ ᱨᱮᱱ ᱡᱟᱦᱟᱸ ᱢᱮᱢᱵᱟᱨᱥ ᱠᱚ ᱡᱚᱛᱚ ᱠᱚ ᱢᱟᱱᱚᱛ ᱡᱚᱦᱟᱨ ᱮᱢᱟᱯᱮ ᱠᱟᱱᱟ᱾ ᱟᱨ ᱟᱹᱰᱤ ᱢᱚᱡᱽ ᱜᱮ ᱴᱨᱟᱭᱤᱵᱽ ᱴᱤᱵᱷᱤ ᱢᱟᱫᱽᱫᱷᱚᱢ ᱛᱮ ᱡᱟᱦᱟᱸᱧ ᱧᱮᱞ ᱜᱮᱭᱟ, ᱱᱚᱣᱟ ᱟᱵᱚ ᱟᱹᱫᱤᱵᱟᱹᱥᱤ ᱨᱮᱭᱟᱜ ᱡᱟᱦᱟᱸ ᱥᱳᱥᱚᱱ ᱚᱛᱛᱟᱪᱟᱨ ᱠᱷᱚᱡ ᱵᱚᱱ ᱧᱟᱢ ᱟᱠᱟᱫ, ᱚᱱᱟ ᱠᱷᱚᱡ ᱠᱚ ᱞᱟᱹᱜᱤᱫ ᱥᱟᱦᱟᱲᱚᱜ ᱞᱟᱹᱜᱤᱫ ᱠᱟᱛᱷᱟ ᱯᱮ ᱩᱫᱩᱜ ᱟᱠᱚ ᱠᱟᱱᱟ, ᱟᱨ ᱚᱱᱟᱜᱮ ᱥᱚᱞᱤᱭᱩᱥᱚᱱ ᱦᱩᱭᱩᱜ ᱠᱟᱱ ᱜᱮᱭᱟ᱾ ᱴᱨᱟᱭᱤᱵᱽ ᱴᱤᱵᱷᱤ ᱪᱮᱱᱮᱞ ᱢᱟᱫᱽᱫᱷᱚᱢ ᱛᱮ ᱫᱤᱥᱚᱢ ᱨᱮᱱ ᱜᱚᱜᱚ ᱵᱟᱵᱟ ᱵᱚᱭᱦᱟ ᱢᱤᱥᱨᱟ ᱠᱚ ᱱᱚᱣᱟ ᱜᱤᱧ ᱢᱮᱱᱟ, ᱟᱵᱚ ᱫᱚ ᱥᱤᱫᱟᱹ ᱠᱟᱹᱱᱦᱩ ᱦᱤᱨᱞᱟᱹ ᱠᱟᱱ ᱜᱮᱭᱟᱵᱚᱱ᱾ ᱱᱩᱠᱩ ᱥᱤᱫᱟᱹ ᱠᱟᱹᱱᱦᱩᱣᱟᱜ ᱢᱟᱭᱟᱝ ᱨᱮᱜᱮ ᱟᱵᱚᱣᱟᱜ ᱡᱚᱞ ᱡᱚᱝᱜᱚᱞ ᱵᱮᱱᱟᱣ ᱠᱟᱱᱟ, ᱫᱷᱟᱹᱨᱛᱤ ᱦᱟᱥᱟ᱾ ᱩᱱᱠᱩᱣᱟᱜ ᱰᱟᱦᱟᱨ ᱛᱮᱵᱚᱱ ᱪᱟᱞᱟᱜᱼᱟ ᱟᱨ ᱥᱚᱨᱠᱟᱨ ᱴᱷᱮᱱ ᱟᱨᱚᱡᱚᱜᱼᱟ᱾ ᱡᱚᱞ ᱡᱚᱝᱜᱚᱞ ᱡᱟᱹᱢᱤᱱ ᱡᱟᱦᱟᱸ ᱵᱮᱱᱟᱣ ᱠᱟᱱ ᱥᱤᱫᱟᱹ ᱠᱟᱹᱱᱦᱩᱣᱟᱜ ᱵᱤᱨ ᱵᱟᱱᱴᱟᱣᱟᱜ ᱠᱩᱠᱢᱩ ᱯᱩᱨᱟᱹᱣ ᱞᱟᱹᱜᱤᱫ ᱟᱢ ᱦᱚᱸ ᱯᱟᱦᱟᱞ ᱢᱮ᱾ ᱟᱨ ᱟᱹᱰᱤ ᱩᱢᱤᱫ ᱠᱟᱛᱮ ᱟᱢ ᱞᱮ ᱥᱚᱨᱠᱟᱨ ᱠᱚ ᱵᱮᱱᱟᱣ ᱟᱠᱟᱫ ᱢᱮᱭᱟ, ᱵᱮᱱᱟᱣ ᱟᱠᱟᱫ ᱞᱮᱭᱟ, ᱱᱚᱣᱟ ᱩᱢᱤᱫ ᱟᱞᱚᱢ ᱱᱤᱨᱟᱥᱟ ᱞᱮᱭᱟ᱾ ᱟᱨ ᱥᱟᱹᱦᱤᱫ ᱯᱚᱨᱤᱵᱟᱨ ᱥᱮ ᱯᱩᱨᱟᱹ ᱫᱤᱥᱚᱢ ᱨᱮᱱ ᱦᱚᱲ ᱦᱚᱸ ᱧᱮᱞ ᱠᱚᱢᱮ, ᱫᱷᱮᱭᱟᱱ ᱠᱚᱢᱮ, ᱥᱚᱝᱵᱤᱫᱷᱟᱱᱤᱠ ᱚᱫᱷᱤᱠᱟᱨ ᱛᱮ ᱠᱟᱹᱢᱤ ᱛᱟᱵᱚᱱ ᱢᱮ᱾ ᱟᱨ ᱡᱟᱦᱟᱸ ᱛᱤᱱᱟᱹᱜ ᱟᱢ ᱜᱷᱳᱥᱱᱟ ᱞᱮᱫ, ᱱᱚᱣᱟ ᱨᱮ ᱟᱹᱰᱤ ᱟᱥᱟ ᱢᱮᱱᱟᱜ ᱠᱚᱣᱟ ᱦᱚᱲ, ᱚᱱᱟ ᱠᱚ ᱡᱮᱭᱥᱮ 1932 ᱠᱷᱟᱛᱤᱭᱟᱱ ᱦᱚᱸ ᱟᱢ ᱢᱮᱱ ᱞᱮᱫᱟ, ᱢᱤᱫᱴᱮᱱ ᱡᱷᱟᱲᱠᱷᱚᱸᱰ ᱨᱮᱭᱟᱜ ᱚᱱᱟ ᱯᱟᱦᱪᱟᱱ ᱠᱟᱱ ᱜᱮᱭᱟ᱾ ᱱᱚᱣᱟ ᱠᱚᱨᱮ ᱦᱚᱸ ᱜᱷᱳᱥᱱᱟ ᱯᱚᱛᱨᱚ ᱨᱮ ᱟᱢᱮᱢ ᱮᱢ ᱠᱟᱜᱼᱟ, ᱱᱚᱣᱟ ᱠᱚ ᱨᱮᱭᱟᱜ ᱯᱟᱦᱟᱞ ᱢᱮ᱾ ᱟᱭᱢᱟ ᱟᱭᱢᱟ ᱥᱟᱨᱦᱟᱣ, ᱢᱚᱱᱰᱚᱞ ᱥᱟᱦᱟᱵ, ᱴᱨᱟᱭᱤᱵᱽ ᱴᱤᱵᱷᱤ ᱥᱚᱸᱜᱮ ᱱᱚᱣᱟ ᱜᱟᱯᱟᱞᱢᱟᱨᱟᱣ ᱞᱟᱹᱜᱤᱫ ᱟᱨ ᱟᱢᱟᱜ ᱚᱠᱛᱮ ᱮᱢᱚᱜ ᱞᱟᱹᱜᱤᱫ᱾ ᱛᱚᱵᱮ ᱢᱚᱱᱰᱚᱞ ᱢᱩᱨᱢᱩ ᱵᱚᱱ ᱟᱸᱡᱚᱢ ᱠᱮᱫᱮᱭᱟ, ᱩᱱᱤᱭᱟᱜ ᱜᱷᱟᱨᱚᱸᱡᱽ ᱨᱮᱭᱟᱜ ᱫᱩᱠ ᱛᱟᱠᱞᱤᱯ, ᱥᱩᱠ ᱥᱚᱢᱵᱟᱫ, ᱥᱟᱱᱟᱢ ᱞᱮᱠᱟᱱᱟᱜ ᱠᱟᱛᱷᱟ ᱵᱚᱱ ᱟᱸᱡᱚᱢ ᱠᱮᱫᱟ᱾ ᱢᱩᱪᱟᱹᱫ ᱨᱮ ᱱᱚᱣᱟ ᱜᱮ ᱢᱮᱱ ᱢᱮᱱᱟᱜᱼᱟ ᱠᱤ ᱮᱠᱮᱱ ᱥᱤᱫᱩ ᱠᱟᱹᱱᱦᱩ ᱜᱮ ᱵᱟᱝ, ᱵᱤᱨᱥᱟ ᱢᱩᱱᱰᱟ, ᱛᱮᱞᱮᱝᱜᱟ ᱠᱷᱟᱲᱤᱭᱟ, ᱱᱤᱞᱟᱢᱵᱚᱨ ᱯᱤᱛᱟᱢᱵᱚᱨ, ᱟᱭᱢᱟ ᱞᱮᱠᱟᱱ ᱱᱚᱝᱠᱟᱱ ᱥᱟᱹᱦᱤᱫ ᱢᱮᱱᱟᱜ ᱠᱚᱣᱟ, ᱚᱠᱚᱭ ᱨᱮᱱ ᱜᱷᱟᱨᱚᱸᱡᱽ ᱨᱮᱱ ᱦᱚᱲ, ᱩᱱᱠᱩ ᱨᱮᱱ ᱵᱚᱝᱥᱚᱡᱽ ᱫᱚ ᱱᱤᱛ ᱦᱟᱹᱵᱤᱡ ᱩᱱᱠᱩᱣᱟᱜ ᱵᱟᱝ ᱫᱚ ᱦᱚᱠ ᱧᱟᱢ ᱟᱠᱟᱱᱟ ᱟᱨ ᱵᱟᱝ ᱫᱚ ᱥᱚᱢᱢᱟᱱ ᱧᱟᱢ ᱟᱠᱟᱱᱟ, ᱟᱭᱫᱟᱹᱨᱤ ᱧᱟᱢ ᱟᱠᱟᱱᱟ᱾ ᱱᱚᱣᱟ ᱞᱟᱹᱜᱤᱫ ᱛᱮ ᱱᱩᱠᱩ ᱦᱚᱸ ᱱᱤᱛ ᱦᱚᱸ ᱞᱟᱹᱲᱦᱟᱹᱭ ᱦᱩᱭᱩᱜ ᱠᱟᱱ ᱛᱟᱠᱚᱣᱟ ᱟᱨ ᱠᱚᱭ ᱦᱩᱭᱩᱜ ᱠᱟᱱ ᱛᱟᱠᱚᱣᱟ᱾ ᱛᱚᱵᱮ ᱥᱚᱨᱮᱱ ᱥᱳ ᱨᱮ ᱛᱮᱦᱮᱧ ᱞᱟᱹᱜᱤᱫ ᱫᱚ ᱱᱩᱱᱟᱹᱜ ᱜᱮ᱾ ᱟᱨᱦᱚᱸ ᱦᱤᱡᱩᱜ ᱠᱟᱱ ᱦᱟᱯᱛᱟ ᱢᱤᱫᱴᱮᱱ ᱱᱟᱣᱟ ᱯᱮᱲᱟ ᱥᱚᱸᱜᱮ ᱤᱧ ᱟᱯᱮ ᱴᱷᱮᱱᱤᱧ ᱥᱚᱫᱚᱨᱚᱜᱼᱟ᱾ ᱩᱱ ᱦᱟᱹᱵᱤᱡ ᱡᱚᱦᱟᱨ᱾